ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱚᱱᱠᱟᱱ ᱯᱮᱲᱟ ᱥᱟᱶᱛᱮ ᱵᱚᱱ ᱜᱟᱯᱟᱞ ᱢᱟᱨᱟᱜ ᱠᱟᱱᱟ, ᱡᱟᱦᱟᱸ ᱫᱚ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱟᱨ ᱵᱟᱝ ᱟᱭᱟᱜ ᱡᱤᱭᱚᱱ ᱨᱮ ᱱᱟᱯᱟᱭ ᱴᱷᱟᱶ ᱨᱮ ᱥᱮᱴᱮᱨ ᱠᱟᱱᱟᱭ ᱟᱨ ᱥᱟᱶᱛᱮ ᱱᱤᱛᱚᱜ ᱟᱭᱟᱜ ᱵᱷᱮᱜᱟᱨ ᱩᱯᱨᱩᱢ ᱛᱮᱭᱟᱨ ᱠᱟᱭ᱾ ᱢᱮᱱ ᱜᱟᱱᱚᱜᱼᱟ, ᱥᱟᱱᱛᱟᱞᱤ ᱯᱷᱤᱞᱢ ᱤᱱᱰᱟᱥᱴᱨᱤ ᱨᱮ ᱱᱤᱛᱚᱜ ᱚᱱᱠᱟᱱ ᱚᱱᱠᱟᱱ ᱟᱨᱴᱤᱥᱴ ᱢᱮᱱᱟᱜ ᱟᱠᱟᱫ ᱠᱚᱣᱟ, ᱥᱟᱶᱛᱮ ᱱᱤᱛᱚᱜ ᱡᱟᱦᱟᱸ ᱛᱤᱱᱟᱹᱜ ᱜᱮ ᱡᱩᱣᱟᱹᱱ ᱟᱨᱴᱤᱥᱴ ᱠᱚ ᱢᱮᱱᱟᱜ ᱟᱠᱟᱫ ᱠᱚᱣᱟ, ᱛᱮᱦᱮᱧ ᱧᱮᱞ ᱜᱟᱱᱚᱜ ᱠᱟᱱᱟ ᱡᱮ ᱩᱱᱠᱩ ᱦᱩᱰᱤᱧ ᱩᱢᱮᱨ ᱠᱷᱚᱱ ᱜᱮ ᱟᱹᱰᱤ ᱠᱚ ᱠᱩᱨᱩᱢᱩᱴᱩᱭᱮᱫᱟ, ᱥᱟᱶ ᱥᱟᱶᱛᱮ ᱠᱤᱪᱷᱩ ᱚᱠᱛᱚ ᱨᱮᱜᱮ ᱩᱱᱠᱩ ᱱᱟᱯᱟᱭ ᱴᱷᱟᱶ ᱨᱮᱠᱚ ᱥᱮᱴᱮᱨᱚᱜ ᱠᱟᱱᱟ᱾ ᱱᱟᱯᱟᱭ ᱴᱷᱟᱶ ᱨᱮ ᱥᱮᱴᱮᱨ ᱠᱟᱛᱮ ᱟᱠᱚ ᱱᱟᱯᱟᱭ ᱱᱤᱡᱮᱨᱟᱜ ᱩᱯᱨᱩᱢ ᱦᱚᱸᱠᱚ ᱦᱟᱢᱮᱴᱮᱫ ᱠᱟᱱᱟ᱾ ᱴᱷᱤᱠ ᱚᱱᱠᱟ ᱜᱮ ᱛᱮᱦᱮᱧ ᱟᱵᱚ ᱥᱟᱶᱛᱮ ᱚᱱᱠᱟᱱ ᱯᱮᱲᱟ ᱜᱮ ᱡᱚᱯᱲᱟᱜ ᱟᱭ, ᱡᱟᱦᱟᱸᱭ ᱥᱟᱶᱛᱮ ᱛᱮᱦᱮᱧ ᱵᱚᱱ ᱜᱟᱞᱚᱪᱟ ᱡᱮ ᱟᱭᱟᱜ ᱡᱤᱭᱚᱱ ᱨᱮ ᱪᱮᱫ ᱞᱮᱠᱟᱱᱟᱜ ᱠᱩᱨᱩᱢᱩᱴᱩ ᱟᱠᱟᱫ ᱥᱮ ᱪᱮᱫ ᱞᱮᱠᱟᱱᱟᱜ ᱱᱤᱛ ᱦᱟᱹᱵᱤᱡ ᱛᱮ ᱟᱡ ᱠᱩᱨᱩᱢᱩᱴᱩ ᱠᱟᱛᱮ ᱥᱮᱴᱮᱨ ᱟᱠᱟᱱᱟᱭ᱾ ᱛᱮᱦᱮᱧ ᱤᱧ ᱥᱟᱶᱛᱮ ᱯᱮᱲᱟᱧ ᱥᱟᱹᱜᱩᱱ ᱫᱟᱨᱟᱢᱮᱭᱟ, ᱥᱨᱤᱢᱚᱛᱤ ᱠᱚᱨᱱᱚ ᱪᱚᱲᱮ ᱡᱟᱦᱟᱸᱭ ᱢᱮᱱᱟᱭ ᱠᱟᱫᱮᱭᱟ, ᱡᱟᱦᱟᱸ ᱫᱚ ᱩᱛᱛᱚᱨ ᱫᱤᱱᱟᱡᱽᱯᱩᱨ ᱨᱟᱭᱜᱚᱸᱡᱽ ᱨᱤᱱᱤᱡ, ᱡᱟᱦᱟᱸ ᱫᱚ ᱢᱤᱫᱴᱟᱝ ᱟᱨᱴᱤᱥᱴ ᱠᱟᱱᱟᱭ, ᱞᱤᱨᱤᱥᱴ ᱠᱟᱱᱟᱭ, ᱥᱟᱶ ᱥᱟᱶᱛᱮ ᱩᱱᱤ ᱯᱨᱚᱰᱭᱩᱥᱟᱨ ᱦᱚᱸ ᱠᱟᱱᱟᱭ᱾ ᱱᱚᱣᱟ ᱴᱨᱟᱭᱤᱵᱽ ᱴᱤᱵᱷᱤ ᱨᱮᱭᱟᱜ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱥᱟᱹᱜᱩᱱ ᱫᱟᱨᱟᱢ, ᱡᱚᱦᱟᱨ᱾ ᱡᱚᱦᱟᱨ᱾ ᱮᱠᱟᱞ, ᱯᱳᱭᱞᱳ ᱤᱧ ᱥᱨᱤᱢᱚᱛᱤ ᱛᱤᱧ ᱪᱟᱞᱟᱜᱼᱟ᱾ ᱢᱮᱱ ᱜᱟᱱᱚᱜᱼᱟ, ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱨᱮ ᱪᱮᱫ ᱞᱮᱠᱟᱛᱮ ᱡᱚᱯᱲᱟᱣ ᱦᱩᱭᱱᱟ, ᱥᱟᱶᱛᱮ ᱱᱚᱣᱟ ᱯᱷᱤᱞᱢ ᱥᱟᱶ ᱥᱮ ᱱᱚᱣᱟ ᱤᱱᱰᱟᱥᱴᱨᱤ ᱥᱟᱶ ᱪᱤᱠᱟᱛᱮ ᱥᱟᱹᱜᱟᱹᱭ ᱛᱚᱯᱚᱞ ᱮᱱᱟ ᱟᱢᱟᱜ? ᱮᱠᱪᱩᱣᱟᱞᱤ ᱠᱟᱹᱴᱤᱡ ᱠᱷᱚᱡ ᱜᱮ ᱛᱷᱚᱲᱟ ᱜᱟᱱ ᱤᱱᱴᱟᱨᱮᱥᱴᱤᱝ ᱛᱟᱦᱮᱸ ᱠᱟᱱ ᱛᱤᱧᱟᱹ ᱱᱤᱭᱟᱹ ᱠᱚ ᱯᱤᱪᱷᱚᱱ ᱨᱮ᱾ ᱛᱚ ᱛᱟᱦᱚᱸ ᱥᱚᱢᱚᱭ ᱨᱮᱱᱟᱜ ᱪᱟᱞᱟᱣ ᱪᱟᱞᱟᱣ ᱛᱮ ᱟᱫᱚ ᱱᱤᱭᱟᱹ ᱠᱚᱫᱚᱧ ᱵᱟᱹᱜᱤ ᱞᱮᱫᱟ᱾ ᱛᱟᱨᱯᱚᱨ ᱯᱷᱟᱨᱥᱴ ᱡᱚᱠᱷᱚᱱ ᱵᱮᱝᱜᱟᱞᱳᱨ ᱛᱮ ᱡᱚᱠᱷᱚᱱ ᱯᱟᱲᱦᱟᱜ ᱤᱧ ᱪᱟᱞᱟᱣ ᱮᱱᱟ, ᱛᱚ ᱚᱸᱰᱮ ᱫᱚ ᱤᱧ ᱫᱚ ᱯᱷᱩᱞ ᱢᱟᱱᱮ ᱳᱯᱮᱱ ᱢᱟᱭᱤᱱᱰᱮᱰ ᱜᱤᱭᱟᱹᱧ, ᱛᱚ ᱟᱹᱰᱤ ᱨᱟᱹᱥᱠᱟᱹ ᱤᱱᱡᱚᱭ᱾ ᱛᱚ ᱩᱱ ᱥᱚᱢᱚᱭ ᱜᱮ ᱤᱧ ᱨᱮᱱ ᱯᱷᱨᱮᱱᱰ ᱫᱤᱞᱞᱤ ᱨᱮᱱ ᱠᱟᱱᱟᱭ ᱩᱱᱤ ᱫᱚ, ᱩᱱᱤ ᱢᱤᱛᱟᱹᱧ ᱠᱟᱱᱟᱭ ᱡᱮ ᱪᱮᱫᱟᱜ ᱟᱢ ᱫᱚ ᱱᱤᱭᱟᱹ ᱨᱮ ᱢᱤᱫ ᱫᱚᱢ ᱵᱟᱢ ᱴᱨᱟᱭ ᱫᱟ? ᱟᱫᱚ ᱯᱚᱨᱮ ᱛᱤᱧ ᱜᱩᱱᱟᱹᱱᱚᱜ ᱠᱟᱱᱟ ᱡᱮ ᱵᱚᱞᱮ ᱵᱟᱝ, ᱥᱟᱹᱨᱤ ᱢᱟ ᱥᱟᱹᱨᱤ ᱠᱟᱛᱷᱟ ᱜᱮ, ᱢᱟᱱᱮ ᱛᱷᱚᱲᱟ ᱜᱟᱱ ᱮᱠᱴᱤᱝ ᱨᱮᱱᱟᱜ ᱦᱚᱸ ᱤᱱᱴᱟᱨᱮᱥᱴᱤᱝ ᱛᱟᱦᱮᱸ ᱠᱟᱱ ᱛᱤᱧᱟᱹ᱾ ᱛᱚ ᱛᱟᱨᱯᱚᱨᱮ ᱫᱚ ᱚᱲᱟᱜ ᱨᱮᱱ ᱯᱷᱮᱢᱤᱞᱤ ᱦᱚᱲᱤᱧ ᱞᱟᱹᱭᱟᱫ ᱠᱚᱣᱟ ᱡᱮ ᱱᱤᱝᱠᱟ ᱱᱤᱝᱠᱟ ᱵᱮᱯᱟᱨ, ᱛᱚ ᱤᱧ ᱠᱚᱨᱟᱣ ᱟᱹᱰᱤ ᱤᱪᱪᱷᱟᱹ ᱢᱮᱱᱟᱜ ᱛᱤᱧᱟᱹ᱾ ᱛᱚ ᱩᱱᱠᱩ ᱦᱚᱸ ᱟᱹᱰᱤ ᱥᱟᱯᱳᱨᱴ ᱠᱚ ᱮᱢᱟᱫᱤᱧ ᱛᱮ ᱟᱡ ᱱᱤᱭᱟᱹ ᱯᱚᱡᱤᱥᱚᱱ ᱨᱤᱧ ᱥᱮᱴᱮᱨ ᱟᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱛᱮᱞᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱥᱟᱱᱛᱟᱞᱤ ᱯᱷᱤᱞᱢ ᱤᱱᱰᱟᱥᱴᱨᱤ ᱨᱮ ᱡᱟᱦᱟᱸ ᱞᱮᱠᱟ ᱥᱨᱤᱢᱚᱛᱤᱭᱟᱜ ᱡᱟᱦᱟᱸ ᱞᱮᱠᱟ ᱮᱞᱵᱟᱢ ᱠᱚ ᱦᱤᱡᱩᱜ ᱠᱟᱱ ᱛᱟᱭᱟ, ᱱᱚᱣᱟ ᱡᱩᱫᱤ ᱯᱳᱭᱞᱳ ᱮᱞᱵᱟᱢ ᱡᱩᱫᱤ ᱟᱢᱟᱜ ᱫᱩᱞᱟᱹᱲ ᱡᱟᱦᱟᱸ ᱢᱤᱫᱴᱟᱝ ᱮᱞᱵᱟᱢ ᱢᱮᱱᱟᱜ ᱟᱠᱟᱫᱟ, ᱱᱚᱣᱟ ᱮᱞᱵᱟᱢ ᱨᱮᱭᱟᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱮᱞᱵᱟᱢ ᱨᱮᱭᱟᱜ ᱦᱚᱸ ᱱᱟᱥᱮᱭᱟᱜ ᱢᱤᱫ ᱡᱷᱟᱞᱟᱠ ᱵᱚᱱ ᱧᱮᱞ ᱠᱟᱜ ᱞᱮᱜᱮ, ᱟᱨ ᱱᱚᱣᱟ ᱨᱮ ᱪᱮᱫ ᱞᱮᱠᱟᱱᱟᱜ ᱠᱟᱹᱢᱤ ᱦᱚᱨᱟ ᱦᱩᱭ ᱠᱟᱱᱟ, ᱚᱱᱟ ᱠᱚ ᱵᱟᱵᱚᱫ ᱛᱮᱦᱚᱸ ᱵᱚᱱ ᱜᱟᱯᱟᱞ ᱢᱟᱨᱟᱣᱟ᱾ ᱤᱧᱤᱧ ᱩᱱᱩᱢᱮᱱᱟ ᱨᱮ᱾ ᱮᱠᱟᱞ, ᱡᱟᱦᱟᱸ ᱱᱤᱛᱚᱜ ᱮᱞᱵᱟᱢ ᱵᱚᱱ ᱧᱮᱞ ᱠᱮᱜᱼᱟ, ᱥᱟᱹᱨᱤᱜᱮ ᱱᱚᱣᱟ ᱮᱞᱵᱟᱢ ᱨᱮᱭᱟᱜ ᱱᱤᱛᱚᱜ ᱡᱟᱦᱟᱸ ᱯᱚᱯᱩᱞᱟᱨᱤᱴᱤ ᱢᱮᱱᱟᱜ ᱟᱠᱟᱫᱟ ᱥᱮ ᱦᱚᱲ ᱟᱹᱰᱤ ᱡᱟᱹᱥᱛᱤ ᱠᱚ ᱠᱩᱥᱤᱭᱟᱜ ᱠᱟᱱᱟ᱾ ᱠᱷᱟᱥ ᱠᱟᱨ ᱡᱩᱫᱤ ᱢᱮᱱ ᱜᱟᱱᱚᱜᱼᱟ, ᱥᱤᱢᱤᱛᱤ, ᱡᱩᱫᱤ ᱱᱤᱛ ᱱᱚᱣᱟ ᱯᱷᱤᱞᱢ ᱤᱱᱰᱟᱥᱴᱨᱤ ᱨᱮ ᱟᱢ ᱡᱟᱦᱟᱸ ᱞᱮᱠᱟ ᱱᱤᱛᱚᱜ ᱮᱢ ᱥᱮᱞᱮᱫ ᱠᱟᱫᱟ, ᱱᱟᱯᱟᱭ ᱩᱯᱨᱩᱢ ᱮᱢ ᱛᱮᱭᱟᱨᱮᱫ ᱠᱟᱱᱟ, ᱥᱟᱶ ᱥᱟᱶᱛᱮ ᱡᱟᱦᱟᱸ ᱞᱮᱠᱟ ᱟᱢᱟᱜ ᱢᱮᱦᱱᱚᱛ ᱢᱮᱱᱟᱜ ᱟᱠᱟᱫᱟ, ᱛᱚ ᱢᱮᱱ ᱜᱟᱱᱚᱜᱼᱟ ᱚᱲᱟᱜ ᱨᱮᱭᱟᱜ ᱛᱤᱱᱟᱹᱜ ᱥᱟᱯᱳᱨᱴ ᱧᱟᱢ ᱟᱠᱟᱱᱟ ᱟᱨ ᱟᱯᱮ ᱚᱲᱟᱜ ᱨᱮ ᱚᱠᱚᱭ ᱚᱠᱚᱭ ᱢᱮᱱᱟᱜ ᱠᱚᱣᱟ? ᱯᱷᱟᱨᱥᱴ ᱚᱯᱷ ᱚᱞ ᱫᱚ ᱚᱲᱟᱜ ᱨᱮᱫᱚ ᱡᱮᱭᱥᱮ ᱠᱤ ᱤᱧ ᱫᱚ ᱠᱟᱹᱴᱤᱡ ᱠᱷᱚᱡ ᱜᱮ ᱵᱟᱵᱟ ᱴᱷᱮᱱ ᱫᱚ ᱵᱟᱹᱧ ᱛᱟᱦᱮᱸ ᱠᱟᱱᱟ᱾ ᱡᱮ ᱯᱷᱮᱢᱤᱞᱤ ᱠᱟᱨᱚᱱ ᱠᱟᱠᱷᱟᱱ ᱛᱮ ᱤᱧ ᱫᱚ ᱯᱨᱚᱛᱷᱚᱢ ᱠᱷᱚᱡ ᱜᱮ ᱢᱟᱢᱟ ᱛᱟᱠᱚ ᱴᱷᱮᱱ ᱤᱧ ᱛᱟᱦᱮᱸ ᱠᱟᱱᱟ, ᱚᱸᱰᱮ ᱜᱤᱧ ᱡᱟᱱᱟᱢ ᱠᱟᱱᱟ, ᱚᱸᱰᱮ ᱜᱮ ᱢᱤᱱᱟᱹᱧᱟ, ᱚᱸᱰᱮ ᱠᱷᱚᱡ ᱤᱧ ᱯᱟᱲᱦᱟᱣ ᱮᱱᱟ᱾ ᱛᱚ ᱪᱮᱫᱟᱜ ᱤᱧ ᱢᱮᱱᱟ, ᱦᱚᱲ ᱫᱚ ᱯᱟᱞᱮ ᱢᱟᱱᱮ ᱡᱩᱫᱟᱹ ᱜᱮᱠᱚ, ᱮᱴᱟᱜ ᱠᱚ ᱢᱚᱱᱮᱭᱟ, ᱟᱭᱢᱟ ᱠᱤᱪᱷᱩ ᱚᱱᱠᱟ ᱠᱚ ᱥᱟᱢᱱᱟᱭᱮᱜᱼᱟ ᱡᱮ ᱤᱱᱰᱟᱥᱴᱨᱤ ᱵᱟᱝ ᱢᱚᱡᱟ ᱥᱮ ᱤᱱᱰᱟᱥᱴᱨᱤ ᱦᱟᱱᱠᱟ ᱱᱟᱝᱠᱟ, ᱠᱤᱱᱛᱩ ᱚᱱᱠᱟᱱ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱞᱮ ᱯᱷᱮᱢᱤᱞᱤ ᱨᱮᱱ ᱦᱚᱲ ᱢᱟᱱᱮ ᱯᱷᱟᱭᱱᱟᱱᱥᱤᱭᱟᱞᱤ ᱢᱮᱱ ᱢᱮ, ᱢᱮᱱᱴᱟᱞᱤ ᱥᱟᱯᱳᱨᱴ ᱢᱮᱱ ᱢᱮ, ᱡᱚᱛᱚ ᱠᱟᱠᱷᱟᱱᱟᱜ ᱛᱮᱜᱮ ᱟᱹᱰᱤ ᱠᱚ ᱥᱟᱯᱳᱨᱴ ᱠᱟᱫᱤᱧᱟ᱾ ᱥᱯᱮᱥᱟᱞᱤ thanks ᱫᱚ ᱤᱧ ᱨᱮᱱ ᱯᱷᱨᱮᱱᱰᱥ, ᱢᱟᱱᱮ ᱤᱧᱟᱹᱜ ᱞᱟᱭᱤᱯᱷ ᱨᱮ ᱤᱱᱟᱹᱜ ᱢᱚᱡᱽ ᱢᱚᱡᱽ ᱯᱷᱨᱮᱱᱰᱥ ᱤᱧ ᱧᱟᱢ ᱠᱟᱜ ᱠᱚᱣᱟ ᱡᱮ ᱟᱹᱰᱤ ᱟᱹᱰᱤ ᱨᱟᱸᱜᱟᱣ ᱠᱚ ᱥᱟᱯᱳᱨᱴ ᱠᱟᱫᱤᱧᱟ᱾ ᱚᱱᱟ ᱞᱟᱹᱜᱤᱫ ᱛᱮ ᱟᱡ ᱱᱤᱱᱟᱹᱜ ᱞᱟᱹᱴᱩ ᱡᱟᱭᱜᱟ ᱨᱤᱧ ᱯᱳᱣᱪᱷᱟᱣ ᱠᱟᱱᱟ᱾ ᱥᱟᱹᱨᱤᱱᱟᱜ ᱜᱮ ᱢᱟᱱᱮ ᱤᱧ ᱜᱮ ᱠᱷᱩᱫ ᱜᱮ ᱯᱨᱟᱣᱩᱰ ᱜᱤᱧ ᱟᱹᱭᱠᱟᱹᱣᱟ ᱡᱮ ᱯᱷᱮᱢᱤᱞᱤ ᱦᱚᱲ ᱟᱨ ᱚᱱᱠᱟ ᱯᱷᱨᱮᱱᱰᱥ ᱤᱱᱟᱹᱜ ᱢᱚᱡᱽ ᱤᱧ ᱧᱟᱢ ᱠᱟᱜ ᱠᱚᱣᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱢᱤᱫᱴᱟᱝ ᱠᱮᱢᱨᱟ ᱥᱟᱢᱟᱝ ᱨᱮ ᱢᱤᱫᱴᱟᱝ ᱮᱠᱴᱤᱝ ᱦᱩᱭᱩᱜ, ᱮᱞᱵᱟᱢ ᱦᱩᱭᱩᱜ ᱟᱨ ᱵᱟᱝ ᱯᱷᱤᱞᱢ ᱦᱩᱭᱩᱜ, ᱢᱤᱫᱴᱟᱝ ᱮᱠᱴᱤᱝ ᱡᱩᱫᱟᱹ ᱜᱮ ᱵᱩᱡᱷᱟᱹᱜ ᱛᱟᱦᱮᱱᱟ᱾ ᱪᱮᱫᱟᱜ ᱥᱮ ᱢᱤᱫᱴᱟᱝ ᱱᱤᱡᱮᱨ ᱡᱟᱦᱟᱸ ᱱᱤᱛᱚᱜ ᱟᱢ ᱩᱯᱨᱩᱢ ᱢᱮᱱᱟᱜ ᱛᱟᱢᱟ, ᱚᱱᱟ ᱩᱯᱨᱩᱢ ᱠᱷᱚᱱ ᱵᱷᱮᱜᱟᱨ ᱢᱤᱫᱴᱟᱝ ᱟᱨᱴᱤᱥᱴ ᱟᱹᱜᱩ ᱠᱟᱛᱮ ᱡᱟᱦᱟᱸ ᱟᱢᱟᱜ ᱮᱠᱴᱤᱝ ᱦᱩᱭᱩᱜ ᱛᱟᱢᱟ᱾ ᱛᱚ ᱢᱮᱱ ᱜᱟᱱᱚᱜᱼᱟ, ᱱᱚᱣᱟ ᱡᱟᱦᱟᱸ ᱯᱷᱤᱞᱢ ᱨᱮ ᱥᱮ ᱱᱚᱣᱟ ᱮᱞᱵᱟᱢ ᱨᱮ ᱟᱢ ᱡᱟᱦᱟᱸ ᱠᱚᱢ ᱠᱟᱹᱢᱤ ᱟᱠᱟᱫ, ᱱᱚᱣᱟ ᱮᱞᱵᱟᱢ ᱨᱮ ᱠᱟᱹᱢᱤ ᱛᱩᱞᱩᱡ ᱛᱮ ᱡᱟᱦᱟᱸ ᱢᱤᱫᱴᱟᱝ ᱮᱠᱴᱤᱝ ᱢᱤᱫᱴᱟᱝ ᱠᱚᱨᱟᱣᱟᱢ, ᱩᱱ ᱚᱠᱛᱚ ᱚᱠᱟ ᱠᱷᱚᱱ ᱟᱢᱮᱢ ᱪᱮᱫ ᱟᱠᱟᱫ ᱛᱟᱦᱮᱱᱟ ᱱᱚᱣᱟ ᱱᱚᱝᱠᱟ ᱮᱠᱴᱤᱝ ᱠᱚᱨᱟᱣ ᱞᱟᱹᱜᱤᱫ ᱛᱮ? ᱮᱠᱴᱤᱝ ᱵᱚᱞᱛᱮ ᱫᱚ ᱪᱮᱫ ᱤᱧ ᱢᱮᱱᱟ, ᱟᱨ ᱮᱠᱴᱤᱝ ᱵᱚᱞᱛᱮ ᱫᱚ ᱛᱮᱢᱚᱱ ᱡᱮ ᱯᱨᱚᱯᱷᱮᱥᱚᱱᱟᱞ ᱡᱮ ᱠᱳᱨᱥ ᱤᱧ ᱠᱚᱨᱟᱣ ᱠᱟᱫᱟ, ᱚᱱᱟ ᱦᱚᱸ ᱵᱟᱝ ᱠᱟᱱᱟ᱾ ᱪᱮᱫᱟᱜ ᱵᱟᱝ ᱫᱚ ᱠᱟᱱᱟ, ᱠᱟᱹᱴᱤᱡ ᱠᱷᱚᱡ ᱜᱮ ᱚᱱᱠᱟ ᱛᱟᱦᱮᱸ ᱠᱟᱱ ᱛᱤᱧ ᱥᱮ ᱪᱮᱫ ᱚᱱᱠᱟ᱾ ᱠᱤᱱᱛᱩ ᱡᱟᱦᱟᱸᱭ ᱤᱧ ᱯᱷᱚᱞᱳᱭᱮᱫ ᱠᱚ ᱛᱟᱦᱮᱱᱟᱹᱧ ᱩᱱᱠᱩ ᱜᱮ, ᱛᱚ ᱡᱮᱭᱥᱮ ᱠᱤ ᱯᱩᱱᱟᱹᱢᱤ ᱦᱩᱭᱱᱟ, ᱩᱥᱠᱮ ᱥᱮᱯᱷᱟᱞᱤ, ᱩᱱᱠᱩᱧ ᱧᱮᱞ ᱠᱚᱣᱟ ᱡᱮ ᱵᱚᱞᱮ ᱵᱟᱝ ᱢᱚᱡᱽ, ᱩᱱᱠᱩ ᱞᱮᱠᱟ ᱤᱧ ᱦᱚᱸᱧ ᱪᱮᱥᱴᱟᱭᱮᱫ ᱛᱟᱦᱮᱱᱟ᱾ ᱛᱚ ᱚᱱᱠᱟ ᱚᱱᱠᱟ ᱛᱮᱜᱮ ᱛᱷᱚᱲᱟ ᱟᱥᱛᱮ ᱟᱥᱛᱮ ᱛᱮ, ᱟᱥᱛᱮ ᱟᱥᱛᱮ ᱛᱮ ᱟᱪᱪᱷᱟ, ᱛᱷᱚᱲᱟ ᱜᱟᱱ ᱨᱮᱦᱚᱸ ᱤᱢᱯᱨᱩᱵᱷ ᱠᱟᱱ ᱛᱤᱧᱟᱹ ᱞᱟᱦᱟ ᱠᱷᱚᱱ᱾ ᱮᱠᱟᱞ, ᱱᱚᱣᱟ ᱡᱟᱦᱟᱸ ᱥᱮᱯᱷᱟᱞᱤ ᱦᱩᱭᱱᱟ, ᱯᱚᱝᱠᱚᱡᱽ ᱢᱩᱨᱢᱩ ᱡᱟᱦᱟᱸ ᱦᱩᱭᱱᱟ, ᱦᱮᱸ᱾ ᱛᱚ ᱥᱟᱱᱛᱷᱟᱞ ᱯᱟᱨᱜᱟᱱᱟ ᱥᱟᱞᱟᱜ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ ᱥᱟᱱᱛᱷᱟᱞ ᱯᱟᱨᱜᱟᱱᱟ ᱨᱮᱱ, ᱛᱚ ᱩᱱᱠᱩ ᱥᱟᱞᱟᱜ ᱟᱢᱟᱜ ᱥᱟᱹᱜᱟᱹᱭ ᱪᱮᱫ ᱞᱮᱠᱟ ᱛᱚᱯᱚᱞ ᱮᱱᱟ? ᱛᱟᱭ ᱩᱱᱠᱩ ᱥᱟᱶ ᱜᱟᱛᱮ ᱚᱠᱟ ᱠᱷᱚᱱᱟᱜ ᱮᱛᱚᱦᱚᱵ ᱠᱟᱱᱟ? ᱪᱮᱫ? ᱜᱟᱛᱮ ᱵᱚᱞᱛᱮ ᱡᱚᱠᱷᱚᱱ ᱯᱷᱟᱨᱥᱴ ᱴᱟᱭᱤᱢ ᱤᱧ ᱨᱮᱱ ᱡᱮ ᱵᱮᱥᱴ ᱯᱷᱨᱮᱱᱰ ᱠᱟᱱ ᱛᱤᱧ ᱥᱢᱟᱭᱤᱞ ᱢᱟᱨᱰᱤ, ᱛᱚ ᱩᱱᱤ ᱤᱧ ᱟᱨ ᱡᱚᱠᱷᱚᱱ ᱤᱧ ᱪᱟᱞᱟᱣᱱᱟ ᱥᱴᱩᱰᱤᱭᱳ ᱛᱮ, ᱡᱮᱭᱥᱮ ᱠᱤ ᱦᱩᱭᱱᱟ ᱟᱵᱚᱨᱮᱱ ᱡᱚᱛᱚ ᱦᱚᱲ ᱵᱚᱱ ᱵᱟᱲᱟᱭᱟ ᱡᱮ ᱥᱴᱮᱯᱷᱟᱱ ᱫᱟᱫᱟ, ᱛᱚ ᱩᱱᱤ ᱴᱷᱮᱱ ᱡᱚᱠᱷᱚᱱᱤᱧ ᱪᱟᱞᱟᱣ ᱛᱚᱠᱷᱚᱱ ᱫᱚ ᱮᱠᱫᱚᱢ ᱯᱷᱟᱨᱥᱴ ᱨᱮ ᱧᱟᱯᱟᱢ ᱦᱩᱭᱱᱟ ᱮᱞᱤᱭᱟᱥ ᱫᱟ ᱥᱟᱞᱟᱜ᱾ ᱛᱚ ᱚᱱᱟ ᱠᱷᱟᱹᱛᱤᱨ ᱛᱟᱨᱯᱚᱨᱮᱧ ᱢᱮᱱ ᱠᱮᱫᱟ ᱡᱮ ᱰᱟᱭᱨᱮᱠᱴᱚᱨ ᱚᱠᱚᱭ ᱠᱟᱱᱟᱭ, ᱛᱚ ᱰᱟᱭᱨᱮᱠᱴᱚᱨ ᱛᱟᱨᱯᱚᱨᱮ ᱦᱚᱪᱪᱷᱮ ᱡᱮᱥᱮ ᱞᱟᱹᱭ ᱫᱤᱧ ᱫᱚᱥᱨᱚᱛᱷ ᱫᱟᱫᱟᱭ ᱞᱟᱹᱭ ᱫᱤᱧᱟ᱾ ᱛᱚ ᱩᱱ ᱥᱚᱢᱚᱭ ᱫᱚᱧ ᱢᱟᱱᱮ ᱵᱮᱝᱜᱟᱞᱳᱨ ᱨᱤᱧ ᱛᱟᱦᱮᱸ ᱠᱟᱱᱟ᱾ ᱛᱚ ᱵᱮᱝᱜᱟᱞᱳᱨ ᱨᱮ ᱛᱟᱦᱮᱸ ᱠᱟᱛᱮ ᱛᱟᱨᱯᱚᱨᱮ ᱫᱟᱫᱟ ᱤᱧ ᱠᱟᱹᱢᱤ ᱦᱚᱪᱚ ᱠᱮᱫᱟ᱾ ᱯᱷᱟᱨᱥᱴ ᱨᱮᱫᱚ ᱢᱟᱱᱮ ᱮᱴᱟᱜ ᱦᱚᱲᱤᱧ ᱠᱟᱹᱢᱤ ᱦᱚᱪᱚ ᱠᱮᱫ ᱠᱟᱨᱚᱱ ᱤᱧ ᱥᱚᱢᱚᱭ ᱵᱟᱹᱧ ᱮᱢᱟ ᱫᱟᱲᱮᱭᱟᱜ ᱠᱟᱱᱟ᱾ ᱛᱚ ᱦᱮᱸ ᱫᱟᱫᱟ, ᱚᱠᱚᱭ ᱛᱟᱦᱞᱮ ᱦᱤᱨᱳᱭᱤᱱᱥ ᱚᱠᱚᱭ ᱢᱮᱱᱟᱭᱟ ᱛᱟᱦᱞᱮ? ᱛᱟᱦᱞᱮ ᱢᱮᱱᱫᱟ ᱱᱩᱭ ᱢᱮᱱᱟᱭᱟ ᱢᱟᱨᱠᱮᱴ ᱨᱮ᱾ ᱛᱟᱦᱞᱮ ᱩᱱᱤ ᱮᱭ ᱡᱮ ᱦᱚᱸᱜᱼᱚᱭ ᱡᱮ ᱠᱚᱱᱴᱮᱠᱴ ᱡᱮ ᱛᱟᱦᱞᱮ ᱩᱱᱤᱭᱟᱜ ᱱᱟᱢᱵᱟᱨ ᱫᱮᱱ, ᱚᱱᱠᱟ ᱠᱷᱟᱹᱛᱤᱨ ᱨᱮ ᱢᱟᱱᱮ ᱯᱷᱳᱱ ᱞᱤᱝᱠ ᱞᱤᱝᱠ ᱛᱮᱜᱮ ᱟᱹᱰᱤ ᱢᱚᱡᱽ, ᱢᱟᱱᱮ ᱤᱱᱟᱹᱜ ᱢᱚᱡᱽ ᱵᱚᱱᱰᱤᱝ ᱦᱩᱭ ᱠᱟᱱᱟ ᱡᱮ ᱪᱮᱫ ᱟᱨᱤᱧ ᱢᱮᱱᱟ, ᱡᱮ ᱯᱷᱨᱮᱱᱰᱥ, ᱢᱟᱱᱮ ᱵᱚᱭᱦᱟ ᱞᱮᱠᱟ, ᱡᱟᱭᱦᱳᱠ᱾ ᱟᱪᱪᱷᱟ, ᱟᱹᱰᱤ ᱱᱟᱯᱟᱭ ᱠᱟᱛᱷᱟ ᱠᱟᱱ ᱜᱮᱭᱟ᱾ ᱥᱟᱶᱛᱮ ᱮᱠᱟᱞ ᱜᱮ ᱥᱟᱱᱛᱟᱲᱤ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮ ᱮᱠᱴᱚᱨ ᱢᱮᱱᱟᱜ ᱠᱟᱜ ᱠᱚᱣᱟ, ᱱᱟᱯᱟᱭ ᱥᱟᱹᱜᱟᱹᱭ ᱛᱚᱯᱚᱞ ᱞᱮᱱᱠᱷᱟᱱ ᱜᱮ ᱤᱱᱰᱟᱥᱴᱨᱤ ᱦᱚᱸ ᱢᱟᱲᱟᱝ ᱥᱮᱫ ᱞᱟᱦᱟᱜᱼᱟ᱾ ᱛᱚ ᱢᱤᱫᱴᱟᱝ ᱠᱟᱛᱷᱟ ᱢᱮᱱᱟᱜ ᱟᱠᱟᱫ ᱥᱨᱤᱢᱚᱛᱤ, ᱡᱩᱫᱤ ᱤᱱᱰᱟᱥᱴᱨᱤ ᱢᱟᱲᱟᱝ ᱥᱮᱫ ᱞᱟᱦᱟᱭ ᱞᱟᱹᱜᱤᱫ ᱛᱮ ᱟᱨᱦᱚᱸ ᱪᱮᱫ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ ᱟᱢᱟᱜ ᱩᱭᱦᱟᱹᱨ ᱛᱮ? ᱮᱠᱪᱩᱭᱟᱞᱤ ᱱᱤᱭᱟᱹ ᱫᱚ ᱟᱭᱢᱟ ᱠᱤᱪᱷᱩᱧ ᱧᱮᱞ ᱠᱟᱹᱫᱟᱹᱧ ᱤᱱᱰᱟᱥᱴᱨᱤ ᱦᱚᱸ, ᱥᱮ ᱤᱧ ᱦᱚᱸᱧ ᱠᱤᱪᱷᱩ ᱫᱤᱱ ᱞᱟᱦᱟᱨᱮ ᱢᱟᱱᱮ ᱢᱤᱫᱴᱮᱱ ᱥᱮᱨᱮᱧ ᱦᱮᱡ ᱞᱮᱱ ᱛᱤᱧᱟᱹ, ᱥᱤᱝᱜᱮᱞ ᱰᱟᱵᱚᱞ, I think ᱡᱚᱛᱚ ᱦᱚᱲ ᱠᱚ ᱵᱟᱰᱟᱭᱟ᱾ ᱥᱤᱝᱜᱮᱞ ᱰᱟᱵᱚᱞ ᱡᱮᱭᱥᱮ ᱠᱤ ᱤᱧᱟᱹᱜ ᱛᱟᱦᱮᱸ ᱠᱟᱱ ᱛᱤᱧᱟᱹ ᱥᱮᱨᱮᱧ ᱮᱞᱵᱟᱢᱥ, ᱛᱚ ᱚᱱᱟᱨᱮ ᱛᱷᱚᱲᱟ ᱜᱟᱱ ᱢᱟᱱᱮ ᱚᱠᱟ ᱨᱤᱭᱮᱞᱤᱴᱤ ᱚᱱᱟ ᱠᱤᱱᱛᱩ ᱤᱧ ᱥᱟᱵ ᱞᱮᱫᱟᱹᱧ, ᱠᱤᱱᱛᱩ ᱚᱱᱟ ᱠᱷᱟᱹᱛᱤᱨ ᱛᱮ ᱟᱭᱢᱟ ᱨᱚᱲ ᱟᱸᱡᱚᱢ ᱦᱩᱭ ᱠᱟᱱ ᱛᱤᱧᱟᱹ᱾ ᱤᱧᱟᱹᱜ ᱢᱚᱱᱮ ᱦᱩᱭᱩᱜ ᱠᱟᱱᱟ ᱡᱮ ᱟᱨᱦᱚᱸ ᱡᱮ ᱟᱵᱚ ᱥᱟᱱᱛᱟᱲ ᱥᱚᱢᱟᱡᱽ ᱛᱷᱚᱲᱟ ᱜᱟᱱ ᱢᱮᱪᱩᱨᱤᱴᱤ ᱟᱹᱜᱩ ᱫᱚᱨᱠᱟᱨ, ᱵᱟᱝᱠᱷᱟᱱ ᱡᱮᱭᱥᱮ ᱠᱤ ᱢᱚᱰᱟᱨᱱ ᱡᱩᱜᱽ ᱥᱟᱛᱮ ᱡᱩᱜᱽ ᱵᱚᱱ, ᱟᱵᱚ ᱵᱚᱱ ᱞᱟᱦᱟ ᱞᱮᱱᱠᱷᱟᱱ ᱛᱚᱵᱮ ᱠᱷᱟᱡ ᱜᱮ ᱤᱱᱰᱟᱥᱴᱨᱤ ᱞᱟᱦᱟ ᱪᱟᱞᱟᱜ ᱛᱟᱵᱚᱱᱟ᱾ ᱟᱵᱚ ᱥᱮᱫᱟᱭ ᱜᱩᱱᱟᱹᱱ ᱪᱤᱱᱛᱟᱹ ᱨᱮᱵᱚᱱ ᱛᱟᱦᱮᱱᱟ, ᱵᱟᱹᱧ ᱢᱮᱱᱫᱟ ᱡᱮ ᱟᱵᱚᱣᱟᱜ ᱥᱮᱫᱟᱭ ᱡᱮ ᱟᱵᱚᱣᱟᱜ ᱛᱟᱦᱮᱸ ᱠᱟᱱ ᱛᱟᱵᱚᱱᱟ ᱠᱟᱞᱪᱟᱨ, ᱚᱱᱟ ᱠᱚᱫᱚ ᱵᱟᱹᱜᱤ ᱫᱚ ᱵᱟᱹᱧ ᱢᱮᱱᱫᱟ, ᱠᱤᱱᱛᱩ ᱛᱷᱚᱲᱟ ᱜᱟᱱ ᱟᱵᱚ ᱢᱚᱫᱽᱫᱷᱮ ᱚᱱᱟ ᱢᱮᱪᱩᱨᱤᱴᱤ ᱟᱹᱜᱩ ᱫᱚᱨᱠᱟᱨ, ᱢᱟᱱᱮ ᱚᱱᱟ ᱞᱟᱹᱜᱤᱫ ᱛᱮ ᱯᱟᱥᱮᱡ I think ᱤᱧᱟᱹᱜ ᱢᱚᱱᱮ ᱦᱩᱭᱩᱜ ᱠᱟᱱᱟ ᱛᱷᱚᱲᱟ ᱜᱟᱱ ᱤᱱᱰᱟᱥᱴᱨᱤ ᱯᱟᱥᱮᱡ ᱞᱟᱦᱟ ᱧᱚᱜᱚᱜᱼᱟ᱾ ᱮᱠᱟᱞ, ᱱᱚᱣᱟ ᱡᱟᱦᱟᱸ ᱠᱟᱞᱪᱟᱨ ᱨᱮᱭᱟᱜ ᱠᱟᱛᱷᱟ ᱦᱤᱡᱩᱜ ᱠᱟᱱᱟ, ᱛᱚ ᱢᱮᱱ ᱜᱟᱱᱚᱜᱼᱟ ᱡᱟᱦᱟᱸ ᱮᱞᱵᱟᱢ ᱦᱚᱛᱮᱡ ᱛᱮ ᱡᱟᱦᱟᱸ ᱠᱟᱹᱢᱤ ᱦᱚᱨᱟ ᱥᱟᱯᱲᱟᱜ ᱠᱟᱱᱟ, ᱛᱚ ᱱᱚᱣᱟ ᱨᱮᱦᱚᱸ ᱧᱮᱞᱚᱜ ᱠᱟᱱᱟ ᱴᱨᱮᱰᱤᱥᱚᱱᱟᱞ ᱰᱨᱮᱥ ᱠᱚ ᱧᱮᱞᱚᱜ ᱠᱟᱱᱟ, ᱴᱨᱮᱰᱤᱥᱚᱱᱟᱞ ᱥᱮᱨᱮᱧ ᱠᱚ ᱛᱟᱦᱮᱱ ᱠᱟᱱᱟ᱾ ᱛᱚ ᱱᱚᱣᱟ ᱨᱮ ᱢᱮᱱ ᱜᱟᱱᱚᱜᱼᱟ ᱡᱮ ᱱᱚᱣᱟ ᱠᱚ ᱡᱩᱫᱤ ᱩᱫᱩᱜ ᱞᱮᱠᱷᱟᱱ, ᱩᱫᱩᱜ ᱥᱚᱫᱚᱨ ᱞᱮᱠᱷᱟᱱ ᱪᱮᱫ ᱦᱚᱲ ᱫᱚ, ᱢᱟᱱᱮ ᱫᱚᱨᱥᱚᱠ ᱫᱚ ᱪᱮᱫ ᱨᱟᱹᱥᱠᱟᱹ ᱞᱮᱠᱟ ᱛᱮᱦᱚᱸ ᱠᱚ ᱧᱮᱞᱮᱫ ᱠᱟᱱᱟ ᱥᱮ ᱚᱱᱟᱨᱮ ᱟᱨᱦᱚᱸ ᱡᱟᱦᱟᱱᱟᱜ ᱩᱱᱠᱩ ᱟᱠᱚ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱟᱵᱚᱣᱟᱜ ᱠᱟᱞᱪᱟᱨ ᱟᱨᱦᱚᱸ ᱢᱟᱲᱟᱝ ᱥᱮᱫ ᱞᱟᱦᱟᱜ ᱢᱟ? ᱦᱮᱸ, ᱚᱵᱚᱥᱥᱳᱭ ᱜᱮ, ᱢᱟᱱᱮ ᱚᱱᱟ ᱫᱚ ᱪᱮᱫ ᱮᱠᱪᱩᱭᱟᱞᱤ ᱟᱵᱚ ᱡᱮ ᱰᱨᱮᱥ ᱵᱚᱱ ᱦᱚᱨᱚᱜᱮᱜᱼᱟ ᱥᱮ, ᱛᱚ ᱩᱱᱠᱩ ᱫᱚᱠᱚ ᱢᱮᱱᱫᱟ, ᱦᱮᱸ, ᱱᱤᱛᱚᱜ ᱫᱚ ᱴᱷᱤᱠ ᱜᱮᱭᱟ, ᱠᱤᱱᱛᱩ ᱤᱧᱟᱹᱜ ᱢᱚᱱᱮ ᱦᱩᱭᱩᱜ ᱠᱟᱱᱟ ᱡᱮᱭᱥᱮ ᱠᱤ ᱮᱱᱤ ᱴᱟᱭᱤᱢ ᱫᱚ ᱢᱟᱱᱮ ᱴᱨᱮᱰᱤᱥᱚᱱᱟᱞ ᱥᱮᱨᱮᱧ ᱦᱚᱸ ᱵᱟᱝ, ᱚᱵᱚᱥᱥᱳᱭ ᱟᱵᱚ ᱢᱚᱰᱟᱨᱱ ᱦᱚᱸᱵᱚᱱ ᱴᱨᱟᱭᱟ, ᱦᱮᱸ ᱥᱮ? ᱛᱚ ᱢᱚᱰᱟᱨᱱ ᱨᱮ ᱡᱚᱠᱷᱚᱱ ᱟᱞᱮ ᱠᱚ ᱡᱮᱢᱚᱱ ᱞᱮ ᱦᱚᱨᱚᱜᱮᱜᱼᱟ ᱢᱚᱰᱟᱨᱱ ᱰᱨᱮᱥ, ᱩᱱ ᱥᱚᱢᱚᱭ ᱛᱷᱚᱲᱟ ᱜᱟᱱ ᱴᱨᱳᱞ ᱦᱩᱭᱩᱜ ᱠᱟᱱ ᱛᱟᱞᱮᱭᱟ ᱡᱮ ᱟᱢ ᱪᱮᱫᱟᱜ ᱱᱤᱭᱟᱹ ᱰᱨᱮᱥ ᱮᱢ ᱦᱚᱨᱚᱜ ᱠᱟᱫᱟ, ᱠᱤᱱᱛᱩ ᱟᱞᱮ ᱫᱚ ᱱᱤᱭᱟᱹ ᱛᱷᱤᱝᱠᱤᱝ ᱛᱮᱜᱮ ᱞᱮ ᱦᱚᱨᱚᱜ ᱮᱫᱟ, ᱚᱠᱟᱴᱟᱜ ᱥᱮᱨᱮᱧ ᱨᱮ ᱤᱱᱰᱟᱥᱴᱨᱤ ᱡᱚᱠᱷᱚᱱ ᱢᱮᱱᱟᱜ ᱵᱚᱱᱟ, ᱚᱠᱟᱴᱟᱜ ᱥᱮᱨᱮᱧ ᱨᱮ ᱚᱠᱟᱴᱟᱜ ᱰᱨᱮᱥ ᱢᱟᱱᱮ ᱢᱮᱪᱚᱜᱼᱟ, ᱚᱱᱠᱟᱱᱟᱜ ᱜᱮᱛᱚᱢ ᱦᱚᱨᱚᱜᱟ᱾ ᱛᱚ ᱚᱱᱟ ᱠᱷᱟᱹᱛᱤᱨ ᱛᱮ ᱢᱟᱱᱮ ᱵᱟᱝ, ᱵᱟᱹᱧ ᱢᱮᱱᱫᱟ ᱡᱮ ᱵᱟᱹᱲᱤᱡ ᱜᱮᱭᱟ ᱟᱵᱚᱣᱟᱜ ᱤᱭᱟᱹ ᱫᱚ, ᱠᱤ ᱟᱨ ᱠᱭᱟ ᱵᱚᱞᱮ? ᱮᱠᱟᱞ ᱥᱟᱹᱨᱤ ᱠᱟᱛᱷᱟ ᱠᱟᱱ ᱜᱮᱭᱟ᱾ ᱮᱠᱪᱩᱭᱮᱞᱤ ᱚᱱᱟ ᱫᱚ ᱦᱩᱭᱩᱜ ᱞᱟᱹᱠᱛᱤ ᱠᱟᱱ ᱜᱮᱭᱟ᱾ ᱱᱤᱡᱮᱨ ᱢᱩᱫᱽ ᱨᱮᱜᱮ ᱥᱮ ᱧᱮᱞ ᱜᱟᱱᱚᱜᱼᱟ ᱡᱮ ᱱᱤᱡᱮᱨ ᱥᱟᱶᱛᱟ ᱱᱤᱡᱮ ᱛᱮᱜᱮ ᱥᱟᱱᱟᱢ ᱥᱟᱵ ᱨᱟᱠᱟᱵ ᱦᱩᱭᱩᱜᱼᱟ, ᱞᱟᱦᱟ ᱥᱮᱫ ᱤᱫᱤ ᱦᱩᱭᱩᱜᱼᱟ᱾ ᱛᱮᱦᱮᱧ ᱡᱩᱫᱤ ᱢᱮᱱ ᱜᱟᱱᱚᱜᱼᱟ, ᱥᱟᱱᱛᱟᱞᱤ ᱯᱷᱤᱞᱢ ᱤᱱᱰᱟᱥᱴᱨᱤ ᱨᱮ ᱡᱟᱦᱟᱸ ᱞᱮᱠᱟ ᱧᱮᱞᱚᱜ ᱠᱟᱱᱟ ᱡᱮ ᱟᱹᱰᱤ ᱜᱟᱱ ᱱᱚᱝᱠᱟᱱ ᱯᱷᱤᱞᱢ ᱠᱚ ᱛᱮᱭᱟᱨᱚᱜ ᱠᱟᱱᱟ, ᱛᱚ ᱥᱮᱨᱮᱧ ᱠᱚᱦᱚᱸ ᱟᱹᱰᱤ ᱱᱟᱯᱟᱭ ᱥᱟᱺᱦᱤᱡ ᱛᱮ ᱛᱮᱭᱟᱨᱚᱜ ᱠᱟᱱᱟ᱾ ᱡᱟᱦᱟᱸ ᱟᱢᱟᱜ ᱤᱭᱩᱴᱤᱭᱩᱵ ᱪᱮᱱᱮᱞ ᱡᱟᱦᱟᱸ ᱢᱮᱱᱟᱜ ᱛᱟᱢᱟ ᱥᱮ ᱥᱢᱨᱤᱛᱤ ᱡᱟᱦᱟᱸ ᱢᱤᱭᱩᱡᱤᱠ ᱡᱟᱦᱟᱸ ᱤᱭᱩᱴᱤᱭᱩᱵ ᱪᱮᱱᱮᱞ ᱢᱮᱱᱟᱜ ᱠᱟᱫᱟ, ᱱᱚᱣᱟ ᱠᱤᱪᱷᱩ ᱫᱤᱱ ᱢᱩᱫᱽ ᱨᱮᱜᱮ ᱡᱟᱦᱟᱸ ᱧᱮᱞ ᱜᱟᱱᱚᱜ ᱡᱮ 25 ᱢᱟᱭ ᱨᱮ ᱱᱚᱣᱟ ᱡᱚᱭᱮᱱᱤᱝ ᱛᱟᱦᱮᱸ ᱠᱟᱱᱟ, ᱱᱚᱣᱟ ᱨᱮᱭᱟᱜ ᱧᱮᱞ ᱧᱟᱢ ᱫᱟ ᱱᱤᱛᱚᱜ ᱫᱚ ᱢᱟᱱᱮ 100K ᱦᱚᱸ ᱡᱟᱹᱥᱛᱤ ᱢᱟᱱᱮ ᱥᱟᱵᱥᱠᱨᱟᱭᱵᱟᱨ ᱢᱮᱱᱟᱜ ᱟᱠᱟᱫ ᱠᱚᱣᱟ᱾ ᱛᱚ ᱱᱚᱜᱼᱚᱭ ᱡᱟᱦᱟᱸ ᱜᱨᱳ ᱢᱮᱱᱟᱜ ᱟᱠᱟᱫᱟ, ᱱᱚᱜᱼᱚᱭ ᱡᱮ ᱪᱮᱱᱮᱞ ᱠᱚ ᱨᱮᱭᱟᱜ ᱜᱨᱳ ᱢᱮᱱᱟᱜ ᱟᱠᱟᱫᱟ, ᱛᱮᱦᱮᱧ ᱤᱱᱰᱟᱥᱴᱨᱤ ᱤᱭᱩᱴᱤᱭᱩᱵ ᱪᱮᱛᱟᱱ ᱨᱮᱜᱮ ᱢᱮᱱᱟᱜ ᱟᱠᱟᱫᱮᱭᱟ ᱵᱷᱚᱨᱥᱟ, ᱥᱟᱶ ᱥᱟᱶᱛᱮ ᱡᱩᱫᱤ ᱧᱮᱞ ᱜᱟᱱᱚᱜᱼᱟ ᱡᱮ ᱱᱚᱣᱟ ᱤᱱᱰᱟᱥᱴᱨᱤ ᱱᱩᱱᱟᱹᱜ ᱡᱟᱹᱥᱛᱤ ᱜᱨᱳᱜ ᱠᱟᱱᱟ, ᱢᱟᱲᱟᱝ ᱥᱮᱫ ᱞᱟᱦᱟᱜ ᱠᱟᱱᱟ, ᱛᱚ ᱪᱮᱫ ᱞᱮᱠᱟᱱᱟᱜ ᱟᱨᱦᱚᱸ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ, ᱪᱮᱫ ᱞᱮᱠᱟᱱᱟᱜ ᱮᱡ ᱮ ᱴᱮᱠᱱᱤᱥᱤᱭᱟᱱ ᱤᱫᱤ ᱠᱟᱛᱮ ᱟᱨ ᱵᱟᱝ ᱛᱤᱱᱟᱹᱜ ᱜᱟᱱ ᱰᱟᱭᱨᱮᱠᱴᱚᱨ ᱮᱠᱴᱚᱨ ᱠᱚᱣᱟᱜ ᱥᱟᱯᱳᱨᱴ ᱦᱩᱭᱩᱜ ᱞᱟᱹᱠᱛᱤ ᱠᱟᱱᱟ ᱱᱚᱣᱟ ᱤᱱᱰᱟᱥᱴᱨᱤ ᱨᱮ ᱟᱢᱟᱜ ᱦᱤᱥᱟᱹᱵ ᱛᱮ? ᱟᱭᱢᱟ ᱜᱮ ᱞᱟᱹᱠᱛᱤ ᱠᱟᱱᱟ᱾ ᱟᱨ ᱡᱚᱛᱚ ᱠᱷᱚᱡ ᱢᱟ ᱢᱟᱱᱮ ᱞᱟᱹᱴᱩ ᱠᱟᱛᱷᱟ ᱫᱚ ᱪᱮᱫ ᱠᱟᱱᱟ ᱡᱮ ᱞᱟᱦᱟᱛᱮ ᱡᱮᱭᱥᱮ ᱠᱤ ᱠᱳᱣᱟᱞᱤᱴᱤ ᱤᱱᱟᱹᱜ ᱵᱟᱠᱚ ᱮᱢᱚᱜ ᱠᱟᱱ ᱛᱟᱦᱮᱱᱟ ᱟᱵᱚ ᱤᱱᱰᱟᱥᱴᱨᱤ ᱨᱮᱦᱚᱸ, ᱱᱤᱛᱚᱜ ᱫᱚ ᱧᱮᱞᱮᱫ ᱠᱟᱱ ᱠᱳᱣᱟᱞᱤᱴᱤ, ᱠᱮᱢᱮᱨᱟ ᱨᱮᱱᱟᱜ ᱠᱳᱣᱟᱞᱤᱴᱤ ᱦᱚᱸ ᱢᱚᱡᱽ ᱠᱚ ᱠᱟᱫᱟ, ᱢᱟᱱᱮ ᱚᱱᱟ ᱠᱷᱟᱹᱛᱤᱨ ᱛᱮ I think ᱢᱟᱱᱮ ᱛᱷᱚᱲᱟ ᱜᱟᱱ ᱨᱤᱪ ᱦᱚᱸ ᱡᱟᱫᱟ ᱜᱮ ᱮᱢᱟ ᱤᱭᱟᱹ ᱨᱮᱦᱚᱸ, ᱤᱭᱩᱴᱤᱭᱩᱵ ᱨᱮᱦᱚᱸ᱾ ᱛᱚ ᱱᱤᱛᱚᱜ ᱫᱚ ᱟᱭᱢᱟ ᱜᱮ ᱞᱟᱦᱟ ᱠᱷᱚᱡ ᱫᱚ ᱢᱟᱱᱮ ᱟᱹᱰᱤ ᱜᱮ ᱞᱟᱦᱟᱣ ᱠᱟᱱ ᱛᱟᱵᱚᱱᱟ, ᱟᱨ ᱟᱥᱟᱜ ᱠᱟᱹᱱᱟᱹᱧ ᱟᱨᱦᱚᱸ ᱦᱤᱡᱩᱜ ᱠᱟᱱ ᱢᱟᱲᱟᱝ ᱨᱮ ᱫᱤᱱ ᱨᱮ ᱟᱨᱦᱚᱸ ᱱᱤᱭᱟᱹ ᱠᱷᱚᱡ ᱢᱚᱡᱽ ᱵᱚᱱ ᱯᱨᱮᱡᱮᱱᱴ ᱫᱟᱲᱮᱭᱟᱜᱼᱟ ᱢᱮᱱᱛᱮ᱾ ᱮᱠᱟᱞ, ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱡᱩᱫᱤ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱮᱠᱟᱞ ᱥᱟᱱᱟᱢ ᱦᱚᱲᱟᱜ ᱠᱚᱣᱟᱜ ᱡᱮ ᱮᱠᱟᱞ ᱡᱩᱢᱤᱫᱚᱜ ᱞᱟᱹᱠᱛᱤ ᱠᱟᱱ ᱜᱮᱭᱟ᱾ ᱟᱨ ᱱᱚᱣᱟ ᱤᱱᱰᱟᱥᱴᱨᱤ ᱟᱨᱦᱚᱸ ᱢᱟᱲᱟᱝ ᱥᱮᱫ ᱤᱫᱤ ᱞᱟᱹᱜᱤᱫ ᱥᱟᱱᱟᱢ ᱟᱨᱴᱤᱥᱴ ᱠᱚᱣᱟᱜ ᱠᱩᱨᱩᱢᱩᱴᱩ ᱛᱟᱦᱮᱱ ᱠᱟᱱᱟ᱾ ᱟᱨ ᱠᱷᱟᱥ ᱠᱟᱨᱠᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱢ ᱩᱛᱛᱚᱨ ᱫᱤᱱᱟᱡᱽᱯᱩᱨ ᱨᱟᱭᱜᱚᱸᱡᱽ ᱠᱷᱚᱱ ᱢᱮᱱᱟᱢᱟ, ᱱᱚᱰᱮ ᱦᱚᱸ ᱟᱹᱰᱤ ᱜᱟᱱ ᱟᱨᱴᱤᱥᱴ ᱢᱮᱱᱟᱜ ᱟᱠᱟᱫ ᱠᱚᱣᱟ, ᱛᱚ ᱩᱱᱠᱩ ᱦᱚᱸ ᱢᱟᱲᱟᱝ ᱥᱮᱫ ᱞᱟᱦᱟ ᱨᱮᱭᱟᱜ ᱠᱚ ᱠᱩᱨᱩᱢᱩᱴᱩᱭᱮᱫᱟ, ᱛᱚ ᱩᱱᱠᱩ ᱟᱢ ᱪᱮᱫ ᱞᱮᱠᱟᱛᱮ ᱜᱚᱲᱚᱢ ᱮᱢᱟ ᱠᱚ ᱠᱟᱱᱟ ᱟᱢ ᱯᱟᱦᱴᱟ ᱠᱷᱚᱱᱟᱜ? ᱜᱚᱲᱚ ᱵᱚᱞᱛᱮ ᱫᱚ ᱥᱮᱨᱚᱠᱚᱢ ᱫᱚ ᱩᱱᱠᱩ ᱞᱟᱹᱜᱤᱫ ᱫᱚ ᱟᱡ ᱯᱚᱨᱡᱚᱱᱛᱚ ᱱᱤᱛ ᱦᱚᱸ ᱵᱟᱹᱧ ᱪᱮᱠᱟ ᱧᱚᱜ ᱠᱟᱹᱫᱟᱹᱧ᱾ ᱛᱚ ᱤᱧ ᱦᱚᱸ, ᱤᱧᱟᱹᱜ ᱦᱚᱸ ᱤᱪᱪᱷᱟᱹ ᱢᱮᱱᱟᱜᱼᱟ, ᱵᱟᱝ ᱱᱚᱱᱛᱮᱱ ᱠᱚᱦᱚᱸ ᱢᱮᱱᱟᱜ ᱠᱚᱣᱟ, ᱡᱮᱭᱥᱮ ᱠᱤ ᱟᱨ ᱦᱚᱲ ᱵᱟᱠᱚ ᱧᱮᱞ ᱴᱷᱤᱠ ᱠᱟᱜ ᱠᱚᱣᱟ, ᱛᱚ ᱤᱧᱟᱹᱜ ᱪᱮᱱᱮᱞ ᱦᱚᱸ ᱚᱵᱚᱥᱥᱳᱭ ᱠᱟᱹᱢᱤ ᱨᱮᱱᱟᱜ ᱪᱟᱱᱥ ᱤᱧ ᱮᱢᱟ ᱠᱚᱣᱟ᱾ ᱛᱚ ᱚᱱᱟ ᱠᱷᱟᱹᱛᱤᱨ ᱢᱟᱱᱮ ᱡᱮᱭᱥᱮ ᱠᱤ ᱦᱟᱱᱛᱮ ᱫᱩᱢᱠᱟᱹ ᱥᱮᱱ ᱠᱚ ᱡᱚᱛᱚ, ᱢᱟᱱᱮ, ᱩᱱᱠᱩ ᱫᱚᱠᱚ ᱧᱮᱞ ᱴᱷᱤᱠ ᱠᱟᱜ ᱠᱚᱣᱟ᱾ ᱤᱧᱟᱹᱜ ᱤᱪᱪᱷᱟᱹ ᱢᱮᱱᱟᱜᱼᱟ ᱡᱮ ᱩᱱᱠᱩ ᱥᱟᱞᱟᱜ ᱤᱧ ᱠᱟᱹᱢᱤ ᱦᱚᱪᱚ ᱠᱚᱣᱟ, ᱡᱟᱛᱮ ᱩᱱᱠᱩᱣᱟᱜ ᱯᱷᱮᱥ ᱵᱷᱮᱞᱩ ᱡᱟᱛᱮ ᱩᱱᱠᱩ ᱦᱮᱡ ᱫᱟᱲᱮᱭᱟᱜ ᱛᱟᱠᱚ ᱢᱟᱨᱠᱮᱴ ᱨᱮ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱤᱛᱚᱜ ᱡᱟᱦᱟᱸ ᱞᱮᱠᱟ ᱡᱩᱫᱤ ᱢᱮᱱ ᱜᱟᱱᱚᱜᱼᱟ, ᱥᱟᱱᱛᱟᱞᱤ ᱯᱷᱤᱞᱢ ᱤᱱᱰᱟᱥᱴᱨᱤ ᱨᱮ ᱟᱨ ᱵᱟᱝ ᱥᱟᱱᱛᱟᱞ ᱯᱟᱨᱜᱟᱱᱟ ᱨᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱟᱜ ᱠᱚᱣᱟ, ᱥᱮ ᱚᱱᱛᱮᱱᱟᱜ ᱡᱟᱦᱟᱸ ᱥᱮᱨᱮᱧ ᱢᱮᱱᱟᱜ ᱟᱠᱟᱫᱟ, ᱚᱱᱟ ᱠᱚ ᱥᱮᱨᱮᱧ ᱱᱚᱛᱮ ᱡᱟᱦᱟᱸ ᱟᱹᱜᱩ ᱨᱮᱭᱟᱜ ᱢᱤᱫᱴᱟᱝ ᱠᱟᱛᱷᱟ ᱦᱩᱭᱱᱟ, ᱥᱮ ᱥᱟᱱᱛᱟᱞ ᱯᱟᱨᱜᱟᱱᱟ ᱡᱟᱦᱟᱸ ᱛᱤᱱᱟᱹᱜ ᱥᱮᱨᱮᱧ ᱠᱚ ᱵᱮᱱᱟᱜ ᱠᱟᱱᱟ, ᱟᱢ ᱦᱚᱸ ᱢᱤᱫᱴᱟᱝ ᱞᱤᱨᱤᱥᱴ ᱠᱟᱱ ᱜᱮᱭᱟᱢ, ᱛᱚ ᱪᱮᱫ ᱞᱮᱠᱟᱱᱟᱜ ᱥᱮᱨᱮᱧ ᱟᱯᱮ ᱯᱟᱦᱴᱟ ᱠᱷᱚᱱ ᱯᱮ ᱠᱩᱥᱤᱭᱟᱜ ᱠᱟᱱᱟ ᱡᱮ ᱱᱚᱝᱠᱟᱱ ᱥᱮᱨᱮᱧ ᱚᱞ ᱞᱮᱠᱷᱟᱱ ᱥᱮ ᱱᱚᱝᱠᱟᱱ ᱥᱮᱨᱮᱧ ᱠᱚ ᱦᱮᱡ ᱞᱮᱱᱠᱷᱟᱱ ᱟᱵᱚᱨᱮᱱ ᱦᱚᱲ ᱟᱹᱰᱤ ᱠᱚ ᱠᱩᱥᱤᱭᱟᱜᱼᱟ ᱢᱮᱱᱛᱮ? ᱯᱷᱟᱨᱥᱴ ᱚᱯᱷ ᱚᱞ ᱢᱟ, ᱢᱟᱱᱮ, ᱟᱵᱚᱨᱮᱱ ᱡᱮ ᱚᱰᱤᱭᱮᱱᱥ ᱢᱮᱱᱟᱜ ᱠᱚᱣᱟ, ᱡᱚᱛᱚ ᱠᱷᱚᱡ, ᱢᱟᱱᱮ, ᱠᱚ ᱠᱩᱥᱤᱭᱟᱜᱼᱟ, ᱢᱚᱰᱟᱨᱱ ᱥᱮᱨᱮᱧ ᱫᱚ ᱤᱧ ᱫᱚ ᱵᱟᱠᱚ ᱠᱩᱥᱤᱭᱟᱜᱼᱟ᱾ ᱩᱱᱠᱩ ᱫᱚᱠᱚ ᱠᱩᱥᱤᱭᱟᱜᱼᱟ ᱛᱷᱚᱲᱟ ᱜᱟᱱ, ᱢᱟᱱᱮ, ᱴᱨᱟᱰᱤᱥᱚᱱᱟᱞ ᱧᱚᱜ, ᱚᱱᱠᱟ ᱜᱮ ᱡᱟᱫᱟ ᱠᱚ ᱠᱩᱥᱤᱭᱟᱜᱼᱟ᱾ ᱠᱤᱱᱛᱩ ᱤᱧ ᱡᱮ ᱢᱤᱱᱟᱹᱧ, ᱞᱤᱨᱤᱥᱤᱥᱴ ᱠᱟᱹᱱᱟᱹᱧ, ᱵᱟᱹᱧ ᱞᱟᱹᱭ ᱫᱟᱲᱮᱭᱟᱜᱼᱟ, ᱠᱟᱹᱴᱤᱡ ᱠᱷᱚᱡ ᱜᱮ ᱛᱷᱚᱲᱟ ᱜᱟᱱᱤᱧ ᱢᱚᱰᱟᱨᱱ ᱧᱚᱜ ᱜᱮᱭᱟ, ᱛᱚ ᱚᱱᱟ ᱠᱷᱟᱹᱛᱤᱨ ᱛᱮ ᱤᱧ ᱫᱚ ᱛᱷᱚᱲᱟ ᱜᱟᱱ ᱢᱚᱰᱟᱨᱱ ᱴᱟᱭᱤᱯ ᱨᱮᱱᱟᱜ ᱥᱮᱨᱮᱧ ᱜᱤᱧ ᱚᱞᱟ᱾ ᱠᱤᱱᱛᱩ ᱚᱰᱤᱭᱮᱱᱥ ᱥᱚᱵ ᱥᱚᱢᱚᱭ ᱜᱮ ᱟᱵᱚ ᱴᱨᱟᱰᱤᱥᱚᱱᱟᱞ ᱜᱮᱠᱚ ᱠᱩᱥᱤᱭᱟᱜ ᱛᱟᱵᱚᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱤᱛᱚᱜ ᱡᱟᱦᱟᱸ ᱞᱮᱠᱟ ᱡᱩᱫᱤ ᱢᱮᱱ ᱜᱟᱱᱚᱜᱼᱟ, ᱱᱤᱛᱚᱜ ᱥᱟᱱᱛᱟᱞᱤ ᱤᱱᱰᱟᱥᱴᱨᱤ ᱵᱟᱹᱭ ᱵᱟᱹᱭ ᱛᱮ ᱢᱟᱲᱟᱝᱚᱜ ᱠᱟᱱᱟ, ᱟᱹᱰᱤ ᱫᱤᱱ ᱠᱷᱚᱱ ᱜᱮ ᱢᱟᱲᱟᱝᱚᱜ ᱠᱟᱱᱟ, ᱢᱮᱱᱠᱷᱟᱱ ᱵᱟᱹᱭ ᱵᱟᱹᱭ ᱛᱮ ᱢᱟᱲᱟᱝᱚᱜ ᱠᱟᱱᱟ᱾ ᱢᱮᱱᱠᱷᱟᱱ ᱡᱟᱦᱟᱸ ᱱᱤᱡᱮᱨᱟᱜ ᱥᱚᱵᱷᱭᱚᱛᱟ ᱡᱟᱦᱟᱸ ᱢᱮᱱᱟᱜ ᱟᱠᱟᱫᱟ, ᱚᱱᱟ ᱥᱟᱵ ᱫᱚᱦᱚ ᱟᱠᱟᱫ, ᱱᱚᱣᱟ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱩᱫᱤ ᱢᱮᱱ ᱜᱟᱱᱚᱜᱼᱟ, ᱢᱚᱰᱟᱨᱱ ᱟᱨ ᱱᱤᱛᱚᱜ ᱡᱟᱦᱟᱸ ᱴᱨᱮᱰᱤᱥᱚᱱᱟᱞ ᱨᱮᱭᱟᱜ ᱡᱟᱦᱟᱸ ᱠᱟᱛᱷᱟ ᱢᱮᱱᱟᱜ ᱟᱠᱟᱫᱟ, ᱟᱹᱰᱤ ᱜᱟᱱ ᱫᱚᱨᱥᱚᱠ ᱢᱮᱱᱟᱜ ᱟᱠᱟᱫ ᱠᱚᱣᱟ ᱡᱟᱦᱟᱸ ᱴᱨᱮᱰᱤᱥᱚᱱᱟᱞ ᱠᱚ ᱠᱩᱥᱤᱭᱟᱜᱼᱟ, ᱟᱹᱰᱤ ᱜᱟᱱ ᱫᱚᱨᱥᱚᱠ ᱡᱟᱦᱟᱸ ᱢᱮᱱᱟᱜ ᱠᱚᱣᱟ ᱢᱚᱰᱟᱨᱱ ᱥᱮᱨᱮᱧ ᱠᱚ ᱠᱩᱥᱤᱭᱟᱜᱼᱟ᱾ ᱡᱩᱫᱤ ᱢᱮᱱ ᱜᱟᱱᱚᱜᱼᱟ, ᱟᱢᱟᱜ ᱯᱨᱚᱰᱭᱩᱥᱤᱝ ᱤᱫᱤ ᱠᱟᱛᱮ ᱥᱮ ᱟᱢ ᱡᱟᱦᱟᱸᱢ ᱯᱨᱚᱰᱭᱩᱥ ᱮᱫ ᱠᱟᱱᱟ, ᱛᱚ ᱪᱮᱫ ᱞᱮᱠᱟᱱᱟᱜ ᱩᱭᱦᱟᱹᱨ ᱦᱮᱡ ᱮᱱᱟ ᱡᱮ ᱥᱟᱱᱛᱟᱞᱤ ᱯᱷᱤᱞᱢ ᱤᱱᱰᱟᱥᱴᱨᱤ ᱛᱮ ᱤᱧ ᱦᱚᱸ ᱢᱤᱫᱴᱟᱝ ᱪᱮᱱᱮᱞ ᱤᱧ ᱠᱷᱩᱞᱟᱹᱣᱟ, ᱛᱮᱦᱮᱧ ᱤᱧ ᱦᱚᱸ ᱟᱨᱴᱤᱥᱴ ᱤᱧ ᱟᱹᱜᱩ ᱠᱚᱣᱟ, ᱤᱧ ᱦᱚᱸ ᱠᱟᱹᱴᱤᱡ ᱥᱩᱴᱤᱝᱟ, ᱱᱚᱣᱟ ᱨᱮ ᱠᱟᱹᱴᱤᱡ ᱤᱧ ᱤᱱᱵᱷᱮᱥᱴᱟ? ᱛᱚ ᱱᱚᱣᱟ ᱩᱭᱦᱟᱹᱨ ᱚᱠᱟ ᱠᱷᱚᱱ ᱦᱮᱡ ᱠᱟᱱᱟ ᱥᱩᱢᱤᱛᱤ? ᱩᱭᱦᱟᱹᱨ ᱫᱚ ᱛᱟᱦᱮᱸ ᱠᱟᱱᱟ, ᱢᱤᱫᱴᱮᱱ ᱯᱷᱨᱮᱱᱰ ᱮ ᱛᱟᱦᱮᱸ ᱠᱟᱱᱟ, ᱢᱟᱱᱮ, ᱞᱟᱭᱤᱯᱷ ᱨᱮᱱᱟᱜ, ᱢᱟᱱᱮ, ᱯᱷᱟᱨᱥᱴ ᱡᱟᱨᱱᱤ, ᱚᱸᱰᱮ ᱠᱷᱚᱡ ᱜᱮ ᱯᱷᱨᱮᱱᱰ ᱥᱟᱛᱮ ᱢᱚᱡᱽ ᱢᱚᱡᱽ ᱜᱮ ᱜᱚᱞᱯᱚ᱾ ᱩᱱᱤ ᱫᱚ ᱴᱟᱴᱟ ᱨᱮᱱ ᱵᱤᱧ ᱵᱩᱨᱩ ᱟᱹᱛᱩ ᱚᱠᱟᱴᱟᱜ ᱠᱚ ᱢᱮᱛᱟᱜ ᱠᱟᱱᱟ, ᱨᱩᱵᱤᱱ ᱦᱟᱸᱥᱫᱟ ᱧᱩᱛᱩᱢ ᱛᱟᱭ ᱩᱱᱤ ᱫᱚ, ᱢᱟᱱᱮ, ᱟᱹᱰᱤ ᱵᱮᱥᱴ ᱯᱷᱨᱮᱱᱰ, ᱡᱟᱦᱟᱸᱴᱟᱜ ᱜᱮ ᱟᱹᱰᱤ ᱢᱮᱪᱤᱭᱳᱨ, ᱟᱹᱰᱤ, ᱛᱚ ᱩᱱ ᱥᱚᱢᱚᱭ ᱢᱤᱛᱟᱹᱧ ᱠᱟᱱᱟ ᱡᱮ, ᱟᱫᱚᱧ ᱢᱮᱛᱟᱭ ᱠᱟᱱᱟ, "ᱦᱮᱸᱫᱟ ᱨᱮ, ᱤᱧ ᱢᱟ ᱱᱤᱝᱠᱟ ᱯᱟᱲᱦᱟᱜ ᱨᱮᱦᱚᱸ ᱵᱮᱥᱛᱚ ᱢᱤᱱᱟᱹᱧᱟ, ᱛᱟᱦᱞᱮ ᱤᱧ ᱫᱚᱧ ᱪᱮᱫ ᱞᱮᱠᱟᱜᱼᱟ?" ᱟᱫᱚᱭ ᱢᱤᱛᱟᱹᱧ ᱠᱟᱱᱟ, "ᱴᱷᱤᱠᱟᱹᱱ ᱜᱮᱭᱟ, ᱛᱟᱦᱞᱮ ᱟᱢ ᱢᱟ ᱠᱚᱨᱟᱣ ᱨᱮᱱᱟᱜ ᱤᱪᱪᱷᱟᱹ ᱦᱚᱸ ᱢᱮᱱᱟᱜ ᱛᱟᱢᱟ?" ᱟᱫᱚᱭ ᱢᱤᱛᱟᱹᱧ ᱠᱟᱱᱟ, "ᱛᱟᱦᱞᱮ ᱟᱢ ᱡᱚᱠᱷᱚᱱ ᱜᱮ ᱡᱚᱵ ᱨᱮᱢ ᱛᱟᱦᱮᱱᱟ ᱠᱤᱝᱵᱟ ᱥᱴᱟᱰᱤ ᱨᱮ ᱟᱢ ᱡᱚᱠᱷᱚᱱ ᱤᱭᱟᱹᱢ ᱛᱟᱦᱮᱱᱟ, ᱵᱮᱥᱛᱚᱢ, ᱛᱚᱠᱷᱚᱱ ᱫᱚ ᱟᱢ ᱯᱚᱭᱥᱟ ᱤᱱᱵᱷᱮᱥᱴ ᱢᱮ, ᱟᱨ ᱡᱚᱠᱷᱚᱱ ᱟᱢ ᱯᱷᱨᱤᱢ ᱛᱟᱦᱮᱱᱟ, ᱛᱚᱠᱷᱚᱱ ᱫᱚ ᱟᱢ ᱠᱚᱨᱟᱣ ᱢᱮ᱾" ᱛᱚ ᱚᱱᱟ ᱦᱤᱥᱟᱹᱵ ᱛᱮᱜᱮ ᱡᱚᱠᱷᱚᱱ ᱤᱧ ᱯᱷᱨᱤ ᱵᱟᱹᱧ ᱛᱟᱦᱮᱱᱟ, ᱛᱚᱠᱷᱚᱱ ᱫᱚ ᱦᱚᱲᱤᱧ ᱠᱟᱹᱢᱤ ᱦᱚᱪᱚ ᱠᱚᱣᱟ, ᱟᱨ ᱡᱚᱠᱷᱚᱱ ᱤᱧ ᱯᱷᱨᱤᱧ ᱛᱟᱦᱮᱱᱟ, ᱛᱚ ᱮᱠᱴᱨᱮᱥ ᱤᱧ ᱠᱟᱹᱢᱤ ᱜᱮᱭᱟ᱾ ᱮᱠᱟᱞ, ᱟᱹᱰᱤ ᱱᱟᱯᱟᱭ ᱠᱟᱛᱷᱟ᱾ ᱥᱟᱹᱨᱤᱜᱮ ᱱᱤᱛᱚᱜ ᱡᱟᱦᱟᱸ ᱛᱤᱱᱟᱹᱜ ᱜᱮ ᱡᱩᱫᱤ ᱢᱮᱱ ᱜᱟᱱᱚᱜᱼᱟ, ᱥᱟᱱᱛᱟᱲᱤ ᱤᱱᱰᱟᱥᱴᱨᱤ ᱛᱤᱸᱜᱩ ᱞᱟᱹᱜᱤᱫ ᱛᱮ ᱯᱨᱚᱰᱭᱩᱥᱟᱨ ᱠᱚᱣᱟᱜ ᱟᱹᱰᱤ ᱠᱚᱢᱤ ᱧᱮᱞ ᱧᱟᱢᱚᱜ ᱠᱟᱱᱟ᱾ ᱟᱨ ᱯᱷᱤᱞᱢ ᱦᱩᱭᱩᱜ, ᱮᱞᱵᱟᱢ ᱦᱩᱭᱩᱜ, ᱛᱚ ᱱᱚᱣᱟ ᱠᱚᱨᱮ ᱮᱠᱟᱞ ᱠᱟᱹᱣᱰᱤ ᱤᱱᱵᱷᱮᱥᱴ ᱞᱟᱹᱜᱤᱫ ᱛᱮ ᱦᱚᱲ ᱵᱟᱝ ᱠᱚ ᱧᱟᱢᱚᱜ ᱠᱟᱱᱟ᱾ ᱛᱚ ᱟᱫᱚ ᱱᱚᱣᱟ ᱠᱚ ᱤᱫᱤ ᱠᱟᱛᱮ ᱱᱤᱛᱚᱜ ᱧᱮᱞᱚᱜ ᱠᱟᱱᱟ ᱡᱮ ᱤᱱᱰᱟᱥᱴᱨᱤ ᱪᱮᱛᱟᱱ ᱨᱮᱦᱚᱸ ᱩᱱᱟᱹᱜ ᱱᱟᱯᱟᱭ ᱥᱟᱺᱦᱤᱡ ᱛᱮ ᱠᱟᱹᱢᱤ ᱦᱚᱨᱟ ᱦᱚᱸ ᱵᱟᱝ ᱦᱩᱭᱩᱜ ᱠᱟᱱᱟ, ᱟᱹᱰᱤ ᱥᱞᱳ ᱦᱩᱭᱩᱜ ᱠᱟᱱᱟ᱾ ᱛᱤᱦᱤᱧ ᱡᱩᱫᱤ ᱱᱤᱛᱚᱜ ᱧᱮᱞ ᱜᱟᱱᱚᱜᱼᱟ, ᱥᱟᱣᱩᱛᱷ ᱨᱮᱭᱟᱜ ᱡᱟᱦᱟᱸ ᱤᱱᱰᱟᱥᱴᱨᱤ ᱢᱮᱱᱟᱜ ᱟᱠᱟᱫᱟ, ᱥᱟᱱᱛᱷᱟᱞᱤ ᱤᱱᱰᱟᱥᱴᱨᱤ ᱢᱮᱱᱟᱜ ᱟᱠᱟᱫᱟ, ᱛᱚ ᱢᱮᱱ ᱜᱟᱱᱚᱜᱼᱟ ᱛᱤᱦᱤᱧ ᱥᱟᱱᱛᱷᱟᱞᱤ ᱤᱱᱰᱟᱥᱴᱨᱤ ᱨᱮᱦᱚᱸ ᱯᱨᱚᱰᱭᱩᱥᱟᱨ ᱵᱟᱝ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱱᱟᱯᱟᱭ ᱱᱟᱯᱟᱭ ᱯᱷᱤᱞᱢ ᱠᱚᱦᱚᱸ ᱵᱟᱝ ᱛᱮᱭᱟᱨᱚᱜ ᱠᱟᱱᱟ᱾ ᱛᱚ ᱱᱚᱣᱟ ᱤᱫᱤ ᱠᱟᱛᱮ ᱯᱨᱚᱰᱭᱩᱥᱤᱝ ᱛᱤᱱᱟᱹᱜ ᱞᱟᱹᱠᱛᱤ ᱠᱟᱱᱟ ᱟᱨ ᱯᱨᱚᱰᱭᱩᱥᱟᱨ ᱦᱩᱭᱩᱜ ᱛᱤᱱᱟᱹᱜ ᱞᱟᱹᱠᱛᱤ ᱢᱮᱱᱟᱜ ᱟᱠᱟᱫᱟ? ᱞᱟᱹᱠᱛᱤ ᱫᱚ ᱵᱚᱞᱛᱮ ᱦᱩᱭᱩᱜ ᱠᱟᱱᱟ, ᱡᱚᱛᱚ ᱠᱷᱚᱱ ᱯᱷᱟᱨᱥᱴ ᱨᱮᱢᱟ ᱚᱱᱟᱜᱤᱧ ᱢᱮᱱᱟ ᱡᱮ ᱠᱟᱨᱚᱱ ᱫᱚ ᱦᱩᱭᱩᱜ ᱠᱟᱱᱟ, ᱱᱚᱜᱼᱚᱭ ᱡᱮ ᱡᱮᱭᱥᱮ ᱠᱤ ᱮᱡ ᱮ ᱤᱧ ᱦᱚᱸ ᱯᱨᱚᱰᱭᱩᱥᱟᱨ ᱠᱟᱱ ᱜᱤᱭᱟᱹᱧ, ᱱᱤᱛᱚᱜ ᱤᱧ ᱦᱚᱸ ᱡᱩᱫᱤᱧ ᱢᱮᱱ ᱞᱮᱠᱷᱟᱱ ᱢᱤᱫᱴᱮᱱ ᱯᱷᱤᱞᱢ ᱤᱧ ᱵᱮᱱᱟᱣᱟ, ᱚᱵᱚᱥᱥᱳᱭ ᱵᱮᱱᱟᱣ ᱫᱟᱲᱮᱭᱟᱜᱼᱟ, ᱠᱤᱱᱛᱩ ᱡᱚᱛᱚ ᱠᱷᱚᱱ ᱞᱟᱹᱴᱩ ᱫᱚ ᱟᱢ ᱡᱩᱫᱤ ᱯᱨᱚᱯᱷᱤᱴ ᱵᱟᱢ ᱧᱟᱢᱟ ᱚᱸᱰᱮ ᱠᱷᱚᱡ, ᱛᱟᱦᱞᱮ ᱚᱠᱚᱭ ᱦᱚᱸ ᱱᱤᱡᱮᱨ ᱯᱚᱭᱥᱟ ᱫᱚ ᱫᱟᱜ ᱨᱮᱫᱚ ᱜᱤᱰᱤ ᱫᱚ ᱵᱟᱭ ᱢᱮᱱᱟ᱾ ᱟᱵᱚ ᱡᱮᱭᱥᱮ ᱠᱤ ᱯᱞᱟᱴᱯᱷᱚᱨᱢ ᱵᱟᱵᱚᱱ ᱧᱟᱢ ᱮᱫᱟ, ᱟᱵᱚ ᱡᱮ ᱟᱵᱚᱣᱟᱜ ᱯᱷᱤᱞᱢ ᱡᱮᱵᱚᱱ ᱟᱵᱚ ᱦᱟᱸᱰᱮ ᱵᱚᱱ ᱨᱤᱞᱤᱡᱟ, ᱱᱤᱭᱟᱹ ᱛᱷᱤᱭᱮᱴᱟᱨ ᱨᱮᱵᱚᱱ ᱨᱤᱞᱤᱡᱟ, ᱛᱚ ᱚᱱᱟ ᱠᱷᱟᱹᱛᱤᱨ ᱛᱮᱜᱮ I think ᱢᱟᱱᱮ ᱯᱨᱚᱰᱭᱩᱥᱟᱨ ᱨᱮᱱᱟᱜ ᱦᱚᱸ ᱟᱹᱰᱤ ᱠᱟᱹᱢᱤ ᱵᱩᱡᱷᱟᱹᱜ ᱠᱟᱱᱟ ᱡᱮ, ᱠᱟᱨᱚᱱ ᱫᱚ ᱦᱩᱭᱩᱜ ᱠᱟᱱᱟ ᱡᱮ ᱵᱟᱵᱚᱱ ᱧᱟᱢᱮᱫ ᱯᱞᱟᱴᱯᱷᱚᱨᱢ ᱥᱮ᱾ ᱡᱩᱫᱤ ᱟᱨᱦᱚᱸ ᱡᱩᱫᱤ ᱢᱚᱡᱽ ᱛᱮ ᱡᱩᱫᱤ ᱵᱚᱱ ᱠᱟᱹᱢᱤ ᱤᱫᱤᱭᱟ, ᱦᱚᱲ ᱦᱚᱸ, ᱟᱫᱟᱨᱥ ᱠᱟᱥᱴ ᱦᱚᱸ ᱟᱵᱚᱣᱟᱜ ᱢᱩᱵᱷᱤ ᱠᱚᱨᱮ ᱟᱨ ᱠᱤᱝᱵᱟ ᱦᱩᱭᱱᱟ ᱟᱵᱚᱣᱟᱜ ᱥᱟᱱᱛᱷᱟᱞᱤ ᱨᱮ ᱮᱴᱟᱜ ᱵᱷᱟᱨᱡᱚᱱ ᱛᱮ ᱡᱚᱠᱷᱚᱱ ᱟᱵᱚ ᱵᱚᱱ ᱤᱭᱟᱹᱭᱟ, ᱰᱟᱵᱤᱝ ᱟᱵᱚᱱ, ᱛᱚᱠᱷᱚᱱ ᱜᱮ ᱢᱚᱱᱮ ᱦᱩᱭᱩᱜ ᱠᱟᱱᱟ ᱡᱮ ᱯᱟᱥᱮᱡ ᱟᱨᱦᱚᱸ ᱵᱚᱱ ᱞᱟᱦᱟ ᱫᱟᱲᱮᱭᱟᱜᱼᱟ ᱢᱮᱱᱛᱮ᱾ ᱮᱠᱟᱞ, ᱱᱚᱣᱟ ᱥᱟᱹᱨᱤ ᱠᱟᱛᱷᱟ ᱠᱟᱱ ᱜᱮᱭᱟ, ᱱᱚᱣᱟ ᱠᱩᱨᱩᱢᱩᱴᱩ ᱦᱩᱭᱩᱜ ᱞᱟᱹᱠᱛᱤ ᱠᱟᱱ ᱜᱮᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱠᱩᱨᱩᱢᱩᱴᱩ ᱪᱟᱞᱟᱜ ᱠᱟᱱᱟ, ᱯᱨᱚᱰᱭᱩᱥᱟᱨ ᱠᱚᱣᱟᱜ ᱦᱚᱸ ᱚᱱᱟ ᱠᱩᱨᱩᱢᱩᱴᱩ ᱦᱩᱭᱩᱜ ᱞᱟᱹᱠᱛᱤ ᱠᱟᱱ ᱜᱮᱭᱟ᱾ ᱱᱚᱣᱟ ᱜᱟᱞᱢᱟᱨᱟᱣ ᱫᱚ ᱦᱟᱸᱜ ᱛᱚᱸᱜᱮ ᱨᱮᱜᱮ ᱛᱟᱦᱮᱱᱟ, ᱢᱤᱫᱴᱟᱝ ᱱᱚᱣᱟ ᱤᱫᱤ ᱠᱟᱛᱮ ᱜᱮ ᱢᱤᱫᱴᱟᱝ ᱮᱞᱵᱟᱢ ᱵᱚᱱ ᱧᱮᱞ ᱜᱮᱭᱟ, ᱟᱨ ᱚᱱᱟ ᱛᱟᱭᱚᱢ ᱱᱚᱣᱟ ᱜᱟᱯᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱥᱟᱡᱟᱣ ᱥᱟᱯᱲᱟᱣ ᱟᱛᱮ ᱢᱚᱱᱮ ᱨᱮᱢ ᱮᱢ ᱠᱮᱫᱟ ᱰᱟᱠᱟ᱾ ᱟᱹᱰᱤ ᱠᱚᱱᱯᱷᱤᱭᱩᱡᱽ ᱥᱟᱸᱜᱟᱛ, ᱟᱢᱮᱢ ᱨᱚᱲᱟ ᱟᱹᱰᱤ ᱯᱟᱠᱟ᱾ ᱥᱟᱡᱟᱣ ᱥᱟᱯᱲᱟᱣ ᱟᱛᱮ ᱢᱚᱱᱮ ᱨᱮᱢ ᱮᱢ ᱠᱮᱫᱟ ᱰᱟᱠᱟ᱾ ᱟᱹᱰᱤ ᱠᱚᱱᱯᱷᱤᱭᱩᱡᱽ ᱥᱟᱸᱜᱟᱛ, ᱟᱢᱮᱢ ᱨᱚᱲᱟ ᱟᱹᱰᱤ ᱯᱟᱠᱟ᱾ ᱦᱚᱨᱚᱜᱟᱢ ᱥᱚᱨᱴ ᱯᱮᱱᱴ ᱟᱢ ᱫᱚ, ᱰᱟᱺᱜᱩᱣᱟᱹ ᱠᱩᱲᱤ ᱥᱮ ᱪᱷᱟᱹᱰᱣᱤ ᱟᱢ ᱫᱚ? ᱦᱚᱨᱚᱜᱟᱢ ᱢᱮᱱᱟᱜ ᱢᱮᱱᱟᱜ ᱟᱠᱟᱫᱟ, ᱱᱚᱣᱟ ᱡᱟᱦᱟᱸ ᱮᱞᱵᱟᱢ ᱨᱮᱭᱟᱜ ᱡᱟᱦᱟᱸ ᱠᱟᱹᱢᱤ ᱦᱚᱨᱟ ᱡᱟᱦᱟᱸ ᱢᱮᱱᱟᱜ ᱟᱠᱟᱫᱟ, ᱛᱚ ᱛᱟᱞᱟ ᱵᱟᱡᱟᱨ ᱨᱮ ᱢᱤᱫᱴᱟᱝ ᱥᱩᱴᱤᱝ ᱛᱤᱱᱟᱹᱜ ᱢᱩᱥᱠᱤᱞ ᱵᱩᱡᱷᱟᱹᱜ ᱛᱟᱦᱮᱱᱟ? ᱪᱮᱫᱟᱜ ᱥᱮ ᱡᱩᱫᱤ ᱢᱮᱱ ᱜᱟᱱᱚᱜᱼᱟ, ᱚᱸᱰᱮ ᱡᱟᱦᱟᱸ ᱞᱮᱠᱟ ᱮᱴᱟᱜ ᱦᱚᱲ ᱢᱟ ᱵᱟᱠᱚ ᱵᱩᱡᱷᱟᱹᱣᱟ ᱡᱮ ᱪᱮᱫ ᱦᱩᱭᱩᱜ ᱠᱟᱱᱟ, ᱵᱟᱝ ᱦᱩᱭᱩᱜ ᱠᱟᱱᱟ, ᱛᱚ ᱚᱸᱰᱮ ᱛᱟᱞᱟ ᱵᱟᱡᱟᱨ ᱨᱮ ᱢᱤᱫᱴᱟᱝ ᱥᱩᱴᱤᱝ ᱛᱤᱱᱟᱹᱜ ᱢᱟᱱᱮ ᱢᱩᱥᱠᱤᱞᱟ ᱟᱨ ᱛᱤᱱᱟᱹᱜ ᱮᱴᱠᱮᱴᱚᱬᱮ ᱵᱩᱡᱷᱟᱹᱜ ᱛᱟᱦᱮᱱᱟ ᱢᱤᱫᱴᱟᱝ ᱟᱨᱴᱤᱥᱴ ᱞᱟᱹᱜᱤᱫ ᱛᱮ? ᱟᱨᱴᱤᱥᱴ ᱞᱟᱹᱜᱤᱫ ᱛᱮ ᱵᱚᱞᱛᱮ ᱫᱚ ᱮᱴᱠᱮᱴᱚᱬᱮ ᱫᱚ ᱵᱩᱡᱷᱟᱹᱜ ᱜᱮᱭᱟ ᱡᱚᱛᱚ, ᱢᱟᱱᱮ ᱤᱧ ᱫᱚ ᱛᱷᱚᱲᱟ ᱜᱟᱱᱤᱧ, ᱢᱟᱱᱮ ᱤᱱᱟᱹᱜ ᱠᱚᱫᱚ ᱦᱚᱲ ᱠᱚᱫᱚ ᱵᱟᱹᱧ ᱞᱟᱡᱟᱣ ᱵᱟᱲᱟ ᱠᱚᱣᱟ, ᱛᱚ ᱚᱱᱟ ᱠᱷᱟᱹᱛᱤᱨ ᱛᱮ ᱤᱧ ᱫᱚ ᱯᱨᱚᱵᱞᱮᱢ ᱫᱚ ᱵᱟᱹᱧ ᱟᱹᱭᱠᱟᱹᱣ ᱞᱮᱫᱟ᱾ ᱠᱤᱱᱛᱩ ᱚᱠᱚᱭ ᱠᱚ ᱱᱟᱣᱟ ᱱᱟᱣᱟ, ᱩᱱᱠᱩ ᱫᱚ ᱟᱹᱰᱤ ᱜᱮ ᱮᱴᱠᱮᱴᱚᱬᱮ ᱠᱚ ᱵᱩᱡᱷᱟᱹᱣᱟ᱾ ᱦᱚᱲ ᱠᱚ ᱧᱮᱧᱮᱞᱟ, ᱦᱚᱲ ᱠᱚ ᱤᱭᱟᱹᱜᱼᱟ, ᱡᱟᱣᱨᱟᱜ ᱟᱠᱚ ᱚᱸᱰᱮ ᱡᱮ ᱪᱮᱫ ᱠᱚ ᱪᱤᱠᱟᱹᱭᱮᱫᱟ, ᱢᱟᱱᱮ ᱟᱭᱢᱟ ᱦᱚᱲ ᱢᱮᱱᱟᱜ ᱠᱚᱣᱟ ᱡᱮ ᱢᱟᱱᱮ ᱪᱮᱫ ᱦᱩᱭᱩᱜ ᱠᱟᱱᱟ ᱱᱤᱱᱟᱹᱜ ᱟᱵᱚ ᱡᱮ ᱠᱟᱹᱢᱤ ᱫᱟᱵᱚᱱ ᱥᱮ, ᱚᱱᱟ ᱠᱚᱫᱚ ᱚᱠᱚᱭ ᱠᱚᱫᱚ ᱟᱹᱰᱤ ᱯᱷᱟᱞᱛᱩ ᱠᱚ ᱢᱚᱱᱮᱣᱟ᱾ ᱠᱤᱱᱛᱩ ᱟᱡ ᱩᱱᱠᱩ ᱵᱟᱠᱚ ᱵᱟᱲᱟᱭᱟ ᱡᱮ ᱟᱡ ᱢᱟᱱᱮ ᱟᱵᱚᱣᱟᱜ ᱱᱤᱭᱟᱹ ᱠᱚ ᱤᱱᱰᱟᱥᱴᱨᱤ ᱦᱚᱸ ᱛᱤᱱᱟᱹᱜ ᱞᱟᱦᱟᱣ ᱟᱠᱟᱱ ᱛᱟᱵᱚᱱᱟ, ᱚᱱᱠᱟ ᱟᱹᱰᱤ ᱢᱮᱦᱱᱚᱛ ᱠᱟᱛᱮ ᱟᱵᱚ ᱵᱚᱱ ᱵᱮᱱᱟᱣᱮᱫᱼᱟ ᱵᱷᱤᱰᱤᱭᱳᱥ᱾ ᱛᱚ ᱤᱧ ᱫᱚ ᱵᱟᱹᱧ ᱞᱟᱡᱟᱣ ᱞᱮᱱᱟ ᱡᱚᱠᱷᱚᱱ ᱤᱧ ᱢᱟᱨᱠᱮᱴ ᱛᱟᱞᱟᱨᱮ ᱱᱚᱝᱠᱟᱧ ᱤᱭᱟᱹ ᱞᱮᱫᱟ, ᱥᱩᱴ ᱞᱮᱫᱟ᱾ ᱮᱴᱟᱜ ᱦᱚᱲ ᱫᱚ ᱛᱷᱚᱲᱟ ᱜᱟᱱ ᱠᱚ ᱯᱨᱚᱵᱞᱮᱢ ᱧᱚᱜᱚᱜ ᱜᱮᱭᱟ, ᱠᱟᱨᱚᱱ ᱦᱚᱲ ᱠᱚ ᱚᱸᱰᱮ ᱠᱚ ᱤᱭᱟᱹ ᱠᱟᱛᱮ ᱛᱷᱚᱲᱟ ᱜᱟᱱ ᱞᱟᱡᱟ ᱞᱟᱡᱟ ᱧᱚᱜ ᱵᱩᱡᱷᱟᱹᱜᱼᱟ᱾ ᱟᱪᱪᱷᱟ, ᱮᱠᱟᱞ, ᱦᱳᱭ, ᱥᱟᱹᱨᱤᱜᱮ ᱡᱟᱦᱟᱸ ᱛᱤᱱᱟᱹᱜ ᱜᱮ ᱱᱟᱣᱟ ᱱᱟᱣᱟ ᱠᱚ ᱛᱟᱦᱮᱱᱟ, ᱩᱱᱠᱩ ᱞᱟᱹᱜᱤᱫ ᱫᱚ ᱱᱟᱥᱮᱭᱟᱜ ᱠᱚ ᱵᱩᱡᱷᱟᱹᱣ ᱜᱮᱭᱟ᱾ ᱛᱚ ᱢᱮᱱ ᱜᱟᱱᱚᱜᱼᱟ, ᱱᱤᱛᱚᱜ ᱡᱩᱫᱤ ᱱᱤᱛᱚᱜ ᱥᱟᱱᱛᱟᱞᱤ ᱤᱱᱰᱟᱥᱴᱨᱤ ᱱᱤᱛᱚᱜ ᱡᱟᱦᱟᱸ ᱞᱮᱠᱟ ᱵᱚᱱ ᱧᱮᱞ ᱮᱫᱟ, ᱢᱟᱲᱟᱝ ᱫᱚ ᱵᱤᱨ ᱵᱩᱨᱩ ᱠᱚᱨᱮ ᱥᱩᱴᱤᱝ ᱦᱩᱭᱩᱜ ᱠᱟᱱ ᱛᱟᱦᱮᱸᱱᱟ, ᱱᱤᱛᱚᱜ ᱧᱮᱞᱚᱜ ᱠᱟᱱᱟ ᱡᱮ ᱥᱚᱦᱚᱨ ᱵᱟᱡᱟᱨ ᱠᱚᱨᱮ ᱥᱩᱴᱤᱝ ᱦᱩᱭᱩᱜ ᱠᱟᱱᱟ᱾ ᱛᱚ ᱱᱚᱣᱟ ᱠᱚᱨᱮ ᱦᱚᱲ ᱦᱚᱸᱠᱚ ᱢᱤᱫᱴᱟᱝ ᱢᱮᱥᱮᱡᱽ ᱮᱢ ᱞᱟᱹᱜᱤᱫ ᱵᱟᱝ, ᱟᱨ ᱢᱤᱫᱴᱟᱝ ᱦᱚᱲ ᱵᱟᱲᱟᱭ ᱦᱚᱪᱚ ᱞᱟᱹᱜᱤᱫ ᱛᱮ ᱢᱤᱫᱴᱟᱝ ᱠᱟᱹᱢᱤ ᱦᱚᱨᱟ ᱱᱚᱣᱟ ᱱᱟᱯᱟᱭᱚᱜ ᱠᱟᱱᱟ᱾ ᱪᱮᱫᱟᱜ ᱥᱮ ᱢᱤᱫ ᱫᱚ ᱢᱮᱱ ᱜᱟᱱᱚᱜᱼᱟ, ᱥᱟᱱᱛᱟᱞᱤ ᱯᱷᱤᱞᱢ ᱪᱮᱫ ᱦᱩᱭᱩᱜ ᱠᱟᱱᱟ, ᱥᱟᱱᱛᱟᱞᱤ ᱯᱷᱤᱞᱢ ᱤᱱᱰᱟᱥᱴᱨᱤ ᱨᱮᱭᱟᱜ ᱡᱟᱦᱟᱸ ᱥᱩᱴᱤᱝ ᱦᱩᱭᱩᱜ ᱠᱟᱱᱟ ᱥᱮ ᱮᱞᱵᱟᱢ ᱨᱮᱭᱟᱜ ᱥᱩᱴᱤᱝ ᱦᱩᱭᱩᱜ ᱠᱟᱱᱟ, ᱛᱚ ᱱᱚᱣᱟ ᱨᱮᱦᱚᱸ ᱦᱚᱲ ᱠᱚ ᱢᱤᱫᱴᱟᱝ ᱯᱟᱵᱽᱞᱤᱥᱤᱴᱤ ᱠᱚ ᱧᱟᱢᱮᱫ ᱠᱟᱱᱟ᱾ ᱦᱚᱲ ᱱᱚᱣᱟ ᱠᱚ ᱧᱮᱞᱟ ᱡᱮ ᱚᱠᱟᱴᱟᱜ ᱮᱞᱵᱟᱢ ᱦᱤᱡᱩᱜ ᱠᱟᱱᱟ, ᱛᱚ ᱱᱚᱣᱟ ᱯᱟᱵᱽᱞᱤᱥᱤᱴᱤ ᱞᱟᱹᱜᱤᱫ ᱛᱮ ᱢᱮᱱ ᱜᱟᱱᱚᱜᱼᱟ ᱯᱞᱟᱴᱯᱷᱚᱨᱢ ᱱᱤᱛᱚᱜ ᱵᱟᱹᱱᱩᱜ ᱟᱠᱟᱫᱟ᱾ ᱛᱤᱦᱤᱧ ᱡᱩᱫᱤ ᱱᱟᱣᱟ ᱮᱞᱵᱟᱢ ᱦᱤᱡᱩᱜ ᱠᱟᱱᱟ ᱥᱮ ᱱᱟᱣᱟ ᱯᱷᱤᱞᱢ ᱦᱤᱡᱩᱜ ᱠᱟᱱᱟ, ᱛᱚ ᱢᱤᱫᱴᱟᱝ ᱯᱨᱚᱢᱳᱥᱚᱱ ᱞᱟᱹᱜᱤᱫ ᱛᱮ ᱟᱨ ᱵᱟᱝ ᱢᱤᱫᱴᱟᱝ ᱯᱟᱥᱱᱟᱣ ᱞᱟᱹᱜᱤᱫ ᱛᱮ ᱯᱞᱟᱴᱯᱷᱚᱨᱢ ᱵᱟᱹᱱᱩᱜ ᱟᱠᱟᱫᱟ᱾ ᱛᱚ ᱱᱚᱣᱟ ᱩᱭᱦᱟᱹᱨ ᱟᱢᱟᱜ ᱪᱮᱫ ᱞᱮᱠᱟᱱᱟᱜ ᱩᱭᱦᱟᱹᱨ ᱢᱮᱱᱟᱜᱼᱟ ᱡᱮ ᱪᱮᱫ ᱞᱮᱠᱟᱱᱟᱜ ᱦᱩᱭᱩᱜ ᱞᱟᱹᱠᱛᱤ ᱠᱟᱱᱟ ᱡᱟᱛᱮ ᱡᱟᱦᱟᱱᱟᱜ ᱜᱮ ᱮᱞᱵᱟᱢ ᱦᱩᱭᱩᱜ, ᱯᱷᱤᱞᱢ ᱦᱩᱭᱩᱜ, ᱚᱱᱟ ᱪᱮᱠᱟᱛᱮ ᱯᱨᱚᱢᱳᱥᱚᱱ ᱦᱩᱭᱩᱜᱼᱟ ᱟᱨ ᱪᱮᱠᱟᱛᱮ ᱚᱱᱟ ᱯᱟᱥᱱᱟᱣ ᱦᱩᱭᱩᱜᱼᱟ? ᱯᱟᱥᱱᱟᱣ ᱵᱚᱞᱛᱮ ᱡᱮᱭᱥᱮ ᱠᱤ ᱠᱤᱪᱷᱩ ᱫᱤᱱ ᱞᱟᱦᱟᱨᱮ ᱟᱵᱚ ᱚᱱᱟ ᱤᱭᱟᱹ ᱵᱚᱱ ᱧᱮᱞ ᱞᱮᱜᱼᱟ, ᱟᱪᱪᱷᱟ, ᱚᱱᱟ ᱧᱩᱛᱩᱢ ᱥᱳᱱᱟᱢᱚᱱᱤ ᱯᱨᱚᱰᱟᱠᱥᱚᱱ ᱢᱤᱫᱴᱮᱱ ᱛᱟᱦᱮᱸ ᱠᱟᱱᱟ᱾ ᱛᱚ ᱮ ᱜᱳᱨᱤ ᱨᱮ ᱢᱤᱫᱴᱮᱱ ᱡᱮ ᱮᱞᱵᱟᱢ ᱩᱰᱩᱠ ᱞᱮᱱᱟ, ᱛᱚ ᱚᱱᱟᱜᱮ ᱟᱹᱰᱤ ᱥᱩᱯᱟᱨ ᱰᱩᱯᱟᱨ ᱦᱤᱴ ᱛᱟᱦᱮᱸ ᱠᱟᱱᱟ ᱚᱱᱟ ᱤᱭᱟᱹ ᱮᱞᱵᱟᱢᱥ᱾ ᱩᱱᱤ ᱡᱮᱭᱥᱮ ᱠᱤ ᱯᱳᱥᱴᱟᱨ ᱠᱚᱭ ᱞᱟᱜᱟᱣ ᱞᱮᱜᱼᱟ, ᱛᱚ ᱤᱧᱟᱹᱜ ᱢᱚᱱᱮ ᱦᱩᱭᱩᱜ ᱠᱟᱱᱟ ᱯᱳᱥᱴᱟᱨ ᱴᱳᱥᱴᱟᱨ ᱞᱟᱜᱟᱣ ᱟᱹᱰᱤ ᱡᱟᱹᱨᱩᱲ ᱠᱟᱱᱟ᱾ ᱟᱨ ᱡᱮᱭᱥᱮ ᱠᱤ ᱤᱭᱟᱹ ᱢᱮᱱᱟᱜ ᱠᱚᱣᱟ, ᱱᱩᱠᱩ ᱥᱚᱸᱜᱮ ᱥᱚᱸᱜᱮ ᱛᱮ ᱫᱟᱫᱟ, ᱮᱴᱟᱜ ᱟᱫᱟᱨᱥ ᱟᱨᱦᱚᱸ ᱪᱮᱱᱮᱞ ᱠᱚ ᱢᱮᱱᱟᱜ ᱠᱚᱣᱟ, ᱩᱱᱠᱩ ᱦᱚᱸ ᱯᱨᱚᱢᱳᱴ ᱨᱮᱱᱟᱜ ᱟᱹᱰᱤ ᱜᱮ ᱯᱨᱚᱭᱳᱡᱚᱱ, ᱡᱟᱛᱮ ᱩᱱᱠᱩ, ᱢᱟᱱᱮ, ᱩᱱᱠᱩ ᱨᱮᱱ ᱡᱮ ᱡᱟᱦᱟᱸ ᱥᱟᱵᱥᱠᱨᱟᱭᱵᱟᱨ ᱢᱮᱱᱟᱜ ᱛᱟᱠᱚᱣᱟ, ᱩᱱᱠᱩ ᱴᱷᱮᱱ ᱦᱚᱸ ᱡᱟᱛᱮ ᱪᱟᱞᱟᱜ ᱱᱤᱭᱟᱹ ᱠᱚ, ᱛᱚ ᱵᱮᱥᱤ ᱵᱮᱥᱤ ᱜᱮ, ᱢᱟᱱᱮ, ᱡᱟᱫᱟ ᱡᱟᱫᱟ ᱜᱮ ᱯᱟᱵᱽᱞᱤᱥᱤᱴᱤ ᱦᱩᱭᱩᱜᱼᱟ᱾ ᱟᱪᱪᱷᱟ, ᱮᱡ ᱮ ᱯᱨᱚᱰᱭᱩᱥᱟᱨ ᱦᱤᱥᱟᱹᱵ ᱛᱮ ᱟᱹᱰᱤ ᱱᱟᱯᱟᱭ ᱠᱟᱛᱷᱟᱢ ᱢᱮᱱ ᱠᱮᱜᱼᱟ ᱡᱮ ᱱᱚᱝᱠᱟ ᱦᱩᱭᱩᱜ ᱞᱟᱹᱠᱛᱤ ᱠᱟᱱᱟ, ᱪᱮᱫᱟᱜ ᱥᱮ ᱯᱨᱚᱰᱭᱩᱥᱟᱨ ᱠᱚᱣᱟᱜ ᱦᱚᱸ ᱩᱭᱦᱟᱹᱨ ᱛᱟᱦᱮᱱ ᱠᱟᱱᱟ ᱡᱮ ᱪᱮᱫ ᱞᱮᱠᱟᱛᱮ ᱢᱟᱨᱠᱮᱴᱤᱝ ᱦᱩᱭᱩᱜᱼᱟ, ᱱᱚᱣᱟ ᱩᱭᱦᱟᱹᱨ ᱟᱹᱰᱤ ᱱᱟᱯᱟᱭ ᱜᱮᱛᱟᱢᱟ᱾ ᱟᱨ ᱡᱩᱫᱤ ᱟᱨᱦᱚᱸ ᱢᱮᱱ ᱜᱟᱱᱚᱜᱼᱟ ᱡᱮ ᱱᱤᱛᱚᱜ ᱟᱢ ᱡᱟᱦᱟᱸ ᱯᱨᱚᱰᱭᱩᱥᱤᱝ ᱮᱫ ᱠᱟᱱᱟᱢ, ᱛᱚ ᱢᱮᱱ ᱜᱟᱱᱚᱜᱼᱟ ᱱᱤᱛᱚᱜ ᱯᱨᱚᱰᱭᱩᱥᱟᱨ ᱞᱮᱠᱟᱛᱮ ᱡᱩᱫᱤ ᱱᱤᱛᱚᱜ ᱢᱤᱫᱴᱟᱝ ᱯᱷᱤᱞᱢ ᱮᱢ ᱥᱟᱯᱲᱟᱣᱮᱫ ᱠᱟᱱᱟ, ᱟᱨᱴᱤᱥᱴ ᱢᱮᱱᱟᱜ ᱟᱠᱟᱫ ᱠᱚᱣᱟ, ᱛᱚ ᱱᱩᱠᱩ ᱦᱚᱛᱮᱡ ᱛᱮ ᱡᱟᱦᱟᱸ ᱟᱯᱮ ᱯᱟᱦᱴᱟ ᱠᱷᱚᱱ ᱠᱟᱹᱢᱤ ᱯᱮ ᱥᱟᱯᱲᱟᱣ ᱮᱫᱟ, ᱛᱚ ᱱᱚᱣᱟ ᱠᱟᱹᱢᱤ ᱨᱮ ᱪᱮᱫ ᱞᱮᱠᱟᱱᱟᱜ ᱟᱨᱦᱚᱸ ᱱᱟᱯᱟᱭ ᱦᱩᱭᱩᱜ ᱞᱟᱹᱠᱛᱤ ᱠᱟᱱᱟ? ᱡᱟᱛᱮ ᱱᱤᱛᱚᱜ ᱧᱮᱞᱚᱜ ᱠᱟᱱᱟ ᱡᱮ ᱥᱟᱱᱛᱟᱞᱤ ᱡᱟᱦᱟᱸ ᱛᱤᱱᱟᱹᱜ ᱜᱮ ᱥᱮᱨᱮᱧ ᱠᱚ ᱩᱰᱩᱠᱚᱜ ᱠᱟᱱᱟ, ᱛᱚ ᱥᱟᱱᱛᱟᱞ ᱯᱟᱨᱜᱟᱱᱟ ᱨᱮ ᱡᱟᱹᱥᱛᱤ ᱠᱟᱭᱛᱮ ᱥᱮᱨᱮᱧ ᱠᱚ ᱯᱚᱯᱩᱞᱟᱨᱚᱜ ᱠᱟᱱᱟ, ᱩᱲᱤᱥᱥᱟ ᱨᱮᱭᱟᱜ ᱦᱚᱸ ᱯᱚᱯᱩᱞᱟᱨᱚᱜ ᱠᱟᱱᱟ, ᱡᱟᱦᱟᱸ ᱡᱟᱦᱟᱸ ᱡᱩᱫᱤ ᱡᱟᱢᱥᱮᱫᱽᱯᱩᱨ ᱨᱮᱭᱟᱜ ᱩᱱᱟᱹᱜ ᱵᱟᱝ ᱯᱚᱯᱩᱞᱟᱨᱚᱜ ᱠᱟᱱᱟ, ᱛᱚ ᱱᱚᱣᱟ ᱨᱮ ᱪᱮᱫ ᱞᱮᱠᱟᱱᱟᱜ ᱩᱭᱦᱟᱹᱨ ᱞᱟᱹᱠᱛᱤ ᱠᱟᱱᱟ ᱥᱟᱱᱟᱢ ᱫᱚᱨᱥᱚᱠ ᱠᱚᱣᱟᱜ? ᱩᱭᱦᱟᱹᱨ ᱫᱚ ᱵᱚᱞᱛᱮ ᱡᱮᱭᱥᱮ ᱠᱤ, ᱠᱤᱱᱛᱩ ᱦᱚᱸᱜᱼᱚᱭ ᱱᱤᱛᱚᱜ ᱚᱱᱮ ᱯᱨᱮᱡᱮᱱᱴ ᱨᱮᱱᱟᱜ ᱡᱮ ᱢᱟᱨᱠᱮᱴᱤᱝ ᱤᱧ ᱞᱟᱹᱭᱟ, ᱱᱤᱛᱚᱜ ᱮᱢ ᱧᱮᱞᱟ ᱡᱮ ᱫᱩᱢᱠᱟᱹ ᱥᱮᱱᱟᱜ ᱠᱤᱱᱛᱩ ᱥᱮᱨᱚᱠᱚᱢ ᱥᱮᱨᱮᱧ ᱵᱟᱝ ᱪᱟᱞᱟᱜ ᱠᱟᱱᱟ᱾ ᱛᱚ ᱩᱲᱤᱥᱥᱟ ᱢᱮᱱᱢᱮ, ᱴᱟᱴᱟ, ᱚᱱᱟ ᱱᱤᱛᱚᱜ ᱢᱚᱡᱽ ᱠᱚ ᱠᱩᱥᱤᱭᱟᱜ ᱠᱟᱱᱟ, ᱚᱱᱛᱮᱱᱟᱜ ᱢᱤᱭᱩᱡᱤᱠ ᱱᱤᱛᱚᱜ ᱪᱮᱧᱡᱽ ᱠᱟᱱᱟ᱾ ᱟᱨ ᱟᱵᱚ ᱱᱚᱰᱮᱱᱟᱜ ᱫᱩᱢᱠᱟᱹ ᱥᱮᱱᱟᱜ ᱛᱷᱚᱲᱟ ᱜᱟᱱ ᱢᱤᱭᱩᱡᱤᱠ ᱛᱷᱚᱲᱟ ᱜᱟᱱ ᱵᱟᱹᱲᱤᱡ, ᱢᱟᱱᱮ ᱥᱮᱢ ᱥᱮᱢᱚᱜ ᱠᱟᱱᱟ ᱛᱚ᱾ ᱛᱚ ᱚᱱᱟ ᱠᱷᱟᱹᱛᱤᱨ ᱛᱮ ᱛᱚ ᱤᱧᱟᱹᱜ ᱢᱚᱱᱮ ᱦᱩᱭᱩᱜ ᱠᱟᱱᱟ ᱡᱮ ᱵᱟᱝ, ᱡᱚᱛᱚ ᱟᱵᱚ ᱥᱟᱱᱛᱷᱟᱞᱤ ᱠᱟᱱᱟ ᱵᱚᱱ, ᱡᱚᱛᱚ ᱦᱚᱲᱟᱜ ᱜᱮ ᱥᱮᱨᱮᱧ ᱧᱮᱞ ᱨᱮᱱᱟᱜ ᱟᱹᱰᱤ ᱜᱮ ᱞᱟᱹᱠᱛᱤ ᱠᱟᱱᱟ᱾ ᱢᱟᱱᱮ ᱚᱱᱟ ᱦᱤᱥᱟᱹᱵ ᱛᱮ ᱟᱞᱮ ᱡᱚᱛᱚ ᱦᱚᱲ ᱜᱮ, ᱫᱩᱢᱠᱟᱹ ᱢᱮᱱᱢᱮ, ᱩᱥᱠᱮ ᱵᱟᱫ ᱴᱟᱴᱟ ᱢᱮᱱᱢᱮ, ᱩᱲᱤᱥᱥᱟ ᱢᱮᱱᱢᱮ, ᱡᱚᱛᱚ ᱦᱚᱲ ᱛᱮᱵᱚᱱ ᱞᱟᱦᱟ ᱫᱟᱲᱮᱭᱟᱜᱼᱟ, ᱡᱚᱛᱚ ᱯᱨᱚᱰᱭᱩᱥᱟᱨ ᱜᱮ᱾ ᱟᱨ ᱡᱚᱛᱚ, ᱢᱟᱱᱮ ᱟᱵᱚ ᱡᱮᱢᱚᱱ, ᱟᱵᱚ ᱦᱚᱸ ᱡᱮ ᱢᱤᱫᱴᱮᱱ ᱩᱱᱟᱹᱜ ᱠᱟᱹᱴᱤᱡ ᱠᱷᱚᱱ ᱵᱚᱱ ᱞᱟᱦᱟ ᱪᱟᱞᱟᱜ ᱠᱟᱱᱟ, ᱫᱩᱱᱤᱭᱟᱹ ᱟᱵᱚ ᱵᱚᱱ, ᱵᱚᱞᱤᱣᱩᱰ ᱦᱩᱭᱱᱟ, ᱱᱤᱛᱚᱜ ᱡᱚᱛᱚ ᱦᱚᱲ ᱠᱚ ᱧᱮᱞ ᱴᱷᱤᱠ ᱟᱠᱚ, ᱛᱚᱠᱷᱚᱱ ᱡᱟᱛᱮ ᱟᱵᱚ ᱦᱚᱸ ᱥᱟᱱᱛᱷᱟᱞᱤ ᱤᱱᱰᱟᱥᱴᱨᱤ ᱨᱮᱱ ᱠᱟᱱᱟ ᱵᱚᱱ, ᱡᱚᱛᱚ ᱦᱚᱲ ᱡᱟᱛᱮ ᱠᱚ ᱧᱮᱞ ᱴᱷᱤᱠ ᱵᱚᱱ᱾ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ᱾ ᱥᱟᱱᱟᱢ ᱫᱚᱨᱥᱚᱠ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱮᱠᱟᱞ ᱱᱚᱣᱟ ᱩᱭᱦᱟᱹᱨ ᱞᱟᱹᱠᱛᱤ ᱠᱟᱱᱟ, ᱪᱮᱫᱟᱜ ᱥᱮ ᱥᱟᱱᱛᱷᱟᱞᱤ ᱤᱱᱰᱟᱥᱴᱨᱤ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱩᱱᱠᱩ ᱫᱚᱨᱥᱚᱠ ᱠᱚ ᱮᱱᱴᱟᱨᱴᱮᱱᱢᱮᱱᱴ ᱞᱟᱹᱜᱤᱫ ᱛᱮ ᱟᱨ ᱫᱚᱨᱥᱚᱠ ᱠᱚ ᱠᱟᱹᱴᱤᱡ ᱨᱟᱹᱥᱠᱟᱹ ᱦᱟᱢᱮᱴ ᱦᱚᱪᱚ ᱞᱟᱹᱜᱤᱫ ᱛᱮ ᱟᱹᱰᱤᱜᱟᱱ ᱟᱨᱴᱤᱥᱴ ᱠᱚ ᱠᱷᱟᱴᱟᱜ ᱠᱟᱱᱟ, ᱥᱤᱧ ᱧᱤᱫᱟᱹ ᱠᱚ ᱠᱷᱟᱴᱟᱜ ᱠᱟᱱᱟ ᱠᱚ, ᱟᱠᱚ ᱠᱚ ᱠᱩᱨᱩᱢᱩᱴᱩᱭᱮᱫᱟ ᱡᱮ ᱱᱚᱣᱟ ᱮᱞᱵᱟᱢ ᱵᱮᱥᱴ ᱦᱩᱭᱩᱜ ᱢᱟ᱾ ᱵᱮᱥᱴ ᱦᱩᱭ ᱞᱮᱱᱠᱷᱟᱱ ᱪᱮᱠᱟᱜ ᱥᱮ ᱩᱱᱠᱩ ᱯᱟᱦᱴᱟ ᱠᱷᱚᱱᱟᱜ ᱦᱚᱸ ᱩᱱᱟᱹᱜ ᱫᱩᱞᱟᱹᱲ ᱮᱢ ᱞᱟᱹᱠᱛᱤ ᱠᱟᱱ ᱜᱮᱭᱟ᱾ ᱱᱚᱣᱟ ᱜᱟᱯᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱥᱟᱱᱛᱟᱞᱤ ᱱᱚᱣᱟ ᱥᱮᱴᱟᱨᱰᱮ ᱥᱯᱮᱥᱟᱞ ᱨᱮ ᱟᱯᱮ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱱᱤᱛ ᱵᱚᱱ ᱧᱮᱞᱮᱫ ᱠᱟᱱᱟ ᱡᱮ ᱥᱟᱱᱛᱟᱞᱤ ᱯᱷᱤᱞᱢ ᱤᱱᱰᱟᱥᱴᱨᱤ ᱨᱮ ᱱᱚᱝᱠᱟᱱ ᱱᱚᱝᱠᱟᱱ ᱟᱨᱴᱤᱥᱴ ᱠᱚ ᱦᱤᱡᱩᱜ ᱠᱟᱱᱟ ᱟᱨ ᱠᱤᱪᱷᱩ ᱚᱠᱛᱚ ᱨᱮᱜᱮ ᱟᱠᱚ ᱱᱟᱯᱟᱭ ᱴᱷᱟᱶ ᱨᱮᱠᱚ ᱥᱮᱴᱮᱨᱚᱜ ᱠᱟᱱᱟ ᱟᱨ ᱱᱟᱯᱟᱭ ᱩᱯᱨᱩᱢ ᱦᱚᱸᱠᱚ ᱦᱟᱢᱮᱴ ᱠᱟᱱᱟ᱾ ᱛᱤᱦᱤᱧ ᱟᱵᱚ ᱥᱟᱶᱛᱮ ᱯᱮᱲᱟ ᱞᱮᱠᱟᱛᱮ ᱢᱮᱱᱟᱭ ᱠᱟᱫᱮᱭᱟ ᱥᱢᱨᱤᱛᱤ ᱠᱚᱨᱱᱚ ᱪᱚᱲᱮ, ᱡᱟᱦᱟᱸᱭ ᱫᱚ ᱥᱟᱱᱛᱟᱞᱤ ᱯᱷᱤᱞᱢ ᱤᱱᱰᱟᱥᱴᱨᱤ ᱨᱮ ᱢᱤᱫᱴᱮᱱ ᱟᱨᱴᱤᱥᱴ, ᱯᱨᱚᱰᱭᱩᱥᱟᱨ ᱟᱨ ᱞᱤᱨᱤᱥᱤᱥᱴ ᱠᱟᱱᱟᱭ᱾ ᱥᱟᱶ ᱥᱟᱶᱛᱮ ᱩᱱᱤ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱨᱮ ᱛᱟᱭ ᱚᱲᱟᱜ᱾ ᱢᱮᱱ ᱜᱟᱱᱚᱜᱼᱟ, ᱱᱤᱛᱚᱜ ᱥᱢᱨᱤᱛᱤ ᱡᱟᱦᱟᱸ ᱞᱮᱠᱟ ᱧᱮᱞᱚᱜ ᱠᱟᱱᱟ ᱡᱮ ᱟᱢ ᱠᱩᱨᱩᱢᱩᱴᱩᱭᱮᱫᱟᱢ, ᱢᱟᱲᱟᱝ ᱥᱮᱫ ᱮᱢ ᱞᱟᱦᱟᱜ ᱠᱟᱱᱟ, ᱠᱤᱪᱷᱩ ᱚᱠᱛᱚ ᱨᱮᱜᱮ ᱡᱟᱦᱟᱸ ᱱᱤᱛᱚᱜ ᱟᱢᱟᱜ ᱥᱟᱵᱥᱠᱨᱟᱭᱵᱟᱨ ᱦᱚᱸ ᱟᱹᱰᱤ ᱡᱟᱹᱥᱛᱤ ᱠᱚ ᱦᱩᱭᱮᱱ ᱛᱟᱢᱟ᱾ ᱛᱚ ᱥᱟᱶᱛᱮ ᱡᱩᱫᱤ ᱟᱢ ᱱᱤᱛᱚᱜ ᱯᱨᱚᱰᱭᱩᱥᱟᱨ ᱦᱚᱸ ᱠᱟᱱᱟᱢ, ᱛᱚ ᱟᱢ ᱞᱮᱠᱟᱛᱮ ᱪᱮᱫ ᱫᱟᱨᱟᱭ ᱠᱟᱱ ᱫᱤᱱ ᱨᱮ ᱟᱢ ᱠᱷᱚᱱᱟᱜ ᱱᱤᱛᱚᱜ ᱯᱷᱤᱞᱢ ᱞᱟᱹᱜᱤᱫ ᱛᱮᱦᱚᱸ ᱯᱟᱞᱮ ᱠᱷᱟᱱ ᱟᱢᱮᱢ ᱟᱬᱜᱚ ᱫᱟᱲᱮᱭᱟᱜᱼᱟ, ᱥᱮ ᱯᱷᱤᱞᱢ ᱞᱟᱹᱜᱤᱫ ᱛᱮᱦᱚᱸ ᱡᱟᱦᱟᱱᱟᱜ ᱩᱭᱦᱟᱹᱨ ᱮᱢ ᱟᱹᱜᱩ ᱟᱠᱟᱫᱼᱟ ᱥᱮ ᱵᱟᱝ ᱱᱤᱛ ᱦᱟᱹᱵᱤᱡ ᱛᱮ? ᱮᱠᱫᱚᱢ, ᱮᱠᱫᱚᱢᱤᱧ ᱟᱹᱜᱩ ᱟᱠᱟᱫᱟ, ᱠᱤᱱᱛᱩ ᱚᱱᱟ ᱞᱟᱹᱜᱤᱫ ᱛᱷᱚᱲᱟ ᱜᱟᱱ ᱤᱧᱟᱹᱜ ᱥᱚᱢᱚᱭ ᱞᱟᱜᱟᱣ ᱤᱧᱟᱹ, ᱠᱤᱱᱛᱩ ᱤᱧᱟᱹᱜ ᱤᱪᱪᱷᱟᱹ ᱢᱮᱱᱟᱜ ᱛᱤᱧᱟᱹ ᱯᱷᱤᱞᱢ ᱨᱮᱫᱚ ᱮᱠᱫᱚᱢᱤᱧ ᱯᱷᱮᱰᱚᱜ ᱜᱮᱭᱟ᱾ ᱟᱢ ᱡᱩᱫᱤ ᱯᱷᱤᱞᱢ ᱨᱮ ᱡᱩᱫᱤᱢ ᱯᱷᱮᱰᱚᱜ ᱨᱮᱭᱟᱜ ᱠᱟᱛᱷᱟᱢ ᱞᱟᱹᱭᱮᱫᱟ, ᱛᱚ ᱪᱮᱫ ᱞᱮᱠᱟᱱᱟᱜ ᱠᱟᱹᱦᱱᱤ ᱪᱮᱛᱟᱱ ᱨᱮ ᱡᱟᱹᱥᱛᱤ ᱠᱟᱛᱮ ᱟᱢᱮᱢ ᱯᱷᱳᱠᱟᱥᱟ ᱡᱮ ᱱᱤᱭᱟᱹ ᱦᱩᱭ ᱞᱮᱱᱠᱷᱟᱱ ᱤᱱᱰᱟᱥᱴᱨᱤ ᱞᱟᱹᱜᱤᱫ ᱛᱮ ᱥᱮ ᱤᱧᱟᱹᱜ ᱦᱚᱸ ᱠᱟᱹᱴᱤᱡ ᱚᱱᱟ ᱠᱷᱚᱱ, ᱢᱟᱱᱮ ᱪᱮᱫ ᱠᱚ ᱢᱮᱛᱟᱜ ᱠᱟᱱᱟ, ᱠᱟᱹᱣᱰᱤ ᱤᱧ ᱦᱚᱸ ᱡᱟᱹᱥᱛᱤᱧ ᱟᱨᱡᱟᱣ ᱫᱟᱲᱮᱭᱟᱜᱼᱟ? ᱟᱭᱢᱟ ᱟᱹᱰᱤᱜᱟᱱ ᱠᱟᱹᱦᱱᱤ ᱢᱮᱱᱟᱜ ᱟᱠᱟᱫᱟ, ᱡᱮᱢᱚᱱ ᱵᱚᱱ ᱧᱮᱞ ᱠᱷᱟᱱ ᱜᱷᱟᱨᱚᱸᱡᱽ ᱨᱮᱭᱟᱜ ᱦᱩᱭᱩᱜ ᱥᱮ ᱥᱚᱢᱟᱡᱽ ᱨᱮᱭᱟᱜ ᱦᱩᱭᱩᱜ ᱥᱮ ᱱᱚᱝᱠᱟᱱ ᱮᱠᱥᱮᱱ ᱯᱤᱠᱪᱟᱨ ᱦᱩᱭᱩᱜ, ᱪᱮᱫ ᱞᱮᱠᱟᱱᱟᱜ ᱟᱢᱮᱢ ᱫᱚᱦᱚ ᱟᱠᱟᱫ, ᱩᱭᱦᱟᱹᱨ ᱫᱚᱦᱚ ᱟᱠᱟᱫ ᱟᱢ ᱡᱮ ᱱᱚᱝᱠᱟᱱ ᱯᱷᱤᱞᱢ ᱦᱩᱭ ᱞᱮᱱᱠᱷᱟᱱ ᱟᱨᱦᱚᱸ ᱱᱟᱯᱟᱭ ᱦᱚᱲ ᱠᱚ ᱧᱮᱞᱟ, ᱟᱢᱟᱜ ᱪᱮᱫ ᱩᱭᱦᱟᱹᱨ ᱱᱚᱣᱟ ᱨᱮ? ᱤᱧᱟᱹᱜ ᱢᱚᱱᱮ ᱦᱩᱭᱩᱜ ᱠᱟᱱᱟ, ᱠᱟᱨᱚᱱ ᱫᱚ ᱦᱩᱭᱩᱜ ᱠᱟᱱᱟ ᱚᱱᱟ ᱢᱚᱫᱽᱫᱷᱮ ᱴᱩᱭᱤᱥᱴ, ᱮᱱᱴᱟᱨᱴᱮᱱᱢᱮᱱᱴ, ᱩᱥᱠᱮ ᱵᱟᱫ ᱥᱚᱢᱟᱡᱽ ᱨᱮᱱᱟᱜ ᱦᱚᱸ ᱚᱱᱟ ᱢᱤᱠᱥᱰ ᱡᱟᱛᱮ ᱛᱟᱦᱮᱱ, ᱡᱮ ᱦᱚᱲ ᱡᱟᱛᱮ ᱚᱸᱰᱮ ᱠᱷᱚᱡ ᱥᱚᱢᱟᱡᱽ ᱨᱮᱱᱟᱜ ᱡᱟᱦᱟᱸᱴᱟᱜ ᱪᱮᱫ ᱦᱚᱸᱠᱚ ᱪᱮᱫ ᱫᱟᱲᱮᱜ, ᱟᱨ ᱚᱱᱟ ᱧᱮᱞ ᱠᱟᱛᱮ ᱡᱟᱛᱮ ᱮᱱᱴᱟᱨᱴᱮᱱ ᱦᱚᱸ ᱡᱟᱛᱮ ᱠᱚ ᱮᱱᱴᱟᱨᱴᱮᱱ ᱫᱟᱲᱮᱜ, ᱚᱱᱠᱟᱱ ᱴᱟᱭᱤᱯ ᱨᱮᱱᱟᱜ ᱤᱧ ᱦᱚᱸ ᱢᱟᱱᱮ ᱢᱩᱵᱷᱤᱧ ᱟᱹᱜᱩ ᱨᱮᱱᱟᱜ ᱤᱧ ᱠᱩᱨᱩᱢᱩᱴᱩᱭᱟ᱾ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱩᱫᱤ ᱱᱚᱝᱠᱟᱱ ᱠᱩᱨᱩᱢᱩᱴᱩ ᱛᱟᱦᱮᱱ ᱠᱷᱟᱱ ᱥᱟᱹᱨᱤᱜᱮ ᱟᱢᱟᱜ ᱡᱟᱦᱟᱸ ᱠᱩᱠᱢᱩ ᱢᱮᱱᱟᱜ ᱟᱠᱟᱫ ᱛᱟᱢᱟ, ᱥᱟᱹᱨᱤᱜᱮ ᱚᱱᱟ ᱫᱚ ᱜᱮᱞᱮ ᱵᱤᱞᱤᱜ ᱜᱮᱭᱟ᱾ ᱟᱨ ᱥᱢᱨᱤᱛᱤ, ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱟᱢ ᱡᱟᱦᱟᱸ ᱞᱮᱠᱟᱢ ᱠᱩᱨᱩᱢᱩᱴᱩᱭᱮᱫᱟ ᱥᱮ ᱚᱲᱟᱜ ᱥᱮᱱ ᱠᱷᱚᱱ ᱟᱢ ᱡᱟᱦᱟᱸ ᱞᱮᱠᱟ ᱜᱚᱲᱚ ᱠᱚ ᱮᱢᱟᱢ ᱠᱟᱱᱟ, ᱛᱚ ᱟᱢᱟᱜ ᱡᱤᱭᱚᱱ ᱱᱤᱛ ᱦᱟᱹᱵᱤᱡ ᱛᱮ ᱡᱟᱦᱟᱸ ᱱᱤᱛ ᱦᱟᱹᱵᱤᱡ ᱛᱮᱢ ᱥᱮᱴᱮᱨ ᱠᱟᱱᱟ, ᱟᱢ ᱚᱠᱟ ᱴᱷᱮᱱ, ᱟᱢᱟᱜ ᱡᱟᱱᱟᱢ ᱚᱠᱟᱨᱮ ᱦᱩᱭ ᱞᱮᱱ ᱛᱟᱢᱟ, ᱥᱟᱶ ᱥᱟᱶᱛᱮ ᱱᱤᱛ ᱦᱟᱹᱵᱤᱡ ᱛᱮ ᱱᱚᱣᱟ ᱡᱟᱦᱟᱸ ᱯᱞᱟᱴᱯᱷᱚᱨᱢ ᱨᱮ ᱟᱢᱮᱢ ᱥᱮᱴᱮᱨ ᱠᱟᱱᱟ, ᱚᱱᱟ ᱱᱟᱥᱮᱭᱟᱜ ᱡᱩᱫᱤ ᱥᱟᱢᱮᱞᱟ ᱥᱟᱺᱦᱤᱡ ᱮᱢ ᱞᱟᱹᱭᱟᱹᱧ ᱠᱮᱭᱟ ᱠᱷᱟᱱ ᱟᱹᱰᱤ ᱱᱟᱯᱟᱭ ᱠᱚᱜᱼᱟ, ᱟᱨ ᱫᱚᱨᱥᱚᱠ ᱠᱚᱦᱚᱸ ᱯᱟᱞᱮ ᱠᱷᱟᱱ ᱟᱹᱰᱤ ᱱᱟᱯᱟᱭ ᱠᱚ ᱵᱩᱡᱷᱟᱹᱣ ᱠᱮᱭᱟ᱾ ᱤᱧᱟᱹᱜ ᱡᱚᱱᱚᱢ ᱡᱟᱭᱜᱟ ᱫᱚ ᱦᱩᱭᱩᱜ ᱠᱟᱱᱟ ᱨᱟᱭᱜᱚᱸᱡᱽ ᱨᱮᱱᱟᱜ ᱵᱟᱡᱤᱛᱯᱩᱨ ᱠᱟᱞᱤᱛᱚᱞᱟ᱾ ᱛᱚ ᱚᱸᱰᱮ ᱜᱮ ᱤᱧ ᱫᱚᱧ ᱡᱟᱱᱟᱢ ᱠᱟᱱᱟ, ᱢᱟᱢᱟ ᱛᱟᱠᱚ ᱴᱷᱮᱡ ᱜᱮ, ᱚᱸᱰᱮ ᱜᱤᱧ ᱦᱟᱨᱟᱣ ᱠᱟᱱᱟ᱾ ᱟᱨ ᱚᱱᱟ ᱯᱷᱟᱨᱥᱴ ᱨᱮᱜᱤᱧ ᱞᱟᱹᱭ ᱞᱮᱜᱼᱟ ᱡᱮ ᱠᱟᱹᱴᱤᱡ ᱨᱮ ᱛᱟᱦᱮᱸ ᱠᱟᱱ ᱛᱤᱧᱟᱹ ᱤᱭᱟᱹ ᱡᱮ ᱤᱧ ᱠᱟᱹᱴᱤᱡ ᱠᱷᱚᱡ ᱜᱮ ᱤᱧ ᱫᱚᱧ ᱮᱱᱮᱡ ᱵᱟᱲᱟᱭᱟ, ᱨᱟᱹᱥᱠᱟᱹ ᱜᱤᱧ ᱟᱹᱭᱠᱟᱹᱣᱟ, ᱪᱮᱫᱟᱜ ᱪᱚᱝ ᱢᱚᱱ ᱨᱮ ᱯᱟᱥᱮᱡ ᱨᱟᱹᱥᱠᱟᱹ ᱡᱟᱫᱟ ᱜᱮᱛᱤᱧᱟ, ᱮᱱᱮᱡ ᱵᱟᱲᱟᱧ᱾ ᱟᱫᱚ ᱤᱧ ᱞᱟᱹᱴᱩ ᱜᱚᱧ ᱢᱮᱛᱟᱭᱟ ᱪᱮᱫ ᱡᱮ ᱜᱟᱹᱣ ᱠᱟᱛᱮ ᱜᱮ ᱩᱱᱤᱧ ᱦᱚᱦᱚᱭᱟ, ᱟᱭᱳ ᱠᱟᱛᱮ ᱜᱮ᱾ ᱛᱚ ᱩᱱᱤᱧ ᱢᱮᱛᱟᱭᱟ, "ᱜᱟᱹᱣ, ᱵᱩᱜᱤ ᱪᱟᱹᱠᱨᱤ ᱤᱧ ᱫᱚ ᱵᱟᱹᱧ ᱧᱟᱢ ᱠᱮ, ᱤᱧ ᱫᱚ ᱵᱟᱝ ᱮᱱᱮᱡ ᱠᱟᱛᱮ ᱜᱤᱧ ᱟᱹᱥᱩᱞᱚᱜᱼᱟ᱾" ᱛᱚ ᱚᱱᱠᱟᱧ ᱢᱮᱛᱟᱭ ᱠᱟᱱ ᱛᱟᱦᱮᱱᱟ ᱥᱮᱫᱟᱭ᱾ ᱛᱟᱨᱯᱚᱨᱮ ᱫᱚ ᱡᱚᱠᱷᱚᱱᱤᱧ ᱞᱟᱹᱴᱩᱭᱮᱱᱟᱹᱧ, ᱚᱱᱟ ᱠᱚ ᱪᱤᱱᱛᱟᱹ ᱫᱚ ᱟᱫ ᱪᱟᱵᱟᱭᱮᱱ ᱛᱤᱧᱟᱹ ᱡᱮ ᱠᱟᱹᱴᱤᱡ ᱨᱤᱧ ᱢᱮᱱ ᱞᱮᱫᱟ, ᱠᱤᱱᱛᱩ ᱟᱡ ᱡᱮ ᱠᱟᱹᱴᱤᱡ ᱨᱮ ᱡᱮ ᱚᱱᱟ ᱠᱟᱛᱷᱟᱧ ᱢᱮᱱ ᱞᱮᱫᱟ, ᱟᱡ ᱥᱟᱹᱨᱤᱱᱟᱜ ᱜᱮ ᱢᱟᱱᱮ ᱦᱟᱞᱚᱛ ᱢᱟᱱᱮ ᱤᱱᱟᱹᱜ ᱜᱮ ᱦᱮᱡ ᱮᱱᱟ ᱡᱮ ᱚᱱᱟ ᱡᱤᱱᱤᱥ ᱤᱧ ᱴᱷᱮᱡ ᱮᱠᱫᱚᱢ ᱥᱮᱴᱮᱨ ᱮᱱᱟ, ᱢᱟᱱᱮ ᱡᱮ ᱵᱟᱝ ᱥᱨᱤᱛᱤ, ᱟᱢ ᱱᱤᱭᱟᱹ ᱨᱮ ᱟᱢᱟᱜ ᱴᱮᱞᱮᱱᱴ ᱢᱮᱱᱟᱜ ᱛᱟᱢᱟ, ᱟᱢ ᱱᱤᱝᱠᱟ ᱠᱟᱛᱮᱢ ᱟᱡᱽᱢᱟᱣ ᱫᱟᱲᱮᱭᱟᱜᱼᱟ᱾ ᱛᱚ ᱚᱱᱠᱟ ᱦᱤᱥᱟᱹᱵ ᱛᱮᱜᱮ ᱤᱧ ᱦᱚᱸ ᱱᱚᱱᱛᱮᱧ ᱞᱟᱦᱟᱭᱮᱱᱟᱹᱧ᱾ ᱟᱨ ᱡᱚᱛᱚ ᱠᱷᱚᱱ ᱞᱟᱹᱴᱩ ᱠᱟᱛᱷᱟ ᱢᱟ ᱤᱧ ᱢᱟᱢᱟ ᱛᱟᱠᱚ ᱢᱮᱱᱢᱮ, ᱟᱹᱰᱤ ᱜᱮᱠᱚ ᱯᱟᱹᱛᱭᱟᱹᱣᱧᱟ, ᱥᱮ ᱤᱧ ᱜᱚᱜᱚ ᱢᱮᱱᱢᱮ, ᱛᱚ ᱤᱧ ᱜᱚᱜᱚ ᱦᱚᱸ ᱥᱤᱝᱜᱮᱞ ᱢᱚᱢ ᱠᱟᱱᱟᱭ᱾ ᱛᱚ ᱟᱹᱰᱤ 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 ᱜᱮ ᱡᱟᱫᱟ ᱜᱮ ᱥᱟᱯᱳᱨᱴ, ᱪᱮᱫᱟᱜ ᱤᱧ ᱜᱚᱜᱚ ᱫᱚ ᱢᱟᱱᱮ ᱜᱚᱜᱚ ᱫᱚ ᱵᱟᱝ, ᱢᱟᱱᱮ ᱵᱮᱥᱴ ᱯᱷᱨᱮᱱᱰ ᱠᱟᱱ ᱛᱤᱧᱟᱹᱭ᱾ ᱚᱱᱟ ᱠᱷᱟᱹᱛᱤᱨ ᱛᱮ ᱟᱡ ᱩᱱᱤᱭᱟᱜ ᱟᱥᱤᱨᱵᱟᱫᱽ ᱛᱮᱜᱮ ᱟᱡ ᱩᱱᱟᱹᱜ ᱞᱟᱦᱟᱧ ᱞᱟᱦᱟᱣ ᱠᱟᱱᱟ, ᱡᱮ ᱡᱚᱛᱚ ᱦᱚᱲ ᱠᱚ ᱧᱮᱞ ᱴᱷᱤᱠ ᱠᱤᱫᱤᱧᱟ, ᱥᱨᱤᱛᱤ ᱠᱟᱱᱟᱭ, ᱥᱨᱤᱛᱤ ᱠᱟᱱᱟᱭ᱾ ᱛᱚ ᱢᱚᱱᱨᱮ ᱥᱟᱹᱨᱤᱜᱮ ᱟᱹᱰᱤ ᱨᱟᱹᱥᱠᱟᱹ ᱜᱮ ᱵᱩᱡᱷᱟᱹᱜᱼᱟ᱾ ᱮᱠᱟᱞ ᱟᱹᱰᱤ ᱱᱟᱯᱟᱭ ᱥᱨᱤᱛᱤ᱾ ᱡᱩᱫᱤ ᱢᱮᱱ ᱜᱟᱱᱚᱜᱼᱟ, ᱥᱟᱹᱨᱤᱜᱮ ᱡᱟᱦᱟᱸ ᱛᱤᱱᱟᱹᱜ ᱜᱮ ᱟᱵᱚ ᱠᱚᱨᱮᱱ, ᱟᱵᱚ ᱜᱚᱜᱚ ᱛᱟᱠᱚ ᱢᱮᱱᱟᱜ ᱟᱠᱟᱫ ᱠᱚᱣᱟ, ᱥᱟᱱᱟᱢ ᱨᱮᱱ ᱜᱮ ᱵᱮᱥᱴ ᱯᱷᱨᱮᱱᱰ ᱞᱮᱠᱟᱛᱮ ᱵᱚᱱ ᱢᱟᱱᱟᱣ ᱟᱠᱟᱫ ᱠᱚᱣᱟ᱾ ᱪᱮᱫᱟᱜ ᱥᱮ ᱜᱚᱜᱚ ᱜᱮ ᱛᱤᱦᱤᱧ ᱡᱩᱫᱤ ᱢᱮᱱ ᱜᱟᱱᱚᱜᱼᱟ, ᱛᱤᱦᱤᱧ ᱡᱩᱫᱤᱢ ᱵᱷᱤᱸᱫᱟᱹᱲᱚᱜ ᱠᱟᱱᱟ ᱥᱮᱢ ᱨᱟᱠᱟᱵᱚᱜ ᱠᱟᱱᱟ ᱥᱮ ᱟᱢ ᱢᱟᱲᱟᱝ ᱥᱮᱫ ᱮᱢ ᱞᱟᱦᱟᱜ ᱠᱟᱱᱟ, ᱩᱱ ᱚᱠᱛᱚ ᱦᱚᱸ ᱟᱢ ᱜᱚᱜᱚ ᱫᱚ ᱮᱠᱟᱞ ᱟᱹᱰᱤ ᱜᱮ ᱜᱚᱲᱚᱭ ᱮᱢ ᱠᱟᱜ ᱢᱮᱭᱟ᱾ ᱛᱚ ᱢᱮᱱ ᱜᱟᱱᱚᱜᱼᱟ, ᱱᱤᱛᱚᱜ ᱟᱯᱮ ᱛᱤᱱᱟᱹᱜ ᱵᱚᱭᱦᱟ ᱢᱮᱱᱟᱜ ᱟᱠᱟᱫ ᱯᱮᱭᱟ ᱟᱨ ᱱᱤᱛ ᱦᱟᱹᱵᱤᱡ ᱛᱮ ᱱᱚᱣᱟ ᱡᱟᱦᱟᱸ ᱟᱢᱟᱜ ᱠᱟᱹᱢᱤ ᱦᱚᱨᱟ ᱤᱫᱤ ᱠᱟᱛᱮ ᱵᱚᱭᱦᱟ ᱥᱮᱫ ᱠᱷᱚᱱ ᱪᱮᱫ ᱞᱮᱠᱟᱱᱟᱜ ᱥᱟᱯᱳᱨᱴ ᱮᱢ ᱧᱟᱢ ᱠᱟᱜᱼᱟ ᱥᱮ ᱵᱟᱢ ᱧᱟᱢ ᱠᱟᱜᱼᱟ? ᱵᱚᱭᱦᱟ ᱴᱷᱮᱡ ᱠᱷᱚᱡ ᱫᱚ ᱵᱟᱨ ᱵᱚᱭᱦᱟ ᱜᱮᱭᱟᱞᱤᱧ᱾ ᱫᱤᱫᱤ ᱫᱚᱭ ᱛᱟᱦᱮᱱ ᱠᱟᱱᱟ ᱠᱳᱞᱠᱟᱛᱟ ᱨᱮ, ᱛᱚ ᱚᱸᱰᱮ ᱜᱮ ᱫᱚᱭ ᱯᱟᱲᱦᱟᱜ ᱠᱟᱱᱟ, ᱯᱞᱟᱥ ᱮ ᱡᱚᱵ ᱮᱜᱼᱟᱭ, ᱯᱟᱨᱴ ᱴᱟᱭᱤᱢ ᱡᱚᱵ ᱮᱜᱼᱟᱭ᱾ ᱛᱚ ᱫᱤᱫᱤ ᱫᱚ ᱪᱮᱫ ᱤᱧ ᱢᱮᱱᱟ, ᱢᱟᱱᱮ ᱜᱚᱜᱚ ᱞᱮᱠᱟ ᱩᱱᱤ ᱫᱚ ᱤᱧ ᱨᱮᱱ ᱫᱚ, ᱜᱚᱜᱚ ᱞᱮᱠᱟ, ᱢᱟᱱᱮ ᱮᱠᱫᱚᱢ ᱫᱩᱱᱤᱭᱟᱹ ᱨᱮ ᱪᱮᱫ ᱵᱟᱭ ᱢᱤᱛᱟᱹᱧᱟ ᱡᱮ ᱦᱟᱱᱟ ᱟᱞᱚᱢ ᱪᱤᱠᱟᱹᱭᱟ, ᱟᱢ ᱡᱤᱱᱫᱮᱜᱤ ᱨᱮ ᱪᱮᱫ ᱵᱮᱱᱟᱣ ᱮᱢ ᱢᱮᱱ ᱠᱟᱫᱟ ᱵᱤᱴᱤ, ᱟᱢ ᱚᱱᱟ ᱜᱮ ᱵᱮᱱᱟᱜ ᱢᱮ᱾ ᱛᱤᱥ ᱦᱚᱸ ᱵᱟᱭ ᱢᱮᱱ ᱠᱟᱹᱫᱤᱧᱟ, ᱟᱢ ᱱᱤᱭᱟᱹ ᱛᱚ ᱱᱤᱭᱟᱹ ᱜᱮ ᱵᱮᱱᱟᱣ ᱦᱩᱭᱩᱜ ᱛᱟᱢᱟ᱾ ᱤᱧ ᱢᱮᱛᱟ ᱫᱮᱭᱟ, ᱫᱤᱫᱤ, ᱤᱧ ᱫᱚ ᱱᱤᱝᱠᱟ ᱱᱤᱝᱠᱟ, ᱤᱧ ᱫᱚ ᱯᱨᱚᱰᱤᱭᱩᱥᱟᱨ, ᱢᱟᱱᱮ ᱯᱨᱚᱰᱤᱭᱩᱥ ᱥᱟᱱᱟᱭᱮᱫᱤᱧ ᱠᱟᱱᱟ, ᱤᱧ ᱟᱨᱴᱤᱥᱴ ᱦᱚᱸ ᱵᱮᱱᱟᱜ ᱥᱟᱱᱟᱭᱮᱫᱤᱧ ᱠᱟᱱᱟ᱾ ᱟᱫᱚ ᱟᱢᱟᱜ ᱮᱠᱫᱚᱢ ᱠᱚᱱᱯᱷᱤᱰᱮᱱᱥ ᱛᱚ ᱟᱢ ᱱᱤᱭᱟᱹ ᱜᱮᱢ ᱵᱮᱱᱟᱜᱼᱟ? ᱟᱫᱚ ᱦᱮᱸ ᱫᱤᱫᱤ, ᱤᱧ ᱱᱤᱭᱟᱹ ᱜᱤᱧ ᱵᱮᱱᱟᱜᱼᱟ᱾ ᱟᱫᱚᱧ ᱢᱮᱱᱫᱟ, ᱴᱷᱤᱠ ᱜᱮᱭᱟ, ᱤᱧ ᱦᱟᱢᱮᱥᱟ ᱟᱢᱟᱜ ᱥᱟᱛᱷ ᱨᱮᱜᱤᱧ ᱛᱟᱦᱮᱱᱟ᱾ ᱫᱤᱫᱤ ᱜᱚᱜᱚ ᱥᱟᱵ ᱠᱟᱜ ᱢᱮ ᱮᱢᱚᱱ ᱢᱤᱫᱴᱮᱱ ᱨᱳᱞ ᱮ ᱯᱞᱮ ᱠᱟᱫᱟ ᱤᱧᱟᱹᱜ ᱞᱟᱭᱤᱯᱷ ᱨᱮ᱾ ᱤᱧ ᱫᱤᱫᱤ ᱢᱤᱫᱴᱮᱱ ᱫᱤᱫᱤ ᱦᱚᱸ ᱦᱤᱥᱟᱹᱵ ᱛᱮᱧ ᱧᱟᱢ ᱠᱟᱫᱮᱭᱟ, ᱢᱤᱫᱴᱮᱱ ᱜᱚᱜᱚ ᱦᱤᱥᱟᱹᱵ ᱛᱮᱦᱚᱸ ᱤᱧ ᱫᱤᱫᱤᱧ ᱧᱟᱢ ᱠᱟᱫᱮᱭᱟ, ᱢᱤᱫᱴᱮᱱ ᱵᱮᱥᱴ ᱯᱷᱨᱮᱱᱰ ᱦᱤᱥᱟᱹᱵ ᱛᱮᱦᱚᱸ ᱤᱧ ᱫᱤᱫᱤᱧ ᱧᱟᱢ ᱠᱟᱫᱮᱭᱟ᱾ ᱛᱚ ᱪᱟᱸᱫᱩ ᱴᱷᱮᱡ ᱟᱭᱢᱟ ᱟᱭᱢᱟ ᱥᱟᱨᱦᱟᱣ ᱡᱮ ᱱᱤᱝᱠᱟᱱ ᱫᱤᱫᱤᱧ ᱧᱟᱢ ᱠᱟᱫᱮᱭᱟᱹᱧ ᱡᱮ ᱤᱱᱟᱹᱜ ᱮ ᱟᱫᱚᱨᱤᱧᱟᱹ, ᱤᱱᱟᱹᱜ ᱮ ᱥᱟᱯᱳᱨᱴ ᱤᱧᱟᱹ ᱢᱮᱱᱛᱮ᱾ ᱮᱠᱟᱞ ᱟᱹᱰᱤ ᱟᱹᱰᱤ ᱢᱚᱞᱚᱝ ᱜᱮᱢ ᱚᱞ ᱠᱟᱱ ᱛᱟᱢᱟ, ᱟᱹᱰᱤ ᱱᱟᱯᱟᱭ ᱪᱟᱸᱫᱳ ᱵᱚᱸᱜᱟ ᱢᱚᱞᱚᱝ ᱮ ᱚᱞ ᱠᱟᱜ ᱛᱟᱢᱟ᱾ ᱟᱹᱰᱤ ᱜᱟᱱ ᱜᱮ ᱱᱚᱝᱠᱟ ᱧᱮᱞᱚᱜ ᱠᱟᱱᱟ ᱡᱮ ᱢᱤᱫᱴᱟᱝ ᱵᱚᱭᱦᱟ ᱠᱩᱲᱤ ᱟᱨ ᱵᱚᱭᱦᱟ ᱠᱩᱲᱤ ᱛᱟᱞᱟᱨᱮ ᱡᱟᱦᱟᱸ ᱫᱩᱞᱟᱹᱲ ᱛᱟᱦᱮᱱ ᱛᱟᱹᱠᱤᱱᱟ, ᱟᱹᱰᱤ ᱥᱚᱨᱮᱥ ᱫᱩᱞᱟᱹᱲ ᱛᱟᱦᱮᱱᱟ᱾ ᱢᱤᱫᱴᱟᱝ ᱵᱚᱭᱦᱟ ᱠᱚᱲᱟ ᱵᱚᱭᱦᱟ ᱠᱚᱲᱟ ᱛᱟᱞᱟᱨᱮ ᱚᱱᱠᱟᱱᱟᱜ ᱫᱩᱞᱟᱹᱲ ᱵᱟᱝ ᱛᱟᱦᱮᱱᱟ, ᱱᱟᱥᱮᱭᱟᱜ ᱠᱟᱛᱮ ᱠᱷᱟᱹᱯᱟᱹᱨᱤ ᱜᱚᱫᱚᱜ ᱠᱟᱱᱟ᱾ ᱢᱮᱱᱠᱷᱟᱱ ᱠᱩᱲᱤ ᱵᱚᱭᱦᱟ ᱨᱮ ᱱᱚᱝᱠᱟ ᱧᱮᱞᱚᱜᱼᱟ ᱡᱮ ᱟᱹᱰᱤ ᱱᱟᱯᱟᱭ ᱥᱟᱹᱜᱟᱹᱭ ᱛᱚᱯᱚᱞᱚᱜᱼᱟ ᱟᱨ ᱡᱟᱦᱟᱱᱟᱜ ᱜᱮ ᱥᱩᱠ ᱫᱩᱠ ᱨᱮ ᱵᱟᱱᱟ ᱦᱚᱲ ᱜᱮ ᱟᱹᱰᱤ ᱱᱟᱯᱟᱭ, ᱡᱟᱦᱟᱱᱟᱜ ᱮᱴᱠᱮᱴᱚᱬᱮ ᱠᱚ ᱦᱤᱡᱩᱜ ᱠᱷᱟᱱ ᱚᱱᱟ ᱨᱮᱦᱚᱸ ᱠᱤᱱ ᱥᱮ ᱜᱟᱞᱢᱟᱨᱟᱣ ᱜᱚᱴᱟᱭᱟ᱾ ᱥᱟᱹᱨᱤᱜᱮ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ, ᱟᱹᱰᱤ ᱱᱟᱯᱟᱭ ᱢᱚᱞᱚᱝ ᱦᱚᱸ ᱠᱟᱱ ᱛᱟᱢᱟ᱾ ᱥᱟᱶᱛᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱢᱮᱢ ᱠᱟᱹᱢᱤᱭᱮᱫᱟ, ᱥᱮ ᱱᱤᱛᱚᱜ ᱟᱨ ᱚᱠᱟ ᱚᱠᱟ ᱦᱟᱹᱵᱤᱡ ᱛᱮ ᱱᱤᱛᱚᱜ ᱟᱢᱟᱜ ᱮᱰᱩᱠᱮᱥᱚᱱ ᱨᱮ ᱛᱤᱱᱟᱹᱜ ᱜᱟᱱ ᱨᱩᱪᱤ ᱢᱮᱱᱟᱜ ᱟᱠᱟᱫᱟ, ᱥᱮ ᱟᱨ ᱪᱮᱫ ᱞᱮᱠᱟ ᱟᱢ ᱚᱱᱟ ᱠᱚᱨᱮ ᱦᱚᱸ ᱟᱢ ᱱᱤᱛ ᱦᱟᱹᱵᱤᱡ ᱛᱮᱢ ᱠᱚᱨᱟᱣ ᱟᱹᱜᱩ ᱟᱠᱟᱫᱟ? ᱮᱰᱩᱠᱮᱥᱚᱱ ᱨᱩᱪᱤ ᱵᱚᱞᱛᱮ ᱯᱷᱟᱨᱥᱴ ᱨᱮᱫᱚ ᱤᱧᱟᱹᱜ ᱫᱚ ᱛᱟᱦᱮᱸ ᱠᱟᱱᱟ ᱵᱟᱝ WBP ᱨᱤᱧ ᱪᱟᱞᱟᱜᱼᱟ, ᱠᱤᱱᱛᱩ ᱠᱟᱨᱚᱱ ᱵᱚᱥᱚᱛᱚ ᱚᱱᱛᱮ ᱵᱟᱹᱧ ᱪᱟᱞᱟᱣ ᱫᱟᱲᱮᱭᱟᱫᱟ᱾ HS complete ᱠᱟᱛᱮ ᱜᱮ ᱤᱧ ᱫᱚ ᱵᱮᱝᱜᱟᱞᱳᱨ ᱯᱟᱲᱦᱟᱜ ᱤᱧ ᱪᱟᱞᱟᱜᱼᱟ, ᱱᱟᱨᱥᱤᱝ GNM ᱞᱟᱹᱜᱤᱫ᱾ ᱛᱚ ᱚᱸᱰᱮ ᱥᱮᱠᱮᱱᱰ ᱤᱭᱟᱨ ᱪᱟᱞᱟᱜ ᱠᱟᱱ ᱛᱤᱧᱟᱹ᱾ ᱛᱚ ᱚᱱᱟ ᱠᱚᱢᱯᱞᱤᱴ ᱠᱟᱛᱮ ᱜᱮ ᱡᱚᱵ ᱨᱮᱱᱟᱜ ᱫᱚ ᱠᱟᱹᱴᱤᱡ ᱠᱷᱚᱡ ᱜᱮ ᱡᱚᱵ ᱨᱮᱱᱟᱜ ᱫᱚ ᱤᱱᱟᱹᱜ ᱤᱱᱴᱟᱨᱮᱥᱴᱤᱝ ᱵᱟᱹᱱᱩᱧᱟ᱾ ᱛᱚ ᱚᱱᱟ ᱡᱟᱥᱴ ᱠᱷᱟᱹᱞᱤᱧ ᱠᱚᱢᱯᱞᱤᱴᱟ, ᱟᱨ ᱴᱳᱴᱟᱞᱤ ᱡᱮ ᱤᱧᱟᱹᱜ ᱠᱮᱨᱤᱭᱟᱨ, ᱤᱧ ᱫᱚ ᱱᱚᱸᱰᱮ ᱠᱷᱚᱡ ᱜᱮ ᱥᱳᱥᱟᱞ ᱣᱟᱨᱠ ᱢᱮᱱ ᱢᱮ, ᱩᱥᱠᱮ ᱵᱟᱫ ᱤᱭᱩᱴᱤᱭᱩᱵ, ᱤᱧ ᱚᱱᱟ ᱠᱷᱚᱡ ᱜᱮ ᱢᱟᱱᱮ ᱠᱚᱨᱟᱣ ᱤᱧ ᱢᱮᱱᱮᱫ ᱟᱹᱧ᱾ ᱮᱠᱟᱞ, ᱥᱳᱥᱟᱞ ᱣᱟᱨᱠ ᱨᱮᱭᱟᱜ ᱡᱩᱫᱤ ᱠᱟᱛᱷᱟ ᱦᱤᱡᱩᱜ ᱠᱟᱱᱟ, ᱛᱚ ᱱᱤᱛᱚᱜ ᱟᱹᱰᱤ ᱜᱟᱱ ᱱᱚᱝᱠᱟ ᱟᱹᱫᱤᱵᱟᱹᱥᱤ ᱱᱤᱛᱚᱜ ᱢᱩᱫᱽᱨᱮ ᱱᱚᱝᱠᱟᱱ ᱢᱮᱱᱟᱜ ᱟᱠᱟᱫ ᱠᱚᱣᱟ, ᱡᱟᱦᱟᱸ ᱫᱚ ᱟᱢ ᱞᱮᱠᱟ ᱵᱤᱴᱤ ᱠᱚ ᱛᱟᱠᱚ ᱢᱮᱱᱟᱜ ᱟᱠᱟᱫ ᱠᱚᱣᱟ, ᱩᱱᱠᱩ ᱦᱚᱸ ᱱᱚᱝᱠᱟ ᱟᱢ ᱞᱮᱠᱟ ᱢᱟᱲᱟᱝ ᱥᱮᱫ ᱯᱟᱲᱦᱟᱜ ᱨᱮᱭᱟᱜ ᱠᱚ ᱠᱩᱨᱩᱢᱩᱴᱩᱭᱮᱫᱟ, ᱢᱮᱱᱠᱷᱟᱱ ᱟᱨᱛᱷᱤᱠ ᱥᱛᱷᱤᱛᱤ ᱵᱟᱝ ᱱᱟᱯᱟᱭ ᱠᱷᱟᱹᱛᱤᱨ ᱛᱮ ᱩᱱᱠᱩ ᱵᱟᱝ ᱠᱚ ᱯᱟᱲᱦᱟᱣ ᱫᱟᱲᱮᱭᱟᱜ ᱠᱟᱱᱟ ᱥᱮ ᱵᱟᱝ ᱠᱚ ᱞᱟᱦᱟ ᱫᱟᱲᱮᱭᱟᱜ ᱠᱟᱱᱟ᱾ ᱛᱚ ᱩᱱᱠᱩ ᱞᱟᱹᱜᱤᱫ ᱛᱮ ᱟᱢ ᱪᱮᱫ ᱞᱮᱠᱟᱱᱟᱜ ᱥᱟᱸᱫᱮᱥ ᱮᱢ ᱮᱢᱟ ᱠᱚᱣᱟ, ᱡᱟᱛᱮ ᱩᱱᱠᱩ ᱦᱚᱸ ᱢᱟᱲᱟᱝ ᱥᱮᱫ ᱠᱚ ᱞᱟᱦᱟᱜ ᱢᱟ, ᱟᱨ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱠᱚᱦᱚᱸ ᱯᱟᱨᱚᱢ ᱠᱟᱛᱮ ᱢᱟᱲᱟᱝ ᱥᱮᱫ ᱠᱚ ᱞᱟᱦᱟᱜ ᱢᱟ, ᱚᱱᱟ ᱤᱫᱤ ᱠᱟᱛᱮ ᱟᱢᱟᱜ ᱪᱮᱫ ᱞᱮᱠᱟᱱᱟᱜ ᱩᱭᱦᱟᱹᱨ? ᱚᱵᱚᱥᱥᱳᱭ, ᱚᱵᱚᱥᱥᱳᱭ᱾ ᱡᱮᱭᱥᱮ ᱠᱤ ᱦᱩᱭᱱᱟ, ᱱᱤᱛᱚᱜ ᱫᱚ ᱟᱭᱢᱟ ᱦᱚᱲ ᱡᱮ ᱢᱮᱱᱟᱜ ᱠᱚᱣᱟ ᱡᱮ ᱟᱨᱛᱷᱤᱠ ᱥᱛᱷᱤᱛᱤ, ᱠᱤᱱᱛᱩ ᱤᱧᱟᱹᱜ ᱫᱚ ᱵᱟᱝ ᱢᱚᱱᱮ ᱦᱩᱭᱩᱜ ᱠᱟᱱᱟ ᱡᱮ ᱵᱚᱞᱮ ᱱᱤᱛᱚᱜ ᱡᱮ ᱥᱚᱨᱠᱟᱨ ᱮᱢᱚᱱᱮ ᱵᱮᱱᱟᱣ ᱠᱮᱫᱟ ᱡᱮ ᱛᱮᱢᱚᱱ ᱠᱤᱪᱷᱩ ᱠᱷᱚᱨᱚᱪ ᱦᱚᱸ ᱠᱤᱱᱛᱩ ᱵᱟᱝ ᱞᱟᱜᱟᱜ ᱠᱟᱱᱟ᱾ ᱠᱚᱞᱮᱡᱽ ᱢᱮᱱ ᱢᱮ ᱠᱤᱝᱵᱟ ᱥᱠᱩᱞ, ᱡᱮᱭᱥᱮ ᱥᱠᱩᱞ ᱨᱮᱫᱚ ᱴᱳᱴᱟᱞ ᱜᱮ ᱵᱮᱥᱤᱨ ᱵᱷᱟᱜᱽ ᱜᱮ ᱠᱷᱟᱹᱞᱤ ᱯᱷᱚᱨᱢ ᱯᱷᱤᱞᱟᱯ ᱞᱟᱹᱜᱤᱫ ᱡᱟᱥᱴ ᱛᱷᱚᱲᱟ ᱜᱟᱱ ᱯᱚᱭᱥᱟ ᱞᱟᱜᱟᱜ ᱠᱟᱱᱟ᱾ ᱟᱨ ᱠᱚᱞᱮᱡᱽ ᱦᱚᱸ ᱢᱟᱱᱮ ᱠᱚᱱᱱᱟᱥᱨᱤ ᱢᱮᱱ ᱢᱮ, ᱨᱩᱯᱚᱥᱨᱤ, ᱚᱱᱟ ᱠᱚ ᱯᱚᱭᱥᱟ ᱛᱮᱜᱮ ᱢᱟᱱᱮ ᱱᱤᱡᱮᱨᱟᱜ ᱯᱟᱲᱦᱟᱣ ᱫᱚ ᱢᱟᱱᱮ ᱠᱚᱢᱯᱞᱤᱴ ᱫᱟᱲᱮᱭᱟᱜ ᱟᱢ᱾ ᱦᱚᱛᱮ ᱯᱟᱨᱮ ᱦᱩᱭᱩᱜ ᱠᱟᱱᱟ ᱦᱚᱪᱪᱷᱮ ᱦᱟᱱᱛᱮ ᱡᱩᱫᱤ ᱢᱮᱱᱠᱷᱟᱱ ᱡᱟᱦᱟᱸᱴᱟᱜ ᱡᱩᱫᱤ ᱰᱤᱯᱞᱳᱢᱟ ᱡᱩᱫᱤ ᱠᱚᱨᱟᱣ ᱢᱮᱱᱠᱷᱟᱱ ᱛᱚᱠᱷᱚᱱ ᱫᱚ ᱦᱚᱭᱛᱳ ᱛᱷᱚᱲᱟ ᱜᱟᱱ ᱯᱚᱭᱥᱟ ᱞᱟᱜᱟᱜᱼᱟ, ᱠᱤᱱᱛᱩ ᱠᱚᱞᱮᱡᱽ ᱟᱨ ᱱᱤᱭᱟᱹ ᱠᱚᱫᱚ ᱮᱠᱫᱚᱢ ᱮᱢ ᱯᱟᱲᱦᱟᱣ ᱫᱟᱲᱮᱭᱟᱜᱼᱟ ᱟᱨᱟᱢ ᱥᱮ, ᱤᱡᱤ ᱤᱡᱤ᱾ ᱠᱤᱱᱛᱩ ᱡᱚᱛᱚ ᱠᱷᱚᱡ ᱡᱮ ᱡᱮᱭᱥᱮ ᱤᱧ ᱥᱳᱥᱟᱞ ᱣᱟᱨᱠ ᱨᱮᱱᱟᱜ ᱠᱟᱛᱷᱟᱧ ᱢᱮᱱ ᱠᱮᱫᱟ, ᱤᱧᱟᱹᱜ ᱟᱹᱰᱤ ᱜᱟᱱ ᱜᱮ ᱤᱪᱪᱷᱟᱹ ᱢᱮᱱᱟᱜ ᱛᱤᱧᱟᱹ᱾ ᱡᱚᱠᱷᱚᱱ ᱤᱧ ᱟᱨᱦᱚᱸ ᱱᱤᱭᱟᱹ ᱠᱷᱚᱡ ᱡᱚᱠᱷᱚᱱ ᱞᱟᱹᱴᱩ ᱯᱚᱡᱤᱥᱚᱱ ᱨᱤᱧ ᱥᱮᱴᱮᱨᱚᱜᱼᱟ, ᱤᱧᱟᱹᱜ ᱛᱚᱨᱚᱯ ᱠᱷᱚᱱ ᱫᱚ ᱯᱷᱩᱞ ᱥᱟᱯᱳᱨᱴ ᱛᱟᱦᱮᱱᱟ᱾ ᱡᱟᱦᱟᱸ ᱡᱩᱫᱤ ᱠᱚ, ᱡᱚᱠᱷᱚᱱᱤᱧ ᱵᱟᱰᱟᱭ ᱠᱮᱫᱟ ᱡᱮ ᱱᱩᱭ ᱯᱟᱲᱦᱟᱣ ᱨᱮ ᱠᱤᱱᱛᱩ ᱢᱚᱡᱽ ᱜᱮᱭᱟᱭ, ᱠᱤᱱᱛᱩ ᱟᱭᱟᱜ ᱟᱨᱛᱷᱤᱠ ᱥᱛᱷᱤᱛᱤ ᱠᱟᱠᱷᱟᱱᱟᱜ ᱛᱮ ᱩᱱᱤ ᱵᱟᱭ ᱯᱟᱲᱦᱟᱣ ᱫᱟᱲᱮᱭᱟᱜ ᱠᱟᱱᱟ, ᱛᱚ ᱤᱧ ᱠᱷᱚᱡ ᱡᱩᱫᱤ ᱚᱱᱟ ᱠᱚ ᱠᱟᱛᱷᱟ ᱡᱩᱫᱤᱧ ᱵᱟᱰᱟᱭ ᱞᱮᱠᱷᱟᱱ ᱚᱵᱚᱥᱥᱳᱭ ᱤᱧᱟᱹᱜ ᱛᱚᱨᱚᱯ ᱠᱷᱚᱡ ᱯᱷᱩᱞ ᱥᱟᱯᱳᱨᱴ ᱛᱟᱦᱮᱱᱟ, ᱚᱱᱟ ᱯᱷᱟᱭᱱᱟᱱᱥᱤᱭᱟᱞᱤ ᱢᱮᱱ ᱢᱮ, ᱢᱮᱱᱴᱟᱞ ᱢᱮ, ᱡᱚᱛᱚ ᱠᱤᱪᱷᱩ ᱛᱮᱜᱮ᱾ ᱮᱠᱟᱞ, ᱡᱟᱦᱟᱸ ᱞᱮᱠᱟ ᱟᱹᱰᱤ ᱱᱟᱯᱟᱭ ᱠᱟᱛᱷᱟ, ᱱᱚᱣᱟ ᱩᱭᱦᱟᱹᱨ ᱦᱚᱸ ᱦᱩᱭᱩᱜ ᱞᱟᱹᱠᱛᱤ ᱠᱟᱱ ᱜᱮᱭᱟ, ᱪᱮᱫᱟᱜ ᱥᱮ ᱥᱚᱢᱟᱡᱽ ᱞᱟᱹᱜᱤᱫ ᱛᱮ ᱱᱤᱡᱮ ᱜᱮ ᱛᱤᱸᱜᱩ ᱠᱮᱴᱮᱡ ᱦᱩᱭᱩᱜᱼᱟ, ᱡᱟᱛᱮ ᱩᱱᱠᱩ ᱦᱚᱲ ᱤᱧ ᱥᱟᱯᱳᱨᱴ ᱤᱧ ᱮᱢ ᱫᱟᱲᱮᱭᱟᱠᱚ ᱢᱟ, ᱥᱮ ᱩᱱᱠᱩ ᱢᱟᱲᱟᱝ ᱥᱮᱫ ᱤᱫᱤ ᱠᱚ ᱨᱮᱭᱟᱜ ᱱᱚᱣᱟ ᱴᱷᱟᱹᱣᱠᱟᱹ ᱜᱚᱴᱟ, ᱜᱟᱞᱢᱟᱨᱟᱣ ᱦᱩᱭᱩᱜᱼᱟ᱾ ᱟᱢ ᱡᱟᱦᱟᱸ ᱞᱮᱠᱟᱢ ᱞᱟᱹᱭ ᱠᱮᱜᱼᱟ ᱡᱮ ᱥᱟᱱᱛᱟᱲ ᱯᱟᱨᱜᱟᱱᱟ ᱨᱮ ᱡᱟᱦᱟᱸ ᱛᱤᱱᱟᱹᱜ ᱟᱨᱴᱤᱥᱴ ᱢᱮᱱᱟᱜ ᱠᱟᱜ ᱠᱚᱣᱟ, ᱩᱱᱠᱩ ᱥᱟᱶ ᱟᱹᱰᱤ ᱱᱟᱯᱟᱭ ᱥᱟᱹᱜᱟᱹᱭ ᱢᱮᱱᱟᱜ ᱠᱟᱜ ᱠᱚᱣᱟ᱾ ᱛᱚ ᱢᱮᱱ ᱜᱟᱱᱚᱜᱼᱟ, ᱥᱟᱱᱛᱟᱲ ᱯᱟᱨᱜᱟᱱᱟ ᱨᱮ ᱱᱚᱝᱠᱟᱱ ᱴᱚᱴᱷᱟ ᱦᱚᱸ ᱢᱮᱱᱟᱜ ᱟᱠᱟᱫᱟ, ᱟᱢ ᱯᱟᱞᱮ ᱠᱷᱟᱱᱮᱢ ᱪᱟᱞᱟᱣ ᱟᱠᱟᱱ ᱜᱮᱭᱟᱢ, ᱡᱟᱦᱟᱸ ᱨᱮ ᱧᱮᱞᱚᱜ ᱠᱟᱱᱟ ᱠᱚ ᱡᱮ ᱟᱹᱰᱤ ᱦᱚᱲ ᱦᱚᱯᱚᱱ ᱫᱚ ᱟᱹᱰᱤ ᱠᱚ ᱨᱮᱸᱜᱮᱡ ᱜᱮᱭᱟ ᱠᱚ, ᱥᱟᱶᱛᱮ ᱩᱱᱠᱩ ᱵᱟᱡᱟᱨ ᱠᱟᱹᱢᱤ ᱦᱚᱸᱠᱚ ᱪᱟᱞᱟᱜ ᱠᱟᱱᱟ᱾ ᱛᱚ ᱱᱚᱣᱟ ᱠᱚᱨᱮ ᱪᱮᱫ ᱞᱮᱠᱟᱱᱟᱜ, ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱩᱱᱠᱩ ᱨᱮᱱ ᱦᱚᱸ ᱵᱤᱴᱤ ᱠᱩᱲᱤ ᱛᱟᱠᱚ ᱢᱮᱱᱟᱜ ᱠᱟᱜ ᱠᱚᱣᱟ, ᱩᱱᱠᱩ ᱦᱚᱸ ᱱᱩᱠᱩ ᱯᱟᱲᱦᱟᱜ ᱵᱟᱝ ᱠᱩᱞ ᱠᱟᱛᱮ ᱩᱱᱠᱩ ᱚᱲᱟᱜ ᱫᱩᱣᱟᱹᱨ ᱨᱮᱭᱟᱜ ᱜᱮ ᱠᱟᱹᱢᱤ ᱨᱮᱠᱚ ᱵᱮᱥᱛᱚ ᱠᱚ ᱫᱚᱦᱚᱭᱮᱫ ᱠᱚᱣᱟ᱾ ᱛᱚ ᱱᱩᱠᱩ ᱪᱮᱫ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ ᱡᱟᱛᱮ ᱱᱩᱠᱩ ᱵᱤᱴᱤ ᱠᱩᱲᱤ ᱛᱟᱠᱚ ᱦᱚᱸ ᱢᱟᱲᱟᱝ ᱥᱮᱫ, ᱛᱮᱦᱮᱧ ᱡᱩᱫᱤ ᱢᱮᱱ ᱜᱟᱱᱚᱜᱼᱟ, ᱛᱮᱦᱮᱧ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱮᱭᱟᱨ ᱟᱠᱟᱱᱟ, ᱛᱮᱦᱮᱧ ᱠᱩᱨᱩᱢᱩᱴᱩ ᱟᱠᱟᱫ, ᱢᱟᱲᱟᱝ ᱥᱮᱫ ᱞᱟᱦᱟᱣ ᱟᱠᱟᱱᱟᱭ᱾ ᱛᱚ ᱱᱩᱠᱩ ᱠᱩᱲᱤ ᱜᱤᱫᱽᱨᱟᱹ ᱦᱚᱸ ᱢᱟᱲᱟᱝ ᱥᱮᱫ ᱠᱚ ᱠᱩᱠᱢᱩ ᱠᱚ ᱧᱮᱞᱮᱫ ᱠᱟᱱᱟ ᱡᱮ ᱟᱞᱮ ᱦᱚᱸ ᱢᱟᱲᱟᱝ ᱥᱮᱫ ᱞᱮ ᱞᱟᱦᱟᱜᱼᱟ᱾ ᱛᱚ ᱱᱩᱠᱩ ᱞᱟᱹᱜᱤᱫ ᱛᱮ ᱟᱢ ᱪᱮᱫ ᱞᱮᱠᱟᱱᱟᱜ, ᱟᱢ ᱯᱟᱦᱴᱟ ᱠᱷᱚᱱᱟᱜ ᱮᱢ ᱞᱟᱹᱭᱟ ᱡᱮ ᱱᱩᱠᱩ ᱦᱚᱸ ᱫᱟᱣ ᱮᱢ ᱞᱟᱹᱠᱛᱤ ᱠᱟᱱᱟ ᱥᱮ ᱵᱟᱝ? ᱮᱠᱫᱚᱢ ᱫᱟᱣ ᱮᱢ ᱞᱟᱹᱠᱛᱤ ᱠᱟᱱᱟ᱾ ᱡᱚᱛᱚ ᱠᱷᱚᱡ ᱢᱟ ᱡᱚᱛᱚ ᱚᱱᱟ ᱜᱚᱜᱚ ᱵᱟᱵᱟ ᱚᱱᱟ ᱨᱮᱥᱯᱚᱱᱥᱤᱵᱤᱞᱤᱴᱤ ᱛᱟᱦᱮᱱ ᱫᱚᱨᱠᱟᱨ, ᱩᱱᱠᱩ ᱦᱚᱸ ᱧᱮᱞ ᱫᱚᱨᱠᱟᱨ ᱡᱮ ᱱᱤᱛᱚᱜ ᱜᱤᱫᱽᱨᱟᱹ ᱟᱢ ᱠᱟᱹᱢᱤ ᱪᱟᱞᱟᱜ, ᱩᱱᱤ ᱪᱮᱫ ᱪᱮᱫᱟ? ᱠᱟᱹᱢᱤ ᱜᱮ ᱠᱷᱟᱹᱞᱤ ᱪᱮᱫᱟ᱾ ᱩᱱᱤ ᱵᱟᱨᱦᱮ ᱫᱩᱱᱤᱭᱟᱹ ᱪᱮᱫ ᱠᱟᱱᱟ, ᱪᱮᱠᱟᱛᱮ ᱪᱟᱞᱟᱣ ᱦᱩᱭᱩᱜᱼᱟ, ᱵᱟᱝ ᱪᱟᱞᱟᱣ ᱦᱩᱭᱩᱜᱼᱟ, ᱤᱧᱟᱹᱜ ᱢᱚᱱᱮ ᱦᱩᱭᱩᱜ ᱠᱟᱱᱟ, ᱢᱟᱱᱮ, ᱠᱟᱹᱢᱤ ᱠᱚ ᱛᱷᱚᱲᱟ ᱜᱟᱱ ᱛᱟᱭᱱᱚᱢ ᱫᱚᱦᱚ ᱠᱟᱛᱮ ᱩᱱᱤ ᱮᱰᱩᱠᱮᱥᱚᱱ ᱴᱷᱮᱡ ᱩᱱᱤ ᱞᱟᱦᱟᱭ ᱫᱚᱨᱠᱟᱨ, ᱡᱟᱛᱮ ᱥᱚᱢᱟᱡᱽ ᱮ ᱧᱮᱞ ᱪᱮᱫ ᱞᱮᱠᱟᱱᱟ, ᱵᱟᱝ ᱞᱮᱠᱟ ᱠᱟᱱᱟ᱾ ᱫᱩᱱᱤᱭᱟᱹ ᱫᱚ ᱟᱹᱰᱤ ᱞᱟᱹᱴᱩ ᱢᱟᱨᱟᱝ ᱜᱮᱭᱟ, ᱠᱷᱟᱹᱞᱤ ᱚᱲᱟᱜ ᱢᱚᱛᱚ ᱫᱚ ᱫᱩᱱᱤᱭᱟᱹ ᱫᱚ ᱵᱟᱝ ᱠᱟᱱᱟ ᱥᱮ᱾ ᱛᱚ ᱡᱚᱛᱚ ᱠᱷᱚᱱ ᱤᱢᱯᱚᱨᱴᱮᱱᱴ ᱡᱤᱱᱤᱥ ᱟᱢᱟᱜ ᱮᱰᱩᱠᱮᱥᱚᱱ, ᱟᱢᱟᱜ ᱡᱮ ᱯᱟᱲᱦᱟᱣ ᱠᱚᱨᱮ ᱟᱢᱮᱢ ᱯᱷᱳᱠᱟᱥᱟᱢ, ᱛᱟᱦᱚᱞᱮ ᱫᱚ ᱟᱨᱦᱚᱸ ᱞᱟᱦᱟ ᱥᱮᱫ ᱢᱟᱲᱟᱝ ᱮᱢ ᱦᱩᱭ ᱫᱟᱲᱮᱭᱟᱜᱼᱟ ᱢᱮᱱᱛᱮ᱾ ᱟᱨ ᱯᱟᱲᱦᱟᱜ ᱫᱚ ᱟᱹᱰᱤ ᱜᱮ ᱞᱟᱹᱠᱛᱤ ᱠᱟᱱᱟ ᱥᱮ᱾ ᱮᱠᱟᱞ, ᱟᱹᱰᱤ ᱱᱟᱯᱟᱭ ᱩᱭᱦᱟᱹᱨ᱾ ᱮᱠᱟᱞ ᱜᱮ, ᱡᱟᱦᱟᱸ ᱛᱤᱱᱟᱹᱜ ᱜᱮ ᱥᱟᱱᱛᱟᱲᱤ ᱟᱨᱴᱤᱥᱴ ᱠᱚ ᱢᱮᱱᱟᱜ ᱟᱠᱟᱫ ᱠᱚᱣᱟ, ᱥᱟᱱᱟᱢ ᱠᱚᱣᱟᱜ ᱜᱮ ᱱᱚᱣᱟ ᱩᱭᱦᱟᱹᱨ ᱢᱮᱱᱟᱜ ᱟᱠᱟᱫ᱾ ᱟᱵᱚ ᱵᱚᱱ ᱧᱮᱞ ᱟᱹᱜᱩ ᱟᱠᱟᱫ ᱜᱮᱭᱟ ᱡᱮ ᱱᱚᱣᱟ ᱥᱮᱴᱟᱨᱰᱮ ᱥᱯᱮᱥᱟᱞ ᱨᱮ ᱡᱟᱦᱟᱸ ᱛᱤᱱᱟᱹᱜ ᱜᱮ ᱟᱨᱴᱤᱥᱴ ᱠᱚ ᱡᱚᱯᱲᱟᱣ ᱠᱟᱱᱟ, ᱥᱟᱶᱛᱟ ᱪᱤᱨᱜᱟᱹᱞ ᱟᱨ ᱵᱟᱝ ᱥᱟᱶᱛᱟ ᱨᱮᱱ ᱦᱚᱲ ᱠᱚ ᱢᱟᱲᱟᱝ ᱥᱮᱫ ᱤᱫᱤ ᱠᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱦᱚᱸ ᱠᱩᱨᱩᱢᱩᱴᱩ ᱛᱟᱦᱮᱱ ᱠᱟᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱱᱤᱛᱚᱜ ᱢᱮᱱ ᱜᱟᱱᱚᱜᱼᱟ, ᱟᱢ ᱡᱟᱦᱟᱸ ᱞᱮᱠᱟᱢ ᱞᱟᱹᱭ ᱠᱮᱜᱼᱟ ᱡᱮ ᱱᱚᱝᱠᱟᱱᱟᱜ ᱠᱩᱨᱩᱢᱩᱴᱩ ᱦᱩᱭᱩᱜ ᱞᱟᱹᱠᱛᱤ ᱠᱟᱱᱟ, ᱥᱟᱶ ᱥᱟᱶᱛᱮ ᱡᱩᱫᱤ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱮᱰᱩᱠᱮᱥᱚᱱ ᱥᱮᱠᱴᱚᱨ ᱨᱮᱦᱚᱸ ᱡᱟᱦᱟᱸ ᱛᱤᱱᱟᱹᱜ ᱜᱮ ᱠᱩᱲᱤ ᱠᱚ ᱢᱮᱱᱟᱜ ᱠᱟᱜ ᱠᱚᱣᱟ, ᱵᱤᱴᱤ ᱛᱟᱠᱚ ᱢᱮᱱᱟᱜ ᱠᱟᱜ ᱠᱚᱣᱟ, ᱩᱱᱠᱩ ᱦᱚᱸ ᱪᱟᱞᱟᱜ ᱞᱟᱹᱠᱛᱤ ᱠᱟᱱᱟ, ᱫᱟᱣ ᱮᱢ ᱞᱟᱹᱠᱛᱤ ᱠᱟᱱᱟ᱾ ᱱᱚᱣᱟ ᱨᱮ ᱱᱚᱣᱟ ᱡᱤᱱᱤᱥ ᱰᱤᱯᱷᱟᱨᱮᱱᱥ ᱟᱞᱚ ᱵᱚᱱ ᱫᱚᱦᱚᱭᱟ ᱥᱮ ᱱᱚᱣᱟ ᱰᱤᱥᱴᱮᱱᱥ ᱟᱞᱚ ᱵᱚᱱ ᱫᱚᱦᱚᱭ ᱢᱟ ᱡᱮ ᱱᱩᱭ ᱫᱚ ᱠᱚᱲᱟ ᱠᱟᱱᱟᱭ, ᱱᱩᱭ ᱫᱚ ᱠᱩᱲᱤ ᱠᱟᱱᱟᱭ᱾ ᱛᱚ ᱱᱚᱣᱟ ᱨᱮᱦᱚᱸ ᱮᱠᱟᱞ ᱱᱚᱣᱟ ᱡᱟᱦᱟᱸ ᱰᱤᱥᱴᱮᱱᱥ ᱮᱠᱟᱞ ᱵᱟᱝ ᱫᱚᱦᱚ ᱞᱟᱹᱠᱛᱤ ᱠᱟᱱᱟ, ᱵᱟᱱᱟᱨ ᱵᱟᱨᱟᱵᱟᱨ ᱜᱮᱭᱟ ᱠᱤᱱ᱾ ᱛᱚ ᱱᱤᱛᱚᱜ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱧᱮᱞᱚᱜ ᱠᱟᱱᱟ, ᱠᱷᱟᱥ ᱠᱟᱨᱠᱮ ᱟᱛᱳ ᱚᱲᱟᱜ ᱨᱮ, ᱡᱮ ᱠᱩᱲᱤ ᱜᱤᱫᱽᱨᱟᱹ ᱠᱟᱱᱟᱭ ᱛᱚ ᱤᱧ ᱫᱚ ᱥᱠᱩᱞ ᱵᱟᱹᱧ ᱠᱩᱞᱮᱭᱟ, ᱠᱚᱲᱟ ᱜᱤᱫᱽᱨᱟᱹ ᱠᱟᱱᱟᱭ ᱛᱚ ᱥᱠᱩᱞᱤᱧ ᱠᱩᱞᱮᱭᱟ᱾ ᱛᱚ ᱱᱚᱣᱟ ᱤᱫᱤ ᱠᱟᱛᱮ ᱟᱢᱟᱜ ᱪᱮᱫ ᱞᱮᱠᱟᱱᱟᱜ ᱩᱭᱦᱟᱹᱨ? ᱵᱟᱱᱟᱨ ᱠᱩᱞ ᱞᱟᱹᱠᱛᱤ ᱠᱟᱱᱟ ᱥᱮ ᱵᱟᱝ ᱱᱚᱣᱟ ᱠᱚᱨᱮ? ᱮᱠᱫᱚᱢ, ᱱᱤᱭᱟᱹ ᱫᱚ ᱚᱠᱚᱭ ᱠᱚᱨᱮᱱ ᱜᱟᱨᱡᱮᱱ ᱠᱚ ᱱᱤᱭᱟᱹ ᱠᱚ ᱜᱩᱱᱟᱹᱱᱚᱜ ᱠᱟᱱᱟ, ᱱᱩᱭ ᱫᱚ ᱠᱩᱲᱤ ᱜᱤᱫᱽᱨᱟᱹ ᱠᱟᱱᱟᱭ ᱵᱚᱱ ᱡᱟᱶᱟᱭᱮᱭᱟ ᱵᱚᱱ, ᱱᱩᱭ ᱫᱚ ᱠᱚᱲᱟ ᱜᱤᱫᱽᱨᱟᱹ ᱠᱟᱱᱟᱭ ᱵᱚᱱ ᱯᱟᱲᱦᱟᱣ ᱦᱚᱪᱚᱭᱮᱭᱟ, ᱱᱤᱭᱟᱹ ᱫᱚ ᱟᱹᱰᱤ ᱵᱟᱹᱲᱤᱡ ᱜᱩᱱᱟᱹᱱ ᱠᱟᱱ ᱛᱟᱠᱚᱣᱟ᱾ ᱠᱟᱨᱚᱱ ᱫᱚ ᱱᱮᱛᱟᱨ ᱫᱚ ᱥᱮᱫᱟᱭ ᱡᱩᱜᱽ ᱫᱚ ᱵᱟᱝ ᱠᱟᱱᱟ᱾ ᱛᱚ ᱠᱩᱲᱤ ᱜᱤᱫᱽᱨᱟᱹ ᱦᱚᱸ ᱟᱵᱚᱣᱟᱜ ᱠᱟᱫᱚᱢ ᱠᱮ ᱠᱟᱫᱚᱢ, ᱠᱚᱲᱟ ᱜᱤᱫᱽᱨᱟᱹ ᱠᱟᱫᱚᱢ ᱠᱮ ᱠᱟᱫᱚᱢ ᱢᱟᱱᱮ ᱠᱚ ᱞᱟᱦᱟ ᱪᱟᱞᱟᱜ ᱠᱟᱱᱟ᱾ ᱛᱚ ᱱᱤᱭᱟᱹ ᱫᱚ ᱟᱹᱰᱤ ᱵᱟᱹᱲᱤᱡ ᱢᱟᱱᱮ ᱛᱷᱤᱝᱠᱤᱝ ᱠᱟᱱ ᱛᱟᱠᱚᱣᱟ ᱩᱱᱠᱩᱣᱟᱜ ᱦᱚᱸ᱾ ᱛᱚ ᱩᱱᱠᱩ ᱦᱚᱸ ᱯᱷᱩᱞ ᱢᱟᱱᱮ ᱥᱟᱯᱳᱨᱴ ᱮᱢ ᱫᱚᱨᱠᱟᱨ, ᱡᱮᱭᱥᱮ ᱠᱚᱲᱟ ᱜᱤᱫᱽᱨᱟᱹ ᱠᱚ ᱮᱢᱟ ᱠᱚᱣᱟ, ᱚᱱᱠᱟ ᱜᱮ ᱠᱩᱲᱤ ᱜᱤᱫᱽᱨᱟᱹ ᱦᱚᱸ ᱥᱟᱯᱳᱨᱴ ᱮᱢ ᱫᱚᱨᱠᱟᱨ, ᱠᱤᱝᱵᱟ ᱯᱟᱲᱦᱟᱣ ᱦᱚᱪᱚ ᱫᱚᱨᱠᱟᱨ ᱮᱠᱫᱚᱢ᱾ ᱮᱠᱟᱞ ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱡᱟᱦᱟᱸ ᱞᱮᱠᱟ ᱟᱢ ᱦᱚᱸ ᱢᱤᱫᱴᱟᱝ ᱱᱟᱯᱟᱭ ᱴᱷᱟᱶ ᱨᱮᱢ ᱥᱮᱴᱮᱨ ᱟᱠᱟᱱᱟ ᱟᱢᱟᱜ ᱠᱩᱨᱩᱢᱩᱴᱩ ᱠᱟᱛᱮ ᱜᱮ᱾ ᱛᱮᱦᱮᱧ ᱞᱤᱨᱤᱥᱤᱥᱴ ᱦᱚᱸ ᱠᱟᱱᱟᱢ, ᱥᱟᱶ ᱥᱟᱶᱛᱮ ᱯᱨᱚᱰᱭᱩᱥᱟᱨ ᱦᱚᱸ ᱠᱟᱱᱟᱢ, ᱢᱤᱫᱴᱟᱝ ᱟᱨᱴᱤᱥᱴ ᱦᱚᱸ ᱠᱟᱱᱟᱢ᱾ ᱡᱩᱫᱤ ᱞᱤᱨᱤᱠᱥ ᱨᱮᱭᱟᱜ ᱡᱩᱫᱤ ᱠᱟᱛᱷᱟ ᱦᱤᱡᱩᱜ ᱠᱟᱱᱟ ᱠᱷᱟᱱ ᱫᱚ ᱟᱢ ᱱᱤᱛ ᱦᱟᱹᱵᱤᱡ ᱛᱮ ᱛᱤᱱᱟᱹᱜ ᱜᱟᱱ ᱱᱚᱝᱠᱟᱱ ᱥᱮᱨᱮᱧ ᱠᱚᱢ ᱚᱞ ᱟᱠᱟᱫᱼᱟ? ᱟᱡ ᱯᱚᱨᱡᱚᱱᱛᱚ ᱛᱮ ᱡᱟᱥᱴ ᱮᱴᱟᱜ ᱦᱚᱲ ᱞᱟᱹᱜᱤᱫ ᱫᱚ ᱤᱧ ᱦᱚᱸ ᱵᱟᱹᱧ ᱥᱟᱯᱞᱟᱭ ᱠᱟᱫᱟ, ᱵᱟᱹᱧ ᱮᱢᱟᱣ ᱟᱠᱟᱫ ᱠᱚᱣᱟ, ᱠᱷᱟᱹᱞᱤ ᱤᱧ ᱞᱟᱹᱜᱤᱫ ᱛᱮᱜᱮ᱾ I think 7-8ᱴᱤ ᱜᱟᱱ ᱫᱚᱧ ᱚᱞ ᱟᱠᱟᱫᱟ, ᱡᱟᱥᱴ ᱠᱷᱟᱹᱞᱤ ᱤᱧᱟᱹᱜ ᱪᱮᱱᱮᱞ ᱨᱮ ᱞᱟᱹᱜᱤᱫ, ᱮᱴᱟᱜ ᱞᱟᱹᱜᱤᱫ ᱫᱚ ᱤᱱᱟᱹᱜ ᱢᱟᱛᱷᱟ ᱵᱟᱹᱧ ᱜᱷᱟᱢᱟᱣ ᱟᱠᱟᱫᱟ᱾ ᱮᱠᱟᱞ ᱟᱹᱰᱤ ᱱᱟᱯᱟᱭ᱾ ᱚᱱᱟ ᱢᱩᱫᱽᱨᱮ ᱡᱩᱫᱤ ᱢᱤᱫ ᱵᱟᱨ ᱨᱟᱦᱟ ᱡᱩᱫᱤ ᱦᱩᱭ ᱞᱮᱠᱷᱟᱱ ᱟᱹᱰᱤ ᱱᱟᱯᱟᱭ ᱠᱚᱜᱼᱟ, ᱫᱚᱨᱥᱚᱠ ᱠᱚᱦᱚᱸ ᱠᱚ ᱱᱟᱯᱟᱭ ᱠᱚ ᱵᱩᱡᱷᱟᱹᱣ ᱠᱮᱭᱟ᱾ ᱤᱧᱟᱹᱜ ᱵᱷᱚᱭᱮᱥ ᱫᱚ ᱥᱟᱹᱨᱤ ᱜᱮ ᱵᱟᱹᱲᱤᱡ ᱜᱮᱛᱤᱧᱟ᱾ ᱟᱪᱪᱷᱟ, ᱪᱚᱞᱚ ᱴᱷᱤᱠ ᱜᱮᱭᱟ᱾ ᱵᱟᱝ, ᱢᱤᱫ ᱵᱟᱨ ᱞᱟᱭᱤᱱ ᱡᱩᱫᱤ ᱦᱩᱭ ᱠᱚᱜ ᱠᱷᱟᱱ ᱫᱚ ᱟᱹᱰᱤ ᱱᱟᱯᱟᱭ ᱠᱚᱜᱼᱟ, ᱡᱮ ᱟᱢᱟᱜ ᱪᱮᱫ ᱞᱮᱠᱟᱱᱟᱜ, ᱢᱟᱱᱮ, ᱚᱞ ᱨᱮᱭᱟᱜ ᱡᱟᱦᱟᱸ ᱛᱷᱤᱝᱠᱤᱝ ᱢᱮᱱᱟᱜ ᱟᱠᱟᱫ ᱛᱟᱢᱟ, ᱚᱱᱟ ᱱᱟᱥᱮ ᱡᱩᱫᱤ ᱢᱤᱫ ᱵᱟᱨ ᱯᱮ ᱞᱟᱭᱤᱱ ᱡᱩᱫᱤ ᱦᱩᱭ ᱠᱚᱜ ᱠᱷᱟᱱ ᱟᱹᱰᱤ ᱱᱟᱯᱟᱭ ᱠᱚᱜᱼᱟ᱾ ᱤᱧᱟᱹᱜ ᱵᱷᱚᱭᱮᱥ ᱥᱟᱹᱨᱤ ᱜᱮ ᱤᱱᱟᱹᱜ ᱜᱮ ᱵᱟᱹᱲᱤᱡ ᱜᱮᱭᱟ᱾ ᱟᱪᱪᱷᱟ, ᱡᱟᱦᱟᱸ ᱞᱮᱠᱟ ᱜᱮ ᱦᱩᱭᱩᱜ ᱢᱟ᱾ ᱥᱟᱹᱨᱤ ᱜᱮ᱾ ᱡᱚᱛᱚ ᱦᱚᱲ ᱯᱮ ᱟᱸᱡᱚᱢ ᱠᱟᱫᱟ ᱡᱮ ᱥᱤᱝᱜᱮᱞ ᱰᱚᱵᱚᱞ ᱤᱧᱟᱹᱜ ᱯᱷᱮᱵᱟᱨᱤᱴ ᱥᱮᱨᱮᱧ ᱠᱟᱱ ᱛᱤᱧᱟᱹ, ᱟᱨ ᱟᱹᱰᱤ ᱠᱚᱢ ᱥᱚᱢᱚᱭ ᱨᱮᱜᱮ ᱟᱹᱰᱤ ᱢᱚᱡᱽ ᱠᱚ ᱨᱮᱥᱯᱚᱱᱥ ᱤᱧ ᱧᱟᱢ ᱠᱟᱫᱟ ᱚᱰᱤᱭᱮᱱᱥ ᱴᱷᱮᱡ ᱠᱷᱚᱡ᱾ ᱛᱚ ᱚᱱᱟ ᱛᱷᱚᱲᱟ ᱜᱟᱱ ᱥᱮᱨᱮᱧ, ᱢᱤᱫ ᱵᱟᱨ ᱞᱟᱭᱤᱱ ᱠᱷᱟᱹᱞᱤ ᱥᱮᱨᱮᱧᱟ᱾ ᱵᱟᱯᱞᱟ ᱦᱩᱭᱮᱱ ᱛᱤᱧᱟᱹ, ᱟᱸᱡᱚᱢ ᱢᱮ ᱠᱟᱛᱷᱟ ᱫᱚ, ᱪᱤᱠᱟᱹᱧ ᱦᱤᱲᱤᱧ ᱥᱟᱹᱨᱤ ᱯᱳᱭᱞᱳ ᱫᱩᱞᱟᱹᱲ ᱫᱚ᱾ ᱪᱮᱫ ᱮᱢ ᱠᱷᱚᱡᱚᱜ ᱠᱟᱱᱟ ᱤᱧ ᱴᱷᱮᱡ ᱚᱱᱟ ᱞᱟᱹᱭ ᱢᱮ, ᱞᱟᱹᱭ ᱢᱮ᱾ ᱥᱤᱝᱜᱮᱞ ᱮᱢ ᱥᱟᱦᱟᱣ ᱠᱮ ᱰᱚᱵᱚᱞ ᱦᱚᱸ ᱥᱟᱦᱟᱣ ᱢᱮ, ᱤᱧ ᱨᱮᱱ ᱛᱟᱦᱮᱱ ᱢᱮ, ᱩᱱᱤ ᱨᱮᱱ ᱦᱚᱸ ᱛᱟᱦᱮᱱ ᱢᱮ᱾ ᱵᱟᱯᱞᱟ ᱦᱩᱭᱮᱱ ᱛᱤᱧᱟᱹ, ᱟᱸᱡᱚᱢ ᱢᱮ ᱠᱟᱛᱷᱟ ᱫᱚ᱾ ᱪᱤᱠᱟᱹᱧ ᱦᱤᱲᱤᱧ ᱥᱟᱹᱨᱤ ᱯᱩᱭᱞᱩ ᱫᱩᱞᱟᱹᱲ ᱫᱚ᱾ ᱵᱟᱯᱞᱟ ᱦᱩᱭᱮᱱ ᱛᱤᱧᱟᱹ, ᱟᱸᱡᱚᱢ ᱢᱮ ᱠᱟᱛᱷᱟ ᱫᱚ᱾ ᱪᱤᱠᱟᱹᱧ ᱦᱤᱲᱤᱧ ᱥᱟᱹᱨᱤ ᱯᱩᱭᱞᱩ ᱫᱩᱞᱟᱹᱲ ᱫᱚ᱾ ᱪᱮᱫ ᱮᱢ ᱮᱸᱜᱟᱞᱮᱢ ᱥᱟᱦᱟᱣ ᱠᱮᱫᱟ ᱵᱟᱞᱮ ᱦᱚᱸ ᱥᱟᱦᱟᱣ ᱢᱮ, ᱤᱧ ᱨᱮᱱ ᱛᱟᱦᱮᱱ ᱢᱮ, ᱩᱱᱤ ᱨᱮᱱ ᱦᱚᱸ ᱛᱟᱦᱮᱱ ᱢᱮ᱾ ᱟᱹᱰᱤ ᱟᱹᱰᱤ ᱱᱟᱯᱟᱭ, ᱟᱹᱰᱤ ᱱᱟᱯᱟᱭ᱾ ᱮᱠᱟᱞ, ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱟᱠᱟᱫ ᱠᱚᱣᱟ, ᱱᱚᱜᱼᱚ ᱱᱚᱣᱟ ᱡᱟᱦᱟᱸ ᱢᱤᱫᱴᱟᱝ ᱥᱮᱨᱮᱧ ᱨᱮ ᱢᱤᱫᱴᱟᱝ ᱡᱟᱦᱟᱸ ᱨᱚᱲ ᱥᱮ ᱢᱤᱫᱴᱟᱝ ᱡᱟᱦᱟᱸ ᱟᱲᱟᱝ, ᱱᱚᱣᱟ ᱟᱲᱟᱝ ᱛᱮᱜᱮ ᱟᱹᱰᱤ ᱜᱟᱱ ᱦᱚᱲ ᱟᱹᱰᱤ ᱱᱟᱯᱟᱭ ᱜᱮᱠᱚ ᱵᱩᱡᱷᱟᱹᱣᱟ, ᱟᱹᱰᱤ ᱨᱟᱹᱥᱠᱟᱹ ᱠᱚ ᱵᱩᱡᱷᱟᱹᱣᱟ᱾ ᱥᱮᱨᱮᱧ ᱱᱚᱝᱠᱟᱱ, ᱢᱟᱱᱮ, ᱱᱚᱝᱠᱟᱱ ᱴᱷᱟᱶ ᱠᱟᱱᱟ ᱥᱮ ᱱᱚᱝᱠᱟᱱ ᱤᱭᱟᱹ ᱠᱟᱱᱟ, ᱡᱟᱦᱟᱸᱭ ᱟᱸᱡᱚᱢ ᱞᱮᱠᱷᱟᱱ ᱠᱚ ᱦᱚᱲ ᱠᱚᱣᱟᱜ ᱚᱱᱛᱚᱨ ᱢᱚᱱᱮ ᱨᱮ ᱡᱟᱦᱟᱸ ᱛᱟᱨᱠᱚᱜᱼᱟ, ᱚᱱᱟ ᱮᱠᱟᱞ ᱜᱮ ᱟᱹᱰᱤ ᱱᱟᱯᱟᱭ᱾ ᱪᱮᱫᱟᱜ ᱥᱮ ᱡᱩᱫᱤ ᱡᱟᱦᱟᱸᱭ ᱦᱚᱲ ᱫᱩᱠ ᱨᱮ ᱛᱟᱦᱮᱱᱟᱭ, ᱩᱱᱤ ᱫᱩᱠ ᱱᱟᱥᱮᱭᱟᱜ ᱡᱩᱫᱤ ᱥᱮᱨᱮᱧ ᱦᱚᱸᱭ ᱟᱸᱡᱚᱢ ᱞᱮᱠᱷᱟᱱ, ᱩᱱᱤ ᱚᱱᱛᱚᱨ ᱢᱚᱱᱮ ᱠᱷᱚᱱ ᱱᱟᱥᱮᱭᱟᱜ ᱨᱟᱹᱥᱠᱟᱹᱭ ᱵᱩᱡᱷᱟᱹᱣᱟ᱾ ᱛᱮᱦᱮᱧ ᱡᱩᱫᱤ ᱢᱮᱱ ᱜᱟᱱᱚᱜᱼᱟ, ᱛᱮᱦᱮᱧ ᱦᱚᱲ ᱦᱚᱯᱚᱱ ᱥᱟᱞᱟᱜ ᱟᱨ ᱥᱮᱨᱮᱧᱟᱜ ᱱᱚᱝᱠᱟᱱ ᱥᱟᱹᱜᱟᱹᱭ ᱛᱚᱯᱚᱞ ᱢᱮᱱᱟᱜᱼᱟ, ᱡᱟᱦᱟᱸ ᱫᱚ ᱱᱟᱜᱟᱢ ᱠᱷᱚᱱ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚ ᱚᱱᱠᱟ ᱜᱮ ᱢᱮᱱᱟᱜ ᱟᱠᱟᱫᱟ ᱥᱮᱨᱮᱧ, ᱥᱟᱱᱟᱢ ᱦᱚᱲ ᱦᱚᱯᱚᱱᱟᱜ ᱢᱤᱫᱴᱟᱝ ᱟᱹᱰᱤ ᱢᱟᱨᱟᱝ ᱢᱤᱫᱴᱟᱝ ᱡᱚᱥ ᱠᱟᱱᱟ, ᱥᱟᱶᱛᱮ ᱟᱹᱰᱤ ᱢᱮᱱ ᱜᱟᱱᱚᱜᱼᱟ ᱟᱹᱰᱤ ᱱᱟᱯᱟᱭ ᱥᱟᱹᱜᱟᱹᱭ ᱛᱚᱯᱚᱞ ᱢᱮᱱᱟᱜ ᱟᱠᱟᱫᱟ᱾ ᱥᱟᱹᱨᱤᱜᱮ ᱡᱩᱫᱤ ᱢᱮᱱ ᱜᱟᱱᱚᱜᱼᱟ, ᱡᱩᱫᱤ ᱱᱤᱛᱚᱜ ᱡᱩᱫᱤ ᱫᱚᱝ ᱞᱟᱜᱽᱲᱮ ᱱᱚᱣᱟ ᱠᱚ ᱥᱮᱨᱮᱧ ᱡᱩᱫᱤ ᱦᱤᱡᱩᱜ ᱠᱟᱱᱟ ᱥᱮ ᱱᱤᱛᱚᱜ ᱡᱟᱦᱟᱸ ᱢᱮᱱᱟᱜ ᱟᱠᱟᱫᱟ, ᱱᱤᱛᱚᱜ ᱧᱮᱞᱚᱜ ᱠᱟᱱᱟ ᱡᱟᱦᱟᱸ ᱞᱮᱠᱟ ᱮᱞᱵᱟᱢ ᱠᱚᱨᱮ ᱩᱱᱟᱹᱜ ᱱᱟᱯᱟᱭ ᱥᱟᱺᱦᱤᱡ ᱛᱮ ᱵᱟᱝ ᱧᱮᱞ ᱧᱟᱢᱚᱜ ᱠᱟᱱᱟ᱾ ᱛᱚ ᱡᱟᱦᱟᱸ ᱢᱟᱨᱮ ᱮᱞᱵᱟᱢ ᱠᱚ ᱩᱰᱩᱠᱚᱜ ᱠᱟᱱ ᱛᱟᱦᱮᱱᱟ, ᱡᱟᱦᱟᱸ ᱫᱚ ᱥᱤᱰᱤ ᱠᱮᱥᱮᱴ ᱨᱮ ᱩᱰᱩᱠᱚᱜ ᱠᱟᱱ ᱛᱟᱦᱮᱱᱟ, ᱛᱚ ᱩᱱ ᱚᱠᱛᱚ ᱟᱸᱡᱚᱢᱚᱜ ᱠᱟᱱ ᱛᱟᱦᱮᱱᱟ, ᱟᱵᱚ ᱨᱮᱰᱤᱭᱳ ᱨᱮᱵᱚᱱ ᱟᱸᱡᱚᱢᱮᱫ ᱠᱟᱱ ᱛᱟᱦᱮᱱᱟ ᱡᱮ ᱱᱤᱛᱚᱜ ᱱᱚᱝᱠᱟ ᱱᱚᱝᱠᱟᱱ ᱥᱮᱨᱮᱧ ᱠᱚ ᱦᱤᱡᱩᱜ ᱠᱟᱱᱟ᱾ ᱦᱚᱨᱚ ᱯᱨᱚᱥᱟᱫᱽ ᱡᱟᱦᱟᱸᱭ ᱛᱟᱦᱮᱸ ᱠᱟᱱᱟ, ᱡᱟᱦᱟᱸ ᱩᱱᱤ ᱨᱮᱰᱤᱭᱳ ᱨᱮ ᱥᱮᱨᱮᱧᱮᱫ ᱠᱟᱱ ᱛᱟᱦᱮᱱᱟ᱾ ᱛᱚ ᱱᱤᱛᱚᱜ ᱡᱟᱦᱟᱸ ᱞᱮᱠᱟ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱢᱟᱨᱮ ᱢᱟᱨᱮ ᱟᱨᱴᱤᱥᱴ ᱠᱚ ᱢᱮᱱᱟᱜ ᱟᱠᱟᱫ ᱠᱚᱣᱟ, ᱛᱚ ᱩᱱᱠᱩ ᱠᱚᱣᱟᱜ ᱠᱩᱨᱩᱢᱩᱴᱩ ᱛᱮᱜᱮ ᱛᱮᱦᱮᱧ ᱤᱱᱰᱟᱥᱴᱨᱤ ᱱᱩᱱᱟᱹᱜ ᱢᱟᱨᱟᱝ ᱞᱟᱦᱟ ᱥᱮᱫ ᱦᱮᱡ ᱟᱠᱟᱱᱟ᱾ ᱛᱚ ᱩᱱᱠᱩ ᱞᱟᱹᱜᱤᱫ ᱛᱮ ᱟᱢᱟᱜ ᱪᱮᱫ ᱞᱮᱠᱟᱱᱟᱜ ᱩᱭᱦᱟᱹᱨ ᱟᱨ ᱪᱮᱫ ᱢᱮᱱ ᱡᱮ ᱩᱱᱠᱩ ᱛᱮᱦᱮᱧ ᱠᱚ ᱠᱩᱨᱩᱢᱩᱴᱩ ᱠᱟᱛᱮ ᱛᱮᱦᱮᱧ ᱱᱩᱱᱟᱹᱜ ᱦᱟᱹᱵᱤᱡ ᱛᱮ ᱥᱮᱴᱮᱨ ᱟᱠᱟᱱᱟ? ᱟᱨ ᱠᱷᱟᱥ ᱠᱟᱨᱛᱮ ᱡᱩᱫᱤᱧ ᱠᱩᱞᱤ ᱢᱮᱭᱟ ᱠᱷᱟᱱ, ᱥᱟᱱᱛᱟᱲᱤ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱢᱟᱨᱮ ᱟᱨᱴᱤᱥᱴ ᱢᱮᱱᱟᱜ ᱟᱠᱟᱫ ᱠᱚᱣᱟ, ᱩᱱᱠᱩ ᱚᱠᱚᱭ ᱟᱢ ᱱᱤᱛ ᱦᱟᱹᱵᱤᱡ ᱛᱮ ᱢᱟᱱᱮ ᱢᱤᱫᱴᱟᱝ ᱜᱩᱨᱩ ᱞᱮᱠᱟᱛᱮᱢ ᱢᱚᱱᱮᱭᱮᱭᱟ ᱥᱮ ᱱᱤᱛ ᱩᱱᱠᱩ ᱴᱷᱮᱱ ᱟᱢ ᱯᱨᱮᱨᱚᱱᱟᱢ ᱦᱟᱛᱟᱣ ᱠᱟᱫᱟ ᱛᱮᱦᱮᱧ ᱢᱟᱲᱟᱝ ᱥᱮᱫ ᱞᱟᱦᱟᱜ ᱞᱮᱭᱟ? ᱜᱩᱨᱩ ᱞᱮᱠᱟ ᱢᱮᱱᱛᱮ ᱫᱚ ᱡᱮ ᱚᱱᱠᱟ ᱫᱚ ᱟᱭᱢᱟ ᱦᱚᱲ ᱜᱮ ᱢᱮᱱᱟᱜ ᱠᱚᱣᱟ ᱡᱮ ᱤᱱᱰᱟᱥᱴᱨᱤ ᱨᱮ, ᱡᱮ ᱚᱠᱚᱭ ᱥᱟᱛᱮ ᱤᱧᱟᱹᱜ ᱢᱚᱡᱽ ᱵᱚᱱᱰᱤᱝ ᱢᱮᱱᱟᱜ ᱛᱤᱧᱟᱹ, ᱡᱮ ᱢᱤᱛᱟᱹᱧᱟ ᱡᱮ ᱥᱨᱤᱛᱤ ᱟᱢ ᱫᱚ ᱱᱤᱭᱟᱹᱢ ᱠᱚᱨᱟᱣ ᱞᱮᱠᱷᱟᱱ ᱯᱟᱞᱮ ᱢᱚᱡᱚᱜᱼᱟ᱾ ᱡᱮᱭᱥᱮ ᱠᱤ ᱫᱟᱫᱟᱭ ᱦᱩᱭᱱᱟ, ᱥᱴᱮᱯᱷᱟᱱ ᱫᱟᱭ ᱦᱩᱭᱱᱟ, ᱩᱥᱠᱮ ᱵᱟᱫ ᱫᱚᱥᱨᱚᱛᱷ ᱦᱟᱸᱥᱫᱟ ᱫᱟᱫᱟᱭ ᱦᱩᱭᱱᱟ, ᱯᱚᱝᱠᱚᱡᱽ ᱫᱟᱭ ᱦᱩᱭᱱᱟ, ᱩᱱᱠᱩ ᱫᱚ ᱥᱟᱹᱨᱤᱜᱮ ᱢᱟᱱᱮ ᱤᱱᱟᱹᱜ ᱢᱚᱡᱽ ᱠᱚ ᱴᱨᱤᱴ ᱠᱟᱹᱫᱤᱧᱟ ᱡᱮ ᱥᱨᱤᱛᱤ ᱟᱢ ᱱᱤᱭᱟᱹ ᱥᱤᱡᱤᱱ ᱪᱟᱞᱟᱜ ᱠᱟᱱᱟ, ᱱᱤᱭᱟᱹ ᱱᱤᱝᱠᱟᱱᱟᱜ ᱴᱟᱭᱤᱯ ᱨᱮᱱᱟᱜ ᱥᱮᱨᱮᱧ ᱠᱚ ᱢᱮᱛᱟ ᱢᱟᱨᱠᱮᱴ ᱨᱮ ᱪᱟᱞᱟᱜ ᱛᱟᱢᱟ᱾ ᱛᱚ ᱩᱱᱠᱩ ᱜᱮ ᱢᱟᱱᱮ ᱮᱱᱤ ᱴᱟᱭᱤᱢ ᱡᱟᱦᱟᱸᱴᱟᱜ ᱜᱮ ᱯᱨᱚᱵᱞᱮᱢ ᱨᱤᱧ ᱯᱟᱲᱟᱣᱱᱟ, ᱫᱟᱫᱟ ᱱᱤᱝᱠᱟ ᱱᱤᱝᱠᱟ, ᱮᱱᱤ ᱴᱟᱭᱤᱢ ᱟᱹᱰᱤ ᱢᱮᱱᱴᱟᱞᱤ ᱟᱹᱰᱤ ᱜᱮᱠᱚ ᱥᱟᱯᱳᱨᱴ ᱠᱟᱹᱫᱤᱧᱟ᱾ ᱛᱚ ᱩᱱᱠᱩ ᱦᱚᱲ ᱜᱮ ᱤᱧ ᱜᱩᱨᱩ ᱞᱮᱠᱟᱧ ᱢᱮᱛᱟᱣ ᱠᱚᱣᱟ ᱡᱮ ᱤᱱᱰᱟᱥᱴᱨᱤ ᱨᱮᱫᱚ᱾ ᱮᱠᱟᱞ ᱥᱟᱹᱨᱤ ᱠᱟᱛᱷᱟ ᱠᱟᱱ ᱜᱮᱭᱟ, ᱡᱟᱦᱟᱸ ᱛᱤᱱᱟᱹᱜ ᱜᱮ ᱥᱟᱱᱛᱟᱲ ᱤᱱᱰᱟᱥᱴᱨᱤ ᱨᱮ ᱥᱤᱱᱤᱭᱟᱨ ᱯᱟᱨᱥᱚᱱ ᱢᱮᱱᱟᱜ ᱟᱠᱟᱫ ᱠᱚᱣᱟ, ᱱᱩᱭ ᱫᱚᱥᱨᱚᱛᱷ ᱦᱟᱸᱥᱫᱟ ᱦᱩᱭᱱᱟ, ᱜᱚᱝᱜᱟ ᱨᱟᱱᱤ ᱫᱤ ᱦᱩᱭᱱᱟ, ᱱᱩᱭ ᱥᱴᱤᱯᱷᱟᱱ ᱫᱟ ᱦᱩᱭᱱᱟ, ᱯᱚᱝᱠᱚᱡᱽ ᱢᱩᱨᱢᱩ ᱦᱩᱭᱱᱟ, ᱱᱩᱠᱩ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩ ᱠᱚ ᱟᱠᱚᱣᱟᱜ ᱡᱤᱭᱚᱱ ᱞᱟᱹᱜᱤᱫ ᱛᱮ ᱟᱨ ᱵᱟᱝ ᱟᱠᱚ ᱥᱟᱱᱛᱟᱲᱤ ᱤᱱᱰᱟᱥᱴᱨᱤ ᱞᱟᱹᱜᱤᱫ ᱛᱮ ᱟᱹᱰᱤ ᱢᱟᱨᱟᱝ ᱢᱟᱨᱟᱝ ᱠᱚ ᱠᱟᱹᱢᱤ ᱟᱠᱟᱫᱼᱟ, ᱡᱟᱦᱟᱸ ᱞᱟᱹᱜᱤᱫ ᱛᱮ ᱱᱤᱛᱚᱜ ᱧᱮᱞ ᱜᱟᱱᱚᱜᱼᱟ ᱡᱮ ᱥᱟᱱᱛᱟᱲᱤ ᱤᱱᱰᱟᱥᱴᱨᱤ ᱱᱤᱛ ᱦᱟᱹᱵᱤᱡ ᱛᱮ ᱱᱩᱱᱟᱹᱜ ᱥᱮᱴᱮᱨ ᱟᱠᱟᱱᱟ, ᱛᱮᱦᱮᱧ ᱠᱚ ᱠᱩᱨᱩᱢᱩᱴᱩ ᱟᱠᱟᱫ ᱛᱮ᱾ ᱡᱩᱫᱤ ᱟᱨ ᱡᱩᱫᱤ ᱢᱮᱱ ᱜᱟᱱᱚᱜᱼᱟ, ᱥᱟᱱᱛᱟᱲ ᱯᱟᱨᱜᱟᱱᱟ ᱨᱮᱱ ᱥᱟᱱᱟᱢ ᱟᱨᱴᱤᱥᱴ ᱠᱚ ᱥᱟᱶ ᱟᱢᱟᱜ ᱟᱹᱰᱤ ᱱᱟᱯᱟᱭ ᱜᱟᱛᱮ ᱢᱮᱱᱟᱜ ᱟᱠᱟᱫᱟ ᱟᱨ ᱟᱢᱮᱢ ᱜᱟᱛᱮᱜ ᱠᱟᱱᱟ, ᱛᱚ ᱢᱤᱫᱴᱟᱝ ᱟᱨᱴᱤᱥᱴ ᱡᱩᱫᱤ ᱱᱤᱛᱚᱜ ᱱᱚᱨᱢᱟᱞ ᱦᱚᱲ ᱡᱩᱫᱤ ᱢᱮᱱᱟᱭᱟ, ᱩᱱᱤ ᱡᱩᱫᱤ ᱱᱤᱛᱚᱜ ᱢᱤᱫᱴᱟᱝ ᱟᱨᱴᱤᱥᱴ ᱮ ᱛᱮᱭᱟᱨᱚᱜ ᱠᱟᱱᱟ, ᱟᱨᱴᱤᱥᱴ ᱛᱮᱭᱟᱨ ᱠᱟᱛᱮ ᱦᱚᱲ ᱠᱚ ᱛᱟᱞᱟᱨᱮ ᱡᱚᱠᱷᱚᱱᱮ ᱪᱟᱞᱟᱜ ᱠᱟᱱᱟ ᱡᱮ ᱦᱟᱹᱱᱤ ᱯᱷᱟᱞᱱᱟᱭ ᱦᱤᱡᱩᱜ ᱠᱟᱱᱟ, ᱯᱷᱟᱞᱱᱟ ᱵᱚᱱ ᱧᱮᱞᱮ ᱠᱟᱱᱟ, ᱛᱚ ᱩᱱ ᱜᱷᱟᱹᱲᱤᱡ ᱫᱚ ᱪᱮᱫ ᱞᱮᱠᱟ ᱵᱩᱡᱷᱟᱹᱜ ᱛᱟᱦᱮᱱᱟ ᱡᱮ ᱢᱤᱫᱴᱟᱝ ᱟᱨᱴᱤᱥᱴ ᱟᱢ ᱡᱚᱠᱷᱚᱱ ᱵᱟᱡᱟᱨ ᱨᱮᱢ ᱪᱟᱞᱟᱣ ᱠᱟᱱᱟ, ᱩᱱ ᱜᱷᱟᱹᱲᱤᱡ ᱠᱚ ᱧᱮᱞ ᱴᱷᱤᱠ ᱠᱮᱫ ᱢᱮᱭᱟ ᱠᱚ ᱡᱮ ᱱᱩᱭ ᱠᱟᱱ ᱜᱮᱭᱟᱭ, ᱟᱢ ᱴᱷᱮᱱ ᱠᱚ ᱪᱟᱞᱟᱜᱼᱟ, ᱧᱟᱯᱟᱢ ᱟᱠᱚ, ᱟᱢ ᱥᱟᱶᱛᱮ ᱜᱟᱞᱢᱟᱨᱟᱜ ᱟᱠᱚ, ᱛᱚ ᱩᱱ ᱜᱷᱟᱹᱲᱤᱡ ᱫᱚ ᱪᱮᱫ ᱞᱮᱠᱟ ᱯᱷᱤᱞᱤᱝ ᱵᱩᱡᱷᱟᱹᱜ ᱛᱟᱦᱮᱱᱟ? ᱩᱱ ᱥᱚᱢᱚᱭ ᱨᱮᱱᱟᱜ ᱢᱟᱱᱮ ᱚᱱᱟ ᱡᱟ ᱯᱷᱤᱞᱤᱝ, ᱚᱱᱟ ᱫᱚ ᱞᱟᱹᱭ ᱠᱟᱛᱮ ᱵᱟᱹᱧ ᱞᱟᱹᱭ ᱫᱟᱲᱮᱭᱟᱜᱼᱟ ᱡᱮ ᱛᱤᱱᱟᱹᱜ ᱨᱟᱹᱥᱠᱟᱹ ᱵᱩᱡᱷᱟᱹᱜᱼᱟ᱾ ᱵᱟᱝ ᱟᱡ ᱡᱚᱛᱚ ᱦᱚᱲ ᱠᱚ ᱧᱮᱞ ᱴᱷᱤᱠ ᱠᱤᱫᱤᱧᱟ, ᱡᱚᱛᱚ ᱦᱚᱲ, ᱞᱟᱦᱟᱛᱮ ᱛᱟᱦᱮᱸ ᱠᱟᱱᱟ ᱚᱴᱳᱜᱨᱟᱯᱷ ᱨᱮᱱᱟᱜ ᱡᱩᱜᱽ ᱛᱟᱦᱮᱸ ᱠᱟᱱᱟ, ᱠᱤᱱᱛᱩ ᱱᱮᱛᱟᱨ ᱫᱚ ᱵᱟᱝ, ᱱᱤᱛᱚᱜ ᱫᱚ ᱥᱮᱞᱯᱷᱤ ᱨᱮᱱᱟᱜ ᱡᱩᱜᱽ ᱦᱩᱭᱱᱟ, ᱡᱚᱛᱚ ᱦᱚᱲ ᱥᱮᱞᱯᱷᱤ ᱞᱟᱹᱜᱤᱫ ᱠᱚ ᱞᱟᱦᱟᱜᱼᱟ᱾ ᱥᱟᱹᱨᱤᱱᱟᱜ ᱟᱹᱰᱤ ᱨᱟᱹᱥᱠᱟᱹ ᱵᱩᱡᱷᱟᱹᱜᱼᱟ ᱡᱮ ᱟᱡ ᱱᱚᱜᱼᱚᱭ ᱱᱤᱭᱟᱹ ᱰᱟᱦᱟᱨ ᱨᱮ ᱢᱤᱱᱟᱹᱧ ᱛᱮ ᱤᱧ ᱤᱱᱟᱹᱜ ᱦᱚᱲ ᱠᱚ ᱧᱮᱞ ᱴᱷᱤᱠ ᱠᱤᱫᱤᱧᱟ᱾ ᱢᱟᱱᱮ ᱞᱟᱹᱭ ᱠᱟᱛᱮ ᱵᱟᱹᱧ ᱵᱩᱡᱷᱟᱹᱣ ᱫᱟᱲᱮᱭᱟᱜᱼᱟ, ᱤᱱᱟᱹᱜ ᱮᱠᱥᱟᱭᱴᱮᱰ, ᱤᱱᱟᱹᱜ ᱢᱚᱱ ᱟᱹᱰᱤ ᱥᱩᱠᱩᱱ ᱛᱮ ᱢᱟᱱᱮ ᱮᱠᱫᱚᱢ ᱵᱷᱚᱨᱟᱣ ᱪᱟᱵᱟᱜᱼᱟ᱾ ᱮᱠᱟᱞ, ᱱᱚᱣᱟ ᱜᱟᱞᱢᱟᱨᱟᱣ ᱫᱚ ᱱᱤᱛᱚᱜ ᱛᱚᱸᱜᱮ ᱨᱮᱜᱮ ᱛᱟᱦᱮᱱᱟ, ᱢᱤᱫᱴᱟᱝ ᱮᱞᱵᱟᱢ ᱵᱚᱱ ᱧᱮᱞ ᱞᱮᱜᱮ ᱟᱨ ᱤᱱᱟᱹ ᱛᱟᱭᱚᱢ ᱱᱚᱣᱟ ᱜᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱱᱚᱣᱟ ᱡᱟᱦᱟᱸ ᱪᱷᱟᱹᱰᱣᱤ ᱠᱩᱲᱤ ᱡᱟᱦᱟᱸ ᱱᱚᱣᱟ ᱮᱞᱵᱟᱢ ᱢᱮᱱᱟᱜ ᱟᱠᱟᱫᱟ, 2 ᱡᱟᱦᱟᱸ ᱠᱟᱱᱟ, ᱱᱚᱣᱟ ᱢᱮᱱ ᱜᱟᱱᱚᱜᱼᱟ ᱡᱟᱦᱟᱸ ᱯᱩᱭᱞᱩ ᱮᱞᱵᱟᱢ ᱩᱰᱩᱠ ᱞᱮᱱᱟ, ᱤᱱᱟᱹ ᱛᱟᱭᱚᱢ ᱡᱟᱦᱟᱸ ᱱᱚᱣᱟ ᱥᱮᱠᱮᱱᱰ ᱮᱞᱵᱟᱢ ᱠᱟᱱᱟ, ᱛᱚ ᱱᱚᱣᱟ ᱨᱮ ᱡᱩᱫᱤ ᱢᱮᱱ ᱜᱟᱱᱚᱜᱼᱟ ᱱᱚᱣᱟ ᱥᱮᱨᱮᱧ ᱠᱚ ᱱᱚᱣᱟ ᱯᱟᱨᱴ 1 ᱯᱟᱨᱴ 2 ᱞᱮᱠᱟ ᱩᱰᱩᱠᱚᱜ ᱠᱟᱱᱟ, ᱛᱚ ᱫᱚᱨᱥᱚᱠ ᱠᱚᱣᱟᱜ ᱡᱟᱦᱟᱸ ᱰᱤᱢᱟᱱᱰ ᱛᱟᱦᱮᱱ ᱠᱟᱱᱟ ᱚᱱᱟ ᱞᱟᱹᱜᱤᱫ ᱛᱮ ᱱᱚᱝᱠᱟᱱᱟᱜ ᱮᱞᱵᱟᱢ ᱠᱚ ᱦᱤᱡᱩᱜ ᱠᱟᱱᱟ, ᱛᱚ ᱱᱚᱣᱟ ᱨᱮ ᱨᱮᱥᱯᱚᱱᱥ ᱟᱹᱰᱤ ᱱᱟᱯᱟᱭ ᱧᱟᱢᱚᱜ ᱠᱟᱱᱟ᱾ ᱛᱚ ᱚᱱᱟ ᱞᱟᱹᱜᱤᱫ ᱛᱮ ᱢᱮᱱ ᱜᱟᱱᱚᱜᱼᱟ ᱟᱯᱮ ᱟᱢᱮᱢ ᱥᱟᱯᱲᱟᱣᱮᱫ ᱠᱟᱱᱟ, ᱛᱚ ᱟᱨᱦᱚᱸ ᱪᱮᱫ ᱞᱮᱠᱟᱱᱟᱜ ᱠᱩᱨᱩᱢᱩᱴᱩ ᱦᱩᱭᱩᱜ ᱞᱟᱹᱠᱛᱤ ᱠᱟᱱᱟ ᱡᱮ ᱱᱤᱛᱚᱜ ᱡᱩᱫᱤ ᱱᱚᱣᱟ ᱯᱟᱨᱴ 2 ᱩᱰᱩᱠ ᱮᱱᱟ ᱥᱮ ᱯᱟᱨᱴ 3 ᱦᱚᱸ ᱦᱤᱡᱩᱜᱼᱟ, ᱛᱚ ᱱᱚᱝᱠᱟᱱᱟᱜ ᱡᱟᱦᱟᱸ ᱞᱮᱠᱟᱱᱟᱜ ᱩᱭᱦᱟᱹᱨ ᱪᱮᱫ ᱞᱮᱠᱟ ᱛᱟᱦᱮᱱ ᱠᱟᱱᱟ ᱱᱚᱣᱟ ᱮᱞᱵᱟᱢ ᱠᱚ ᱤᱫᱤ ᱠᱟᱛᱮ? ᱡᱮᱭᱥᱮ ᱠᱤ ᱦᱩᱭᱱᱟ, ᱪᱷᱟᱹᱰᱣᱤ ᱠᱩᱲᱤ ᱡᱚᱠᱷᱚᱱ ᱟᱹᱰᱤ ᱢᱚᱡᱽ ᱜᱮ ᱨᱮᱥᱯᱚᱱᱥ ᱤᱧ ᱧᱟᱢ ᱞᱮᱫᱟ᱾ ᱦᱚᱲ, ᱢᱟᱱᱮ, ᱟᱹᱰᱤ ᱰᱷᱮᱨ, ᱢᱟᱱᱮ, ᱠᱚᱢᱮᱱᱴᱥ ᱦᱚᱸ ᱤᱧᱟᱹᱜ, "ᱵᱟᱝ ᱫᱤᱫᱤ, 2 ᱟᱹᱜᱩ ᱫᱚᱨᱠᱟᱨ", ᱢᱟᱱᱮ, ᱚᱰᱤᱭᱮᱱᱥᱟᱜ ᱤᱭᱟᱹ ᱛᱮᱜᱮ ᱱᱤᱭᱟᱹ 2 ᱫᱚ ᱟᱹᱜᱩ ᱞᱟᱹᱠᱛᱤ, ᱢᱟᱱᱮ, ᱦᱩᱭ ᱠᱟᱱᱟ᱾ ᱟᱪᱪᱷᱟ, ᱱᱚᱣᱟ ᱮᱞᱵᱟᱢ ᱡᱚᱠᱷᱚᱱ ᱟᱢ ᱯᱟᱦᱴᱟ ᱠᱷᱚᱱ ᱡᱚᱠᱷᱚᱱᱮᱢ ᱠᱚᱨᱟᱣ ᱞᱮᱜᱼᱟ, ᱛᱚ ᱪᱮᱫ ᱞᱮᱠᱟᱱᱟᱜ ᱮᱴᱠᱮᱴᱚᱬᱮ ᱠᱚ ᱦᱩᱭ ᱞᱮᱱᱟ ᱥᱮ ᱥᱩᱴᱤᱝ ᱤᱫᱤ ᱠᱟᱛᱮ ᱥᱮ ᱱᱚᱝᱠᱟᱱᱟᱜ ᱡᱟᱦᱟᱱ ᱡᱩᱫᱤ ᱠᱟᱛᱷᱟ ᱠᱚ ᱢᱮᱱᱟᱜ ᱠᱟᱫᱟ, ᱥᱟᱢᱮᱞᱟᱭ ᱥᱮᱫ ᱛᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ, ᱯᱟᱨᱴ 1 ᱯᱟᱨᱴ 2 ᱨᱮ? ᱮᱴᱠᱮᱴᱚᱬᱮ ᱵᱚᱞᱛᱮ ᱫᱚ ᱛᱮᱢᱚᱱ ᱠᱤᱪᱷᱩ ᱫᱚ ᱤᱧ ᱥᱟᱛᱮ ᱫᱚ ᱵᱟᱝ ᱦᱩᱭ ᱠᱟᱱᱟ, ᱡᱚᱛᱚ ᱤᱡᱤᱞᱤ ᱤᱡᱤᱞᱤ ᱜᱮ ᱯᱟᱨᱚᱢ ᱠᱟᱱᱟ᱾ ᱠᱟᱨᱚᱱ ᱫᱚ ᱦᱩᱭᱩᱜ ᱠᱟᱱᱟ ᱫᱟᱫᱟ ᱫᱟᱥᱨᱚᱛᱷ ᱫᱟᱫᱟ ᱱᱤᱭᱟᱹ ᱨᱮᱦᱚᱸᱭ ᱰᱟᱭᱨᱮᱠᱥᱚᱱ ᱠᱟᱫᱟ᱾ ᱛᱚ ᱫᱟᱫᱟ ᱤᱱᱟᱹᱜ ᱢᱚᱡᱟᱭ ᱡᱮ ᱡᱟᱦᱟᱸᱴᱟᱜ ᱡᱤᱱᱤᱥ ᱟᱢ ᱡᱚᱠᱷᱚᱱᱮ ᱠᱚᱨᱟᱣ ᱦᱚᱪᱚ ᱢᱮᱭᱟ, ᱢᱟᱱᱮ ᱯᱷᱚᱴ ᱠᱟᱛᱮᱢ ᱵᱩᱡᱷᱟᱹᱣᱟ, ᱩᱱᱤ ᱫᱚ ᱚᱱᱠᱟᱱ ᱜᱮᱭᱟ᱾ ᱛᱚ ᱮᱱᱤ ᱴᱟᱭᱤᱢ ᱢᱟᱱᱮ ᱠᱳᱱᱳ ᱤᱭᱟᱹ ᱜᱮ, ᱮᱴᱠᱮᱴᱚᱬᱮ ᱜᱮ ᱵᱟᱝ ᱦᱩᱭ ᱠᱟᱱᱟ᱾ ᱮᱠᱟᱞ, ᱫᱚᱥᱨᱚᱛᱷ ᱦᱟᱸᱥᱫᱟᱣᱟᱜ ᱧᱩᱛᱩᱢ ᱫᱚ ᱮᱠᱟᱞ ᱟᱹᱰᱤ ᱢᱟᱲᱟᱝ ᱥᱮᱫ ᱜᱮ ᱢᱮᱱᱟᱜ ᱟᱠᱟᱫᱟ, ᱪᱮᱫᱟᱜ ᱥᱮ ᱡᱟᱦᱟᱸ ᱛᱤᱱᱟᱹᱜ ᱜᱮ ᱯᱨᱚᱡᱮᱠᱴ ᱨᱮ ᱩᱱᱤ ᱥᱮᱞᱮᱫ ᱠᱟᱱᱟ, ᱚᱱᱟ ᱠᱚ ᱯᱨᱚᱡᱮᱠᱴ ᱦᱚᱸ ᱟᱹᱰᱤ ᱦᱤᱴ, ᱥᱩᱯᱟᱨ ᱦᱤᱴ ᱢᱮᱱᱟᱜ ᱟᱠᱟᱫᱟ᱾ ᱩᱱᱤᱭᱟᱜ ᱡᱟᱵ, ᱢᱟᱱᱮ, ᱠᱟᱛᱷᱟ ᱨᱮᱭᱟᱜ ᱠᱳᱱᱳ, ᱢᱟᱱᱮ, ᱤᱭᱟᱹ ᱜᱮ ᱵᱟᱹᱱᱩᱜ ᱟᱠᱟᱫᱟ ᱡᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱠᱟᱹᱢᱤ ᱟᱠᱟᱫ, ᱟᱹᱰᱤ ᱱᱟᱯᱟᱭ ᱱᱟᱯᱟᱭ ᱠᱟᱹᱢᱤ ᱦᱚᱨᱟ ᱨᱮ ᱥᱮᱞᱮᱫ ᱢᱮᱱᱟᱜ ᱟᱠᱟᱫᱟ᱾ ᱥᱟᱶᱛᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱢᱮᱢ ᱱᱚᱣᱟ ᱢᱟᱲᱟᱝ ᱥᱮᱫ ᱮᱢ ᱞᱟᱦᱟᱜ ᱠᱟᱱᱟ, ᱥᱮ ᱱᱤᱛᱚᱜ ᱡᱟᱦᱟᱸ ᱞᱮᱠᱟ ᱫᱚᱥᱨᱚᱛᱷ ᱦᱟᱸᱥᱫᱟ ᱞᱮᱠᱟᱱ ᱟᱨᱴᱤᱥᱴ ᱦᱚᱸ ᱟᱢ ᱠᱚ ᱜᱚᱲᱚ ᱟᱢ ᱠᱟᱱᱟ ᱠᱚ, ᱛᱚ ᱢᱮᱱ ᱜᱟᱱᱚᱜᱼᱟ ᱟᱨᱦᱚᱸ ᱡᱩᱫᱤ ᱪᱮᱫ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ, ᱡᱟᱦᱟᱸ ᱤᱱᱰᱟᱥᱴᱨᱤ ᱨᱮᱱ ᱡᱟᱦᱟᱸ ᱢᱤᱫᱴᱟᱝ ᱵᱚᱱᱰᱤᱝ ᱡᱟᱦᱟᱸ ᱢᱮᱱᱟᱜ ᱟᱠᱟᱫᱟ, ᱢᱤᱫᱴᱟᱝ ᱜᱟᱛᱮ ᱥᱟᱹᱜᱟᱹᱭ ᱟᱨᱦᱚᱸ ᱱᱟᱯᱟᱭ ᱦᱩᱭ ᱞᱮᱱᱠᱷᱟᱱ ᱢᱤᱫᱴᱟᱝ ᱟᱨᱴᱤᱥᱴ ᱠᱚ ᱞᱟᱹᱜᱤᱫ ᱛᱮ ᱥᱚᱨᱠᱟᱨᱟᱜ ᱡᱟᱦᱟᱸ ᱫᱚᱵᱚᱱ ᱢᱮᱱ ᱫᱟᱲᱮᱭᱟᱜ ᱠᱟᱱᱟ ᱡᱮ ᱢᱤᱫᱴᱟᱝ ᱡᱮᱢᱚᱱ ᱵᱟᱝᱜᱟᱞ ᱧᱮᱞ ᱧᱟᱢᱚᱜ ᱠᱟᱱᱟ, ᱡᱷᱟᱲᱠᱷᱚᱸᱰ ᱨᱮ ᱚᱱᱠᱟᱱᱟᱜ ᱵᱟᱝ ᱧᱮᱞ ᱧᱟᱢᱚᱜ ᱠᱟᱱᱟ᱾ ᱛᱚ ᱱᱚᱝᱠᱟᱱᱟᱜ ᱡᱟᱦᱟᱸ ᱟᱨᱴᱤᱥᱴ ᱮᱥᱳᱥᱤᱭᱮᱥᱚᱱ ᱯᱟᱦᱴᱟ ᱠᱷᱚᱱᱟᱜ ᱡᱟᱦᱟᱸ ᱥᱚᱨᱠᱟᱨ ᱠᱷᱚᱱᱟᱜ ᱜᱚᱲᱚ ᱧᱟᱢ ᱞᱮᱠᱷᱟᱱ ᱤᱱᱰᱟᱥᱴᱨᱤ ᱟᱨᱦᱚᱸ ᱜᱨᱳ ᱠᱚᱜᱼᱟ, ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ ᱢᱮᱱᱟᱜ ᱟᱠᱟᱫᱟ? ᱵᱟᱝ, ᱮᱠᱫᱚᱢ ᱡᱩᱫᱤ ᱥᱚᱨᱠᱟᱨ ᱯᱟᱦᱴᱟ ᱠᱷᱚᱱ ᱡᱩᱫᱤ ᱜᱚᱲᱚ ᱥᱚᱯᱚᱦᱚᱫ ᱧᱟᱢ ᱞᱮᱱᱠᱷᱟᱡ ᱫᱚ ᱟᱹᱰᱤ ᱟᱹᱰᱤ ᱜᱮ ᱢᱚᱡᱽ ᱠᱚᱜᱼᱟ᱾ ᱟᱵᱚ ᱤᱱᱰᱟᱥᱴᱨᱤ ᱡᱮ ᱟᱨᱦᱚᱸ ᱛᱷᱚᱲᱟ ᱜᱟᱱ ᱵᱚᱱ ᱞᱟᱦᱟ ᱧᱚᱜ ᱠᱮᱭᱟ ᱵᱚᱱ᱾ ᱥᱮ ᱡᱮᱥᱮ ᱟᱵᱚ ᱱᱤᱛᱚᱜ ᱡᱟ ᱵᱚᱱ ᱠᱚᱨᱟᱣ ᱮᱫᱟ, ᱡᱟᱥᱴ ᱟᱵᱚᱣᱟᱜ ᱢᱮᱦᱱᱚᱛ ᱨᱮᱱᱟᱜ ᱯᱚᱭᱥᱟ ᱛᱮᱜᱮ ᱟᱡ ᱠᱤᱱᱛᱩ ᱵᱚᱱ ᱤᱱᱟᱹᱜ ᱵᱚᱱ ᱞᱟᱦᱟᱣ ᱠᱟᱱᱟ᱾ ᱟᱨ ᱡᱩᱫᱤ ᱥᱚᱨᱠᱟᱨ ᱛᱚᱨᱚᱯ ᱠᱷᱚᱡ ᱵᱚᱱ ᱧᱟᱢ ᱟᱵᱚᱱ, ᱛᱟᱦᱞᱮ ᱫᱚ ᱟᱨᱦᱚᱸ ᱱᱟᱯᱟᱭ ᱠᱚᱜᱼᱟ ᱟᱨ ᱞᱟᱦᱟ ᱧᱚᱜ ᱵᱚᱱ ᱪᱟᱞᱟᱣ ᱫᱟᱲᱮ ᱠᱚᱜᱼᱟ ᱢᱮᱱᱛᱮ᱾ ᱥᱟᱹᱨᱤ ᱠᱟᱛᱷᱟ ᱠᱟᱱ ᱜᱮᱭᱟ, ᱱᱚᱣᱟ ᱢᱮᱱ ᱜᱟᱱᱚᱜᱼᱟ, ᱤᱱᱰᱟᱥᱴᱨᱤ ᱨᱮ ᱥᱚᱨᱠᱟᱨᱟᱜ ᱥᱟᱯᱳᱨᱴ ᱦᱩᱭᱩᱜ ᱞᱮᱠᱟ ᱞᱟᱹᱠᱛᱤ ᱠᱟᱱ ᱜᱮᱭᱟ᱾ ᱡᱩᱫᱤ ᱟᱨᱴᱤᱥᱴ, ᱥᱟᱱᱛᱟᱞᱤ ᱤᱱᱰᱟᱥᱴᱨᱤ ᱨᱮ ᱩᱱᱟᱹᱜ ᱜᱟᱱ ᱟᱨᱴᱤᱥᱴ ᱛᱮᱦᱮᱧ ᱠᱚ ᱢᱟᱲᱟᱝ ᱥᱮᱫ ᱠᱚ ᱞᱟᱦᱟᱜ ᱠᱟᱱᱟ ᱟᱨ ᱠᱚ ᱢᱟᱲᱟᱝ ᱥᱮᱫ ᱞᱟᱦᱟ ᱨᱮᱭᱟᱜ ᱠᱚ ᱠᱩᱨᱩᱢᱩᱴᱩᱭᱮᱫᱟ, ᱩᱱᱠᱩ ᱠᱚᱣᱟᱜ ᱜᱚᱲᱚ ᱦᱚᱸ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱥᱚᱨᱠᱟᱨᱟᱜ ᱮᱠᱟᱞ ᱱᱚᱣᱟ ᱨᱮ ᱮᱠᱟᱞ ᱜᱚᱲᱚ ᱞᱟᱹᱠᱛᱤ ᱠᱟᱱ ᱜᱮᱭᱟ᱾ ᱥᱮ ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱴᱮᱠᱱᱤᱥᱤᱭᱟᱱ ᱤᱫᱤ ᱠᱟᱛᱮ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱛᱮᱦᱮᱧ ᱡᱮᱢᱚᱱ ᱫᱚᱥᱚᱨᱚᱛᱷ ᱦᱟᱸᱥᱫᱟ, ᱡᱟᱦᱟᱸᱭ ᱫᱚ ᱥᱟᱱᱛᱟᱞᱤ ᱤᱱᱰᱟᱥᱴᱨᱤ ᱨᱮᱱ ᱰᱟᱭᱨᱮᱠᱴᱚᱨ, ᱮᱠᱴᱚᱨ ᱞᱮᱠᱟᱛᱮ ᱩᱯᱨᱩᱢ ᱢᱮᱱᱟᱜ ᱟᱠᱟᱫᱟ, ᱛᱮᱦᱮᱧ ᱡᱩᱫᱤ ᱢᱮᱱ ᱜᱟᱱᱚᱜᱼᱟ, ᱛᱮᱦᱮᱧ ᱤᱱᱴᱟᱨᱱᱮᱥᱱᱟᱞ ᱯᱷᱤᱞᱢ ᱨᱮᱦᱚᱸ ᱟᱭᱟᱜ ᱯᱷᱤᱞᱢ ᱪᱟᱞᱟᱣ ᱠᱟᱱᱟ, ᱟᱭᱟᱜ ᱰᱟᱭᱨᱮᱠᱥᱚᱱ ᱯᱷᱤᱞᱢ ᱪᱟᱞᱟᱣ ᱠᱟᱱᱟ᱾ ᱛᱚ ᱱᱚᱝᱠᱟᱱ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱤᱱᱰᱟᱥᱴᱨᱤ ᱨᱮ ᱢᱮᱱᱟᱜ ᱟᱠᱟᱫ ᱠᱚᱣᱟ, ᱩᱱᱠᱩ ᱠᱚᱣᱟᱜ ᱜᱚᱲᱚ ᱧᱟᱢᱚᱜ ᱠᱟᱱᱟ᱾ ᱛᱚ ᱜᱚᱲᱚ ᱧᱟᱢ ᱥᱟᱶᱛᱮ ᱚᱱᱟ ᱠᱚ ᱠᱟᱹᱢᱤ ᱵᱮᱥᱴ ᱦᱩᱭᱩᱜ ᱠᱟᱱᱟ᱾ ᱛᱚ ᱱᱚᱣᱟ ᱨᱮ ᱴᱮᱠᱱᱤᱥᱤᱭᱟᱱ ᱮᱠᱪᱩᱭᱮᱞᱤ ᱛᱤᱱᱟᱹᱜ ᱞᱟᱹᱠᱛᱤ ᱠᱟᱱᱟ? ᱢᱤᱫᱴᱟᱝ ᱮᱞᱵᱟᱢ ᱦᱩᱭᱩᱜ ᱟᱨ ᱵᱟᱝ ᱯᱷᱤᱞᱢ ᱦᱩᱭᱩᱜ, ᱛᱚ ᱱᱚᱣᱟ ᱨᱮ ᱴᱮᱠᱱᱤᱥᱤᱭᱟᱱ ᱮᱠᱟᱞ ᱛᱤᱱᱟᱹᱜ ᱞᱟᱹᱠᱛᱤ ᱠᱟᱱᱟ ᱢᱤᱫᱴᱟᱝ ᱱᱟᱯᱟᱭ ᱯᱨᱚᱡᱮᱠᱴ ᱨᱮ ᱠᱟᱹᱢᱤ ᱞᱟᱹᱜᱤᱫ ᱛᱮ? ᱮᱠᱫᱚᱢ, ᱴᱮᱠᱱᱤᱥᱤᱭᱟᱱ ᱫᱚ ᱟᱹᱰᱤ ᱜᱮ ᱢᱟᱱᱮ ᱞᱟᱹᱠᱛᱤ ᱠᱟᱱᱟ᱾ ᱠᱟᱨᱚᱱ ᱫᱚ ᱦᱩᱭᱩᱜ ᱠᱟᱱᱟ, ᱟᱢ ᱴᱮᱠᱱᱤᱥᱤᱭᱟᱱ ᱵᱟᱠᱚ ᱛᱟᱦᱮᱱ ᱞᱮᱠᱷᱟᱱ ᱢᱚᱡᱽ ᱠᱳᱣᱟᱞᱤᱴᱤ ᱨᱮᱱᱟᱜ ᱵᱷᱤᱰᱤᱭᱳᱥ ᱵᱟᱢ ᱧᱟᱢᱟ᱾ ᱢᱟᱱᱮ ᱵᱟᱠᱚ, ᱟᱨ ᱦᱚᱲ ᱴᱷᱮᱡ ᱠᱷᱚᱡ ᱦᱚᱸ ᱚᱱᱠᱟ ᱨᱚᱲ ᱟᱸᱡᱚᱢᱚᱜᱼᱟ, ᱡᱮᱭᱥᱮ ᱤᱧ ᱯᱷᱮᱥ ᱠᱟᱹᱫᱟᱹᱧ ᱡᱮ ᱟᱯᱮᱭᱟᱜ ᱥᱟᱱᱛᱟᱲ ᱤᱱᱰᱟᱥᱴᱨᱤ ᱨᱮᱫᱚ ᱱᱤᱝᱠᱟ ᱥᱮᱨᱚᱠᱚᱢ ᱵᱟᱹᱱᱩᱜᱼᱟ, ᱥᱮᱨᱚᱠᱚᱢ ᱮᱰᱤᱴ ᱵᱟᱠᱚ ᱮᱰᱤᱴ ᱮᱜᱼᱟ, ᱵᱟᱠᱚ ᱪᱮᱠᱟᱭᱟ᱾ ᱛᱚ ᱚᱱᱟ ᱠᱚ ᱟᱸᱡᱚᱢ ᱛᱮ ᱟᱹᱰᱤ ᱵᱟᱹᱲᱤᱡ ᱟᱸᱡᱚᱢᱚᱜᱼᱟ ᱥᱮ᱾ ᱛᱚ ᱡᱩᱫᱤ ᱴᱮᱠᱱᱤᱥᱤᱭᱟᱱ ᱠᱚ ᱛᱟᱦᱮᱱ ᱛᱟᱵᱚᱱᱟ ᱫᱚ ᱟᱨᱦᱚᱸ ᱢᱟᱱᱮ ᱢᱚᱡᱽ ᱠᱳᱣᱟᱞᱤᱴᱤ ᱨᱮᱱᱟᱜ ᱵᱷᱤᱰᱤᱭᱳᱥ ᱵᱚᱱ ᱮᱢ ᱫᱟᱲᱮᱭᱟᱜᱼᱟ᱾ ᱛᱚ ᱟᱹᱰᱤ ᱟᱹᱰᱤ ᱜᱟᱱ ᱜᱮ ᱞᱟᱹᱠᱛᱤ ᱠᱟᱱᱟ᱾ ᱥᱟᱹᱨᱤ ᱠᱟᱛᱷᱟ ᱠᱟᱱ ᱜᱮᱭᱟ, ᱴᱮᱠᱱᱤᱥᱤᱭᱟᱱ ᱵᱟᱠᱷᱟᱱ ᱫᱚ ᱡᱟᱦᱟᱱᱟᱜ ᱠᱟᱹᱢᱤ ᱦᱚᱸ ᱮᱠᱟᱞ ᱵᱟᱝ ᱞᱟᱹᱠᱛᱤ ᱠᱟᱱ ᱜᱮᱭᱟ᱾ ᱪᱮᱫᱟᱜ ᱥᱮ ᱢᱤᱫᱴᱟᱝ ᱤᱱᱰᱟᱥᱴᱨᱤ ᱨᱮ ᱡᱩᱫᱤ ᱟᱢ ᱩᱯᱨᱩᱢ ᱛᱮᱭᱟᱨ ᱠᱷᱟᱱ ᱱᱟᱥᱮᱭᱟᱜ ᱫᱚ ᱢᱮᱦᱱᱚᱛ ᱦᱩᱭᱟᱢ ᱜᱮᱭᱟ, ᱱᱟᱥᱮᱭᱟᱜ ᱫᱚ ᱮᱴᱠᱮᱴᱚᱬᱮ ᱡᱟᱦᱟᱸ ᱢᱮᱱᱟᱜ ᱠᱟᱫᱟ ᱚᱱᱟ ᱥᱟᱦᱟᱣ ᱦᱩᱭᱩᱜ ᱛᱟᱢ ᱜᱮᱭᱟ᱾ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱵᱚ ᱧᱮᱞᱮᱫ ᱠᱟᱱᱟ ᱵᱟᱝᱜᱟᱞ ᱨᱮᱦᱚᱸ ᱱᱤᱛᱚᱜ ᱥᱟᱱᱛᱷᱟᱞᱤ ᱤᱱᱰᱟᱥᱴᱨᱤ ᱢᱮᱱᱟᱜ ᱟᱠᱟᱫ ᱜᱮᱭᱟ᱾ ᱟᱢ ᱡᱟᱦᱟᱸ ᱞᱮᱠᱟ ᱵᱟᱝᱜᱟᱞ ᱠᱷᱚᱱ ᱠᱟᱱᱟᱢ, ᱨᱟᱭᱜᱚᱸᱡᱽ ᱠᱷᱚᱱ ᱠᱟᱱᱟᱢ, ᱛᱚ ᱥᱟᱱᱛᱷᱟᱞᱤ ᱱᱚᱰᱮ ᱦᱚᱸ ᱟᱹᱰᱤᱜᱟᱱ ᱥᱟᱱᱛᱟᱲ ᱢᱮᱱᱟᱜ ᱟᱠᱟᱫ ᱠᱚᱣᱟ, ᱩᱱᱠᱩ ᱯᱟᱦᱴᱟ ᱠᱷᱚᱱᱟᱜ ᱱᱚᱝᱠᱟᱱᱟᱜ ᱥᱮᱨᱮᱧ, ᱮᱱᱮᱡ ᱥᱮᱨᱮᱧ ᱨᱮ ᱡᱟᱹᱥᱛᱤ ᱨᱩᱪᱤ ᱵᱟᱝ ᱧᱮᱞ ᱧᱟᱢᱚᱜ ᱠᱟᱱᱟ᱾ ᱛᱮᱦᱮᱧ ᱡᱩᱫᱤ ᱥᱟᱱᱛᱷᱟᱞ ᱯᱟᱨᱜᱟᱱᱟ ᱨᱮᱭᱟᱜ ᱠᱟᱛᱷᱟ ᱦᱩᱭᱩᱜ ᱥᱮ ᱡᱷᱟᱲᱠᱷᱚᱸᱰ ᱨᱮᱭᱟᱜ ᱦᱩᱭᱩᱜ, ᱳᱰᱤᱥᱟ ᱨᱮ ᱦᱩᱭᱩᱜ, ᱱᱩᱠᱩ ᱱᱚᱛᱮ ᱧᱮᱞᱚᱜ ᱠᱟᱱᱟ ᱡᱮ ᱥᱮᱨᱮᱧ ᱠᱚ ᱥᱮ ᱯᱷᱤᱞᱢ ᱠᱚ ᱟᱹᱰᱤ ᱱᱟᱯᱟᱭ ᱱᱟᱯᱟᱭ ᱦᱤᱡᱩᱜ ᱠᱟᱱᱟ, ᱢᱮᱱᱠᱷᱟᱱ ᱳᱭᱮᱥᱴ ᱵᱮᱝᱜᱚᱞ ᱨᱮ ᱟᱨᱴᱤᱥᱴ ᱨᱮᱭᱟᱜ ᱠᱚᱢᱤ ᱢᱮᱱᱟᱜ ᱠᱟᱫᱟ ᱥᱮ ᱡᱟᱦᱟᱱᱟᱜ ᱮᱴᱠᱮᱴᱚᱬᱮ ᱢᱮᱱᱟᱜ ᱠᱟᱫᱟ? ᱟᱢᱟᱜ ᱪᱮᱫ ᱞᱮᱠᱟᱱᱟᱜ ᱩᱭᱦᱟᱹᱨ ᱱᱚᱣᱟ ᱤᱫᱤ ᱠᱟᱛᱮ? ᱠᱟᱹᱢᱤ ᱫᱚ ᱮᱠᱪᱩᱭᱮᱞᱤ ᱠᱟᱹᱢᱤ ᱫᱚ ᱵᱟᱹᱱᱩᱜᱼᱟ ᱟᱨᱴᱤᱥᱴ ᱨᱮᱱᱟᱜ, ᱠᱤᱱᱛᱩ ᱡᱚᱛᱚ ᱠᱷᱚᱡ ᱡᱮ ᱢᱮᱱ ᱯᱨᱚᱵᱞᱮᱢ ᱦᱩᱭᱩᱜ ᱠᱟᱱᱟ, ᱱᱚᱛᱮᱱ ᱠᱚ ᱦᱚᱲᱟᱜ ᱛᱷᱚᱲᱟ ᱜᱟᱱ ᱚᱱᱟ ᱢᱮᱱᱴᱟᱞᱤ ᱛᱷᱚᱲᱟ ᱜᱟᱱ ᱵᱟᱝ ᱴᱷᱤᱠ ᱧᱚᱜ ᱛᱟᱠᱚᱣᱟ᱾ ᱩᱱᱠᱩ ᱠᱚ ᱢᱮᱱᱟ ᱡᱮ ᱵᱚᱞᱮ ᱵᱟᱝ, ᱟᱢ ᱤᱱᱰᱟᱥᱴᱨᱤ ᱨᱮᱢ ᱞᱮᱵᱮᱫ ᱠᱮᱫᱟ ᱢᱮᱱᱛᱮ ᱟᱢ ᱫᱚᱢ ᱠᱷᱟᱨᱟᱯ ᱜᱮᱭᱟ᱾ ᱦᱚᱸᱜᱼᱚ ᱱᱟ ᱡᱤᱱᱤᱥ ᱫᱚ ᱟᱹᱰᱤ ᱵᱟᱹᱲᱤᱡ ᱛᱷᱤᱝᱠᱤᱝ ᱠᱟᱱ ᱛᱟᱠᱚᱣᱟ ᱡᱮ ᱟᱢ ᱤᱱᱰᱟᱥᱴᱨᱤ ᱨᱮᱱ ᱫᱚᱢ ᱠᱷᱟᱨᱟᱯ ᱜᱮᱭᱟᱢ, ᱦᱟᱝᱠᱟᱱ ᱜᱮᱭᱟᱢ, ᱱᱤᱝᱠᱟᱱ ᱜᱮᱭᱟᱢ᱾ ᱛᱚ ᱚᱱᱟ ᱠᱷᱟᱹᱛᱤᱨ ᱛᱮ ᱟᱨᱴᱤᱥᱴ ᱨᱮᱱ ᱟᱹᱰᱤ ᱢᱟᱱᱮ ᱠᱟᱹᱢᱤ ᱵᱩᱡᱷᱟᱹᱜ ᱠᱟᱱᱟ ᱱᱤᱭᱟᱹ ᱠᱚᱨᱮ ᱦᱚᱸ᱾ ᱡᱚᱠᱷᱚᱱ ᱜᱮ ᱢᱟᱱᱮ ᱱᱤᱭᱟᱹ ᱛᱷᱤᱝᱠᱤᱝ ᱡᱚᱠᱷᱚᱱ ᱩᱱᱠᱩᱣᱟᱜ ᱪᱟᱵᱟᱜ ᱛᱟᱠᱚᱣᱟ ᱡᱮ ᱵᱟᱝ, ᱛᱮᱢᱚᱱ ᱠᱤᱪᱷᱩ ᱫᱚ ᱵᱟᱝ ᱠᱟᱱᱟ ᱡᱮ ᱩᱱᱤ ᱠᱩᱲᱤ ᱜᱤᱫᱽᱨᱟᱹ ᱠᱤᱝᱵᱟ ᱩᱱᱤ ᱠᱚᱲᱟ ᱜᱤᱫᱽᱨᱟᱹ ᱡᱩᱫᱤ ᱤᱱᱰᱟᱥᱴᱨᱤ ᱨᱮ ᱪᱟᱞᱟᱣ ᱮᱱ ᱠᱷᱟᱡ ᱫᱚ ᱵᱟᱹᱲᱤᱡᱚᱜᱼᱟ, ᱚᱱᱟ ᱠᱟᱛᱷᱟ ᱫᱚ ᱵᱟᱝ ᱠᱟᱱᱟ᱾ ᱮᱠᱫᱚᱢ ᱩᱱᱠᱩ ᱥᱟᱯᱳᱨᱴ, ᱡᱟᱦᱟᱸᱭᱟᱜ ᱡᱩᱫᱤ ᱢᱮᱱᱟᱜ ᱛᱟᱭ, ᱤᱪᱪᱷᱟᱹ ᱢᱮᱱᱟᱜ ᱛᱟᱭᱟ, ᱟᱭᱟᱜ ᱠᱮᱨᱤᱭᱟᱨ ᱱᱚᱰᱮ ᱵᱮᱱᱟᱣ ᱢᱮᱱ ᱟᱠᱟᱫᱟ, ᱛᱚ ᱚᱵᱚᱥᱥᱳᱭ ᱩᱱᱤ ᱠᱮᱨᱤᱭᱟᱨ ᱚᱸᱰᱮ ᱵᱮᱱᱟᱣ ᱫᱟᱲᱮᱭᱟᱛᱟᱭᱟ᱾ ᱟᱨ ᱩᱱᱤ ᱞᱟᱦᱟ ᱥᱮᱫ ᱟᱜᱟᱣ ᱫᱟᱲᱮᱭᱟᱜᱼᱟᱭ᱾ ᱛᱚ ᱚᱱᱟ ᱠᱷᱟᱹᱛᱤᱨ ᱛᱮ ᱢᱟᱱᱮ ᱜᱚᱜᱚᱣᱟᱜ, ᱢᱟᱱᱮ ᱚᱲᱟᱜ ᱨᱮ ᱯᱷᱮᱢᱤᱞᱤ ᱢᱮᱢᱵᱟᱨᱥ ᱟᱜ ᱥᱟᱯᱳᱨᱴ ᱫᱚ ᱟᱹᱰᱤ ᱜᱟᱱ ᱜᱮ ᱯᱨᱚᱭᱳᱡᱚᱱ ᱠᱟᱱᱟ᱾ ᱮᱠᱟᱞ, ᱟᱹᱰᱤ ᱱᱟᱯᱟᱭ ᱠᱟᱛᱷᱟ᱾ ᱱᱚᱜᱼᱚᱭ ᱱᱚᱣᱟ ᱡᱟᱦᱟᱸᱢ ᱢᱮᱱ ᱠᱮᱜᱼᱟ ᱡᱮ ᱟᱹᱰᱤ ᱜᱟᱱ ᱦᱚᱲ ᱠᱚ ᱩᱭᱦᱟᱹᱨᱟ ᱡᱮ ᱤᱱᱰᱟᱥᱴᱨᱤ ᱨᱮ ᱡᱩᱫᱤᱢ ᱪᱟᱞᱟᱣ ᱞᱮᱱᱠᱷᱟᱱ ᱟᱢᱮᱢ ᱵᱟᱹᱲᱤᱡᱚᱜᱼᱟ ᱥᱮ ᱟᱢᱟᱜ ᱢᱤᱫᱴᱟᱝ ᱵᱟᱹᱲᱤᱡ ᱢᱤᱫᱴᱟᱝ ᱟᱢ ᱥᱟᱶᱛᱮ ᱢᱤᱫᱴᱟᱝ ᱤᱭᱟᱹ, ᱢᱤᱫᱴᱟᱝ ᱟᱹᱰᱤ ᱜᱟᱱ ᱨᱚᱲ ᱟᱢ ᱥᱟᱶᱛᱮ ᱡᱟᱦᱟᱸ ᱞᱟᱴᱷᱟᱜᱼᱟ᱾ ᱛᱚ ᱱᱚᱣᱟ ᱠᱚᱨᱮ ᱢᱮᱱ ᱜᱟᱱᱚᱜᱼᱟ ᱡᱮ ᱱᱚᱣᱟ ᱡᱟᱦᱟᱸ ᱛᱷᱤᱝᱠᱤᱝ ᱣᱟᱞᱟ ᱦᱚᱲ ᱢᱮᱱᱟᱜ ᱟᱠᱟᱫ ᱠᱚᱣᱟ ᱥᱮ ᱱᱚᱣᱟ ᱠᱚ ᱩᱭᱦᱟᱹᱨᱟ ᱦᱚᱲ, ᱛᱚ ᱩᱱᱠᱩ ᱞᱟᱹᱜᱤᱫ ᱛᱮ ᱟᱢ ᱯᱟᱦᱴᱟ ᱠᱷᱚᱱᱟᱜ ᱪᱮᱫ ᱞᱮᱠᱟᱱᱟᱜ ᱥᱟᱸᱫᱮᱥ ᱮᱢ ᱫᱟᱲᱮ ᱟᱠᱚᱣᱟ? ᱛᱤᱦᱤᱧ ᱡᱩᱫᱤ ᱢᱮᱱ ᱜᱟᱱᱚᱜᱼᱟ, ᱥᱟᱱᱛᱟᱞᱤ ᱯᱷᱤᱞᱢ ᱤᱱᱰᱟᱥᱴᱨᱤ ᱨᱮ ᱢᱤᱫ ᱡᱚᱠᱷᱚᱱ ᱫᱚ ᱪᱮᱫ ᱦᱚᱸ ᱵᱟᱝ ᱛᱟᱦᱮᱸ ᱠᱟᱱᱟ᱾ ᱛᱤᱦᱤᱧ ᱡᱩᱫᱤ ᱫᱟᱥᱨᱟᱛᱷ ᱦᱟᱸᱥᱫᱟ ᱢᱮᱱᱟᱭᱟ, ᱯᱚᱝᱠᱚᱡᱽ ᱢᱩᱨᱢᱩ ᱢᱮᱱᱟᱭᱟ, ᱱᱩᱠᱩ ᱡᱟᱦᱟᱸ ᱛᱤᱱᱟᱹᱜ ᱜᱮ ᱢᱟᱨᱮ ᱢᱟᱨᱮ ᱟᱨᱴᱤᱥᱴ ᱢᱮᱱᱟᱜ ᱟᱠᱟᱫ ᱠᱚᱣᱟ, ᱱᱩᱠᱩ ᱠᱚ ᱥᱟᱡᱟᱣ ᱫᱚᱦᱚ ᱟᱠᱟᱫ ᱛᱮ ᱛᱤᱦᱤᱧ ᱦᱚᱲ ᱠᱚ ᱧᱮᱞᱮᱫ ᱠᱟᱱᱟ᱾ ᱟᱵᱚ ᱡᱩᱫᱤ ᱢᱮᱱ ᱞᱮᱠᱷᱟᱱ ᱯᱳᱭᱞᱳ ᱡᱟᱦᱟᱸ ᱥᱟᱱᱛᱟᱞᱤ ᱯᱷᱤᱞᱢ ᱛᱟᱦᱮᱸ ᱠᱟᱱᱟ, ᱪᱟᱸᱫᱳ ᱞᱤᱠᱷᱚᱱ ᱛᱟᱦᱮᱸ ᱠᱟᱱᱟ, ᱮᱱᱠᱷᱟᱱ ᱟᱨᱦᱚᱸ ᱱᱚᱝᱠᱟᱱ ᱢᱟᱨᱟᱝ ᱢᱟᱨᱟᱝ ᱯᱷᱤᱞᱢ ᱠᱚ ᱦᱮᱡ ᱪᱟᱞᱟᱣ ᱮᱱᱟ᱾ ᱛᱚ ᱱᱚᱣᱟ ᱨᱮ ᱥᱟᱱᱛᱟᱞᱤ ᱤᱱᱰᱟᱥᱴᱨᱤ ᱜᱨᱳ ᱪᱟᱞᱟᱣ ᱮᱱᱟ᱾ ᱛᱚ ᱱᱩᱠᱩ ᱦᱚᱲ ᱠᱚ ᱤᱫᱤ ᱠᱟᱛᱮ ᱟᱢᱟᱜ ᱪᱮᱫ ᱞᱮᱠᱟᱱᱟᱜ ᱩᱭᱦᱟᱹᱨ ᱢᱮᱱᱟᱜ ᱟᱠᱟᱫᱟ? ᱚᱱᱟ ᱟᱢ ᱴᱷᱮᱱ ᱵᱟᱲᱟᱭ ᱥᱟᱱᱟᱧ ᱠᱟᱱᱟ᱾ ᱯᱷᱟᱨᱥᱴ ᱚᱯᱷ ᱚᱞ ᱢᱟ ᱱᱩᱠᱩᱣᱟᱜ ᱡᱮ ᱛᱷᱤᱝᱠᱤᱝ ᱠᱟᱱᱟ, ᱫᱚ ᱟᱹᱰᱤ ᱵᱟᱹᱲᱤᱡ ᱛᱷᱤᱝᱠᱤᱝ ᱠᱟᱱᱟ᱾ ᱛᱮᱢᱚᱱ ᱠᱤᱪᱷᱩ ᱤᱧᱟᱹᱜ ᱮᱠᱥᱯᱮᱨᱤᱭᱮᱱᱥ ᱤᱧ ᱞᱟᱹᱭᱟ᱾ ᱤᱧᱟᱹᱜ ᱮᱠᱥᱯᱮᱨᱤᱭᱮᱱᱥ ᱫᱚ ᱤᱧ ᱡᱮᱥᱮ ᱵᱟᱹᱧ ᱧᱮᱞ ᱴᱷᱤᱠ ᱠᱟᱜ ᱠᱚ ᱛᱟᱦᱮᱱᱟ ᱚᱠᱚᱭ ᱜᱮ ᱤᱱᱰᱟᱥᱴᱨᱤ ᱨᱮᱱ, ᱛᱟᱦᱚᱞᱮ ᱡᱩᱫᱤ ᱠᱷᱟᱨᱟᱯ ᱠᱚ ᱛᱟᱦᱮᱸ ᱠᱟᱱ ᱛᱟᱦᱚᱞᱮ ᱤᱧ ᱥᱟᱞᱟᱜ ᱦᱚᱸ ᱛᱟᱦᱚᱞᱮ ᱠᱚ ᱴᱨᱤᱴ ᱫᱟᱲᱮ ᱠᱮᱭᱟ ᱚᱱᱠᱟ, ᱡᱮ ᱵᱚᱞᱮ ᱵᱟᱝ ᱦᱟᱝᱠᱟ ᱥᱮ ᱱᱤᱝᱠᱟ᱾ ᱠᱤᱱᱛᱩ ᱛᱮᱢᱚᱱ ᱠᱳᱱᱳ ᱠᱤᱪᱷᱩ ᱵᱟᱝ᱾ ᱩᱱᱠᱩ ᱤᱧ ᱪᱟᱞᱟᱣ ᱠᱟᱛᱮ, ᱫᱩᱢᱠᱟᱹ ᱨᱮ ᱪᱟᱞᱟᱣ ᱠᱟᱛᱮ, ᱤᱧ ᱵᱮᱥᱤᱨ ᱵᱷᱟᱜᱽ ᱫᱩᱢᱠᱟᱹ ᱨᱮᱜᱮᱧ ᱠᱟᱹᱢᱤᱭᱟ, ᱤᱱᱟᱹᱜ ᱢᱚᱡᱽ ᱤᱧ, ᱢᱟᱱᱮ ᱵᱚᱭᱦᱟ ᱦᱤᱥᱟᱹᱵ ᱛᱮ ᱤᱱᱟᱹᱜ ᱢᱚᱡᱽ ᱠᱚ ᱴᱨᱤᱴ ᱠᱟᱫᱤᱧᱟ ᱡᱮ ᱪᱮᱫ ᱟᱨᱤᱧ ᱢᱮᱱᱟ, ᱡᱮ ᱱᱩᱠᱩᱣᱟᱜ ᱡᱮ ᱛᱷᱤᱝᱠᱤᱝ ᱠᱟᱱᱟ ᱡᱮ ᱵᱟᱹᱲᱤᱡ ᱟᱭ ᱪᱮᱠᱟ, ᱛᱮᱢᱚᱱ ᱠᱳᱱᱳ ᱠᱤᱪᱷᱩ ᱜᱮ ᱵᱟᱹᱱᱩᱜᱼᱟ᱾ ᱟᱢ ᱚᱱᱮ ᱵᱚᱞᱛᱮ ᱱᱤᱡᱮᱨ ᱢᱚᱡᱽ ᱮᱢ ᱛᱟᱦᱮᱸ ᱠᱷᱟᱡ ᱫᱩᱱᱤᱭᱟᱹ ᱢᱚᱡᱽ ᱜᱮᱭᱟ, ᱵᱟᱥ ᱱᱤᱭᱟᱹ ᱜᱤᱧ ᱢᱮᱱᱟ ᱤᱧ ᱫᱚ᱾ ᱮᱠᱟᱞ, ᱱᱚᱣᱟ ᱜᱮ ᱦᱚᱲ ᱦᱚᱯᱚᱱᱟᱜ ᱥᱚᱵ ᱠᱷᱚᱱ ᱢᱟᱨᱟᱝ ᱩᱯᱨᱩᱢ ᱢᱮᱱᱟᱜ ᱟᱠᱟᱫᱟ, ᱡᱮ ᱡᱟᱦᱟᱸ ᱴᱷᱮᱱ ᱜᱮ ᱟᱢᱮᱢ ᱛᱟᱦᱮᱱᱟ ᱥᱮ ᱡᱟᱦᱟᱸ ᱨᱮᱜᱮᱢ ᱪᱟᱞᱟᱜᱼᱟ, ᱢᱤᱫᱴᱟᱝ ᱵᱚᱭᱦᱟ ᱞᱮᱠᱟ ᱠᱚ ᱢᱟᱱᱟᱣ ᱢᱮᱭᱟ᱾ ᱟᱢ ᱫᱟᱠᱟᱢ ᱡᱚᱢ ᱠᱟᱜ ᱥᱮ ᱫᱟᱜ ᱮᱢ ᱧᱩ ᱠᱟᱜ ᱥᱮ ᱵᱟᱢ ᱧᱩ ᱠᱟᱜ, ᱥᱟᱱᱟᱢ ᱠᱚ ᱠᱩᱞᱤ ᱢᱮᱭᱟ᱾ ᱟᱢ ᱠᱚ ᱠᱷᱟᱹᱞᱤ ᱱᱚᱣᱟ ᱟᱲᱟᱝ ᱛᱮᱜᱮ ᱡᱩᱫᱤᱢ ᱨᱚᱲ ᱞᱮᱠᱷᱟᱱ, ᱦᱚᱲ ᱛᱮᱜᱮ ᱡᱩᱫᱤ ᱦᱚᱲ ᱴᱷᱮᱱ ᱮᱢ ᱨᱚᱲ ᱞᱮᱠᱷᱟᱱ, ᱛᱚ ᱟᱢᱟᱜ ᱱᱚᱣᱟ ᱡᱟᱦᱟᱸ ᱫᱩᱞᱟᱹᱲ ᱫᱩᱞᱟᱹᱲ ᱢᱮᱱᱟᱜ ᱟᱠᱟᱫᱟ, ᱚᱱᱟ ᱚᱠᱚᱭ ᱦᱚᱸ ᱱᱚᱣᱟ ᱟᱢ ᱴᱷᱮᱱ ᱠᱷᱚᱱ ᱵᱟᱭ ᱨᱮᱡ ᱫᱟᱲᱮᱭᱟᱢᱟ, ᱚᱱᱟ ᱫᱩᱞᱟᱹᱲ ᱟᱢᱮᱢ ᱧᱟᱢ ᱫᱟᱲᱮᱭᱟᱜᱼᱟ᱾ ᱱᱚᱜᱼᱚ ᱱᱚᱣᱟ ᱥᱟᱹᱜᱟᱹᱭ ᱢᱮᱱᱟᱜ ᱟᱠᱟᱫᱟ ᱦᱚᱲ ᱦᱚᱯᱚᱱ ᱠᱚᱣᱟᱜ ᱥᱚᱵ ᱠᱷᱚᱱ ᱢᱟᱨᱟᱝ ᱩᱯᱨᱩᱢ᱾ ᱱᱚᱜᱼᱚ ᱱᱚᱣᱟ ᱡᱟᱦᱟᱸ ᱡᱤᱱᱤᱥ ᱡᱮᱢᱚᱱ ᱢᱮᱱᱟᱜ ᱟᱠᱟᱫᱟ, ᱟᱹᱰᱤ ᱜᱟᱱ ᱦᱚᱲ ᱱᱤᱛᱚᱜ ᱧᱮᱞᱚᱜ ᱠᱟᱱᱟ ᱡᱮ ᱱᱚᱝᱠᱟᱱᱟᱜ ᱩᱭᱦᱟᱹᱨ ᱠᱚ ᱟᱹᱜᱩᱭᱮᱫᱟ᱾ ᱛᱚ ᱱᱩᱠᱩ ᱩᱭᱦᱟᱹᱨ ᱠᱚ ᱞᱟᱹᱜᱤᱫ ᱛᱮ ᱟᱢ ᱡᱟᱦᱟᱸ ᱞᱮᱠᱟᱢ ᱢᱮᱱ ᱠᱮᱫᱟ ᱡᱮ ᱱᱚᱝᱠᱟ ᱩᱭᱦᱟᱹᱨ ᱵᱟᱝ ᱞᱟᱹᱠᱛᱤ ᱠᱟᱱᱟ᱾ ᱥᱟᱶ ᱥᱟᱶᱛᱮ ᱡᱩᱫᱤ ᱤᱱᱰᱟᱥᱴᱨᱤ ᱨᱮᱭᱟᱜ ᱡᱩᱫᱤ ᱠᱟᱛᱷᱟ ᱦᱤᱡᱩᱜ ᱠᱟᱱᱟ ᱠᱷᱟᱱ, ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱦᱚᱲ ᱱᱚᱣᱟ ᱠᱚ ᱠᱩᱨᱩᱢᱩᱴᱩᱭᱮᱫᱟ ᱢᱟᱲᱟᱝ ᱥᱮᱫ ᱞᱟᱦᱟᱜ ᱨᱮᱭᱟᱜ᱾ ᱥᱟᱶ ᱥᱟᱶᱛᱮ ᱟᱹᱰᱤ ᱜᱟᱱ ᱱᱚᱝᱠᱟᱱ ᱦᱚᱲ ᱦᱚᱸ ᱢᱮᱱᱟᱜ ᱟᱠᱟᱫ ᱠᱚᱣᱟ, ᱛᱚ ᱟᱹᱰᱤ ᱜᱟᱱ ᱱᱚᱝᱠᱟᱱ ᱟᱨᱴᱤᱥᱴ ᱦᱚᱸ ᱢᱮᱱᱟᱜ ᱟᱠᱟᱫ ᱠᱚᱣᱟ ᱡᱟᱦᱟᱸᱭ ᱫᱚ ᱱᱚᱝᱠᱟᱱ ᱩᱭᱦᱟᱹᱨ ᱵᱷᱟᱵᱽᱱᱟ ᱠᱷᱟᱹᱛᱤᱨ ᱛᱮ ᱩᱱᱠᱩ ᱟᱠᱚᱣᱟᱜ ᱠᱟᱹᱢᱤ ᱨᱮ ᱵᱟᱝ ᱠᱚ ᱪᱷᱩᱴᱟᱹᱣ ᱫᱟᱲᱮᱭᱟᱜ ᱠᱟᱱᱟ᱾ ᱵᱟᱨ ᱵᱟᱨ ᱚᱱᱟ ᱠᱚ ᱩᱱᱠᱩᱣᱟᱜ ᱴᱮᱱᱥᱮᱱ ᱦᱤᱡᱩᱜ ᱠᱟᱱ ᱛᱟᱠᱚᱣᱟ ᱡᱮ ᱦᱟᱹᱱᱤ ᱪᱮᱫ ᱮ ᱢᱤᱛᱟᱹᱧᱟ, ᱱᱩᱭ ᱪᱮᱫ ᱮ ᱢᱤᱛᱟᱹᱧᱟ᱾ ᱛᱤᱦᱤᱧ ᱡᱩᱫᱤ ᱢᱮᱱ ᱜᱟᱱᱚᱜᱼᱟ, ᱥᱟᱱᱛᱟᱲᱤ ᱯᱷᱤᱞᱢ ᱤᱱᱰᱟᱥᱴᱨᱤ ᱨᱮ ᱡᱟᱦᱟᱸ ᱞᱮᱠᱟ ᱱᱤᱛᱚᱜ ᱴᱨᱟᱭᱤᱵᱽ ᱴᱤᱵᱷᱤ ᱞᱮᱠᱟᱱ ᱪᱮᱱᱮᱞ ᱦᱤᱡᱩᱜ ᱠᱟᱱᱟ, ᱴᱤᱵᱷᱤ ᱪᱮᱱᱮᱞ ᱛᱮᱦᱮᱧ ᱫᱤᱥᱚᱢ ᱨᱮ ᱯᱩᱭᱞᱩ ᱥᱟᱱᱛᱟᱲᱤ ᱴᱤᱵᱷᱤ ᱪᱮᱱᱮᱞ ᱦᱮᱡ ᱮᱱᱟ᱾ ᱛᱚ ᱱᱚᱝᱠᱟ ᱜᱮ ᱥᱟᱱᱛᱟᱲᱤ ᱤᱱᱰᱟᱥᱴᱨᱤ ᱨᱮ ᱛᱮᱦᱮᱧ ᱡᱩᱫᱤ ᱫᱚᱥᱚᱨᱚᱛᱷ ᱦᱟᱸᱥᱫᱟ ᱱᱩᱠᱩ ᱵᱟᱝ ᱠᱚ ᱥᱟᱯᱲᱟᱣ ᱫᱚᱦᱚ ᱠᱟᱜ ᱠᱮᱭᱟ ᱠᱷᱟᱱ ᱫᱚ ᱛᱤᱦᱤᱧ ᱱᱚᱣᱟ ᱴᱨᱟᱭᱤᱵᱽ ᱴᱤᱵᱷᱤ ᱪᱮᱱᱮᱞ ᱦᱚᱸ ᱯᱟᱞᱮ ᱠᱷᱟᱱ ᱫᱚ ᱵᱟᱝ ᱡᱷᱤᱡ ᱠᱚᱜᱼᱟ᱾ ᱛᱚ ᱚᱱᱟ ᱞᱮᱠᱟ ᱜᱮ ᱱᱤᱛᱚᱜ ᱡᱩᱫᱤ ᱟᱯᱮ ᱡᱩᱫᱤ ᱯᱮ ᱠᱩᱨᱩᱢᱩᱴᱩᱭᱮᱫᱟ ᱢᱟᱲᱟᱝ ᱥᱮᱫ ᱞᱟᱦᱟᱜ ᱞᱟᱹᱜᱤᱫ ᱛᱮ, ᱛᱚ ᱪᱮᱫ ᱞᱮᱠᱟᱱᱟᱜ ᱩᱭᱦᱟᱹᱨ ᱩᱱᱠᱩ ᱞᱟᱹᱜᱤᱫ ᱛᱮ ᱟᱢᱮᱢ ᱞᱟᱹᱭᱟ ᱡᱮ ᱢᱟᱲᱟᱝ ᱥᱮᱫ ᱱᱚᱣᱟ ᱡᱩᱫᱤᱢ ᱥᱟᱵ ᱫᱚᱦᱚ ᱠᱷᱟᱱ ᱜᱮ ᱟᱢ ᱪᱟᱯᱚ ᱡᱩᱲᱩ ᱫᱚᱢ ᱧᱟᱢ ᱜᱮᱭᱟ? ᱛᱚ ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ? ᱮᱠᱫᱚᱢ, ᱱᱤᱭᱟᱹ ᱨᱮᱫᱚ ᱟᱨᱦᱚᱸ ᱟᱹᱰᱤ ᱜᱟᱱ ᱜᱮ ᱤᱭᱟᱹ ᱢᱮᱱᱟᱜᱼᱟ᱾ ᱡᱮᱭᱥᱮ ᱠᱤ ᱟᱵᱚ ᱴᱨᱟᱭᱤᱵᱽ ᱴᱤᱵᱷᱤ ᱨᱮᱱᱟᱜ ᱠᱟᱛᱷᱟᱢ ᱢᱮᱱ ᱠᱮᱫᱟ, ᱯᱷᱟᱨᱥᱴ ᱨᱮᱫᱚ ᱠᱤᱱᱛᱩ ᱵᱟᱝ ᱛᱟᱦᱮᱸ ᱠᱟᱱᱟ᱾ ᱟᱡ ᱠᱤᱱᱛᱩ ᱦᱚᱸᱜᱼᱚᱭ ᱡᱮ ᱥᱴᱨᱟᱜᱚᱞ ᱥᱴᱨᱟᱜᱚᱞ ᱛᱮ ᱞᱟᱦᱟᱛᱮᱱ ᱫᱟᱫᱟ ᱛᱟᱠᱚ ᱠᱚ ᱛᱟᱦᱮᱸ ᱠᱟᱱᱟ, ᱟᱡ ᱢᱟᱱᱮ ᱦᱚᱲ ᱴᱷᱮᱡ ᱵᱟᱰᱟᱭ ᱠᱮᱫᱟ ᱡᱮ ᱵᱟᱝ, ᱟᱵᱚ ᱟᱹᱫᱤᱵᱟᱹᱥᱤ ᱦᱚᱸ ᱢᱤᱫᱴᱮᱱ ᱤᱱᱰᱟᱥᱴᱨᱤ ᱢᱮᱱᱟᱜ ᱛᱟᱵᱚᱱᱟ᱾ ᱟᱨ ᱚᱱᱟ ᱤᱭᱟᱹ ᱛᱮᱜᱮ ᱦᱚᱸᱜᱼᱚᱭ ᱡᱚᱛᱚ ᱦᱚᱲ ᱤᱱᱟᱹᱜ ᱞᱟᱹᱴᱩ ᱯᱷᱟᱨᱥᱴ ᱢᱟᱱᱮ ᱴᱨᱟᱭᱤᱵᱽ ᱴᱤᱵᱷᱤ ᱱᱚᱜᱼᱚᱭ ᱡᱮ ᱟᱵᱚ ᱥᱟᱱᱛᱷᱟᱞᱤ ᱞᱟᱹᱜᱤᱫ ᱞᱚᱧᱪ ᱠᱟᱱᱟ, ᱴᱨᱟᱭᱤᱵᱽ ᱵᱚᱞᱛᱮ ᱟᱭᱢᱟ ᱠᱤᱪᱷᱩ ᱡᱮ ᱟᱨᱦᱚᱸ ᱠᱟᱥᱴ ᱢᱮᱱᱟᱜ ᱠᱚᱣᱟ, ᱡᱚᱛᱚ ᱦᱚᱲ ᱞᱟᱹᱜᱤᱫ ᱛᱮᱜᱮ᱾ ᱛᱚ ᱟᱨᱦᱚᱸ ᱡᱩᱫᱤ ᱱᱤᱝᱠᱟ ᱟᱵᱚ ᱡᱩᱫᱤ ᱵᱚᱱ ᱛᱟᱦᱮᱱᱟᱵᱚᱱ, ᱠᱟᱹᱢᱤ ᱡᱚᱴᱟᱣ ᱨᱮ ᱡᱩᱫᱤ ᱵᱚᱱ ᱛᱟᱦᱮᱱᱟ, ᱛᱚ ᱟᱨᱦᱚᱸ ᱵᱮᱦᱛᱚᱨ ᱠᱮ ᱵᱮᱦᱛᱚᱨ ᱯᱞᱟᱴᱯᱷᱚᱨᱢ ᱟᱵᱚ ᱵᱚᱱ ᱟᱹᱜᱩ ᱫᱟᱲᱮᱭᱟᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱯᱞᱟᱴᱯᱷᱚᱨᱢ ᱟᱹᱜᱩ ᱞᱟᱹᱜᱤᱫ ᱛᱮ ᱠᱩᱨᱩᱢᱩᱴᱩ ᱦᱩᱭᱩᱜ ᱛᱟᱢᱟ, ᱟᱢ ᱪᱷᱩᱴᱟᱹᱣ ᱦᱩᱭᱩᱜ ᱛᱟᱢᱟ᱾ ᱛᱚ ᱟᱨ ᱢᱤᱫᱴᱮᱱ ᱱᱚᱣᱟ ᱤᱧ ᱠᱩᱠᱞᱤᱧ ᱫᱚᱦᱚᱭᱟ ᱡᱮ ᱱᱤᱛᱚᱜ ᱟᱢ ᱡᱟᱦᱟᱸ ᱞᱮᱠᱟ ᱟᱢᱮᱢ ᱠᱩᱨᱩᱢᱩᱴᱩᱭᱮᱫᱟ, ᱟᱢ ᱦᱚᱸ ᱟᱢᱟᱜ ᱱᱤᱡᱮᱨ ᱮᱰᱩᱠᱮᱥᱚᱱ ᱥᱮᱠᱴᱚᱨ ᱦᱚᱸᱢ ᱧᱮᱞᱮ ᱠᱟᱱᱟ, ᱟᱢᱮᱢ ᱚᱱᱛᱮ ᱦᱚᱸᱢ ᱴᱚᱯᱚᱜ ᱠᱟᱱᱟ, ᱚᱱᱛᱮ ᱦᱚᱸᱢ ᱪᱟᱞᱟᱜ ᱠᱟᱱᱟ, ᱥᱟᱶᱛᱮ ᱱᱚᱛᱮ ᱦᱚᱸᱢ ᱢᱮᱱᱮᱡᱽ ᱠᱟᱜᱼᱟ, ᱵᱟᱱᱟᱨ ᱥᱮᱱᱟᱜ ᱢᱮᱱᱴᱮᱱᱮᱱᱥ ᱪᱮᱠᱟᱢ ᱫᱚᱦᱚ ᱠᱟᱜᱼᱟ? ᱢᱮᱱᱴᱮᱱᱮᱱᱥ ᱫᱚ ᱤᱧ ᱢᱚᱛᱚ ᱛᱮᱠᱷᱟᱱ ᱫᱚ ᱯᱟᱞᱮ ᱵᱟᱹᱧ ᱫᱟᱲᱮ ᱠᱟᱜᱼᱟ᱾ ᱚᱱᱮᱧ ᱢᱮᱱ ᱠᱮᱜᱼᱟ ᱡᱮ ᱫᱟᱫᱟ ᱛᱟᱠᱚ ᱤᱧ ᱟᱹᱰᱤ ᱜᱟᱱ ᱠᱚ ᱥᱟᱯᱳᱨᱴ ᱫᱤᱧ ᱠᱟᱱᱟ᱾ ᱟᱨ ᱡᱚᱛᱚ ᱠᱷᱚᱡ ᱫᱟᱫᱟ ᱛᱟᱠᱚ ᱥᱟᱶᱛᱮ ᱤᱧ ᱨᱮᱱ ᱡᱮ ᱵᱮᱥᱴ ᱯᱷᱨᱮᱱᱰ ᱢᱮᱱᱟᱭ ᱛᱤᱧᱟᱹ, ᱥᱢᱟᱭᱤᱞ ᱢᱟᱨᱰᱤ᱾ ᱥᱢᱟᱭᱤᱞ ᱢᱟᱨᱰᱤ ᱫᱚ ᱢᱟᱱᱮ ᱮᱢᱚᱱ ᱢᱤᱫᱴᱮᱱ ᱯᱟᱨᱥᱚᱱ ᱠᱟᱱᱟᱭ ᱡᱮ ᱪᱮᱫ ᱟᱨᱤᱧ ᱢᱮᱱᱟ, ᱯᱷᱨᱮᱱᱰ ᱦᱚᱸᱭ ᱯᱷᱨᱮᱱᱰ ᱠᱟᱱᱟ ᱟᱨ ᱫᱟᱫᱟ ᱦᱚᱸᱭ ᱫᱟᱫᱟ ᱞᱮᱠᱟᱱᱤᱡ ᱠᱟᱱᱟ᱾ ᱛᱚ ᱤᱧ ᱡᱚᱠᱷᱚᱱ ᱵᱮᱥᱛᱚᱧ ᱛᱟᱦᱮᱱᱟ, ᱩᱱᱤ ᱡᱚᱛᱚ ᱠᱤᱪᱷᱩᱭ ᱢᱮᱱᱮᱡᱽ ᱛᱤᱧᱟᱹ᱾ ᱛᱚ ᱚᱱᱟ ᱠᱟᱨᱚᱱ ᱛᱮ ᱢᱮᱱᱴᱮᱱ ᱫᱚ ᱤᱧ ᱫᱚ ᱟᱹᱰᱤ ᱢᱚᱡᱽ ᱛᱮᱜᱮᱧ ᱠᱚᱨᱟᱣ ᱠᱟᱫᱟ᱾ ᱟᱹᱰᱤ ᱱᱟᱯᱟᱭ ᱠᱟᱛᱷᱟ ᱠᱟᱱ ᱜᱮᱭᱟ᱾ ᱱᱚᱣᱟ ᱠᱚ ᱜᱟᱞᱢᱟᱨᱟᱣ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱢᱤᱫᱴᱟᱝ ᱮᱞᱵᱟᱢ ᱵᱚᱱ ᱧᱮᱞ ᱞᱮᱜᱮ, ᱥᱮᱨᱮᱧ ᱵᱚᱱ ᱧᱮᱞ ᱞᱮᱜᱮ, ᱚᱱᱟ ᱥᱮᱨᱮᱧ ᱛᱟᱭᱚᱢ ᱜᱮ ᱚᱱᱟ ᱡᱟᱛᱮ ᱜᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱮᱠᱟᱞ, ᱱᱚᱣᱟ ᱡᱟᱦᱟᱸ ᱡᱩᱫᱤ ᱥᱮᱨᱮᱧ ᱡᱩᱫᱤ ᱧᱮᱞ ᱞᱮᱠᱷᱟᱱ, ᱱᱚᱣᱟ ᱥᱮᱨᱮᱧ ᱨᱮ ᱢᱤᱫᱴᱟᱝ ᱡᱤᱱᱤᱥ ᱵᱟᱲᱟᱭᱚᱜ ᱠᱟᱱᱟ ᱡᱮ ᱱᱚᱣᱟ ᱯᱩᱨᱟᱹᱯᱩᱨᱤ ᱥᱮᱨᱮᱧ ᱮᱠᱫᱚᱢ ᱫᱩᱢᱠᱟ ᱴᱚᱴᱷᱟ ᱥᱮᱫ ᱨᱮᱭᱟᱜ ᱠᱟᱱ ᱜᱮᱭᱟ, ᱚᱱᱠᱟ ᱜᱮ ᱵᱩᱡᱷᱟᱹᱜ ᱠᱟᱱᱟ᱾ ᱪᱮᱫᱟᱜ ᱥᱮ ᱚᱛ ᱦᱟᱥᱟ ᱥᱟᱞᱟᱜ ᱡᱚᱯᱲᱟᱣ ᱟᱠᱟᱱ ᱡᱟᱦᱟᱸ ᱫᱤᱥᱚᱢ ᱢᱮᱱᱟᱜ ᱟᱠᱟᱫᱟ, ᱥᱟᱱᱛᱷᱟᱞ ᱯᱟᱨᱜᱟᱱᱟ ᱡᱟᱦᱟᱸ ᱫᱤᱥᱚᱢ ᱢᱮᱱᱟᱜ ᱟᱠᱟᱫᱟ, ᱚᱱᱟ ᱥᱟᱶ ᱜᱮ ᱱᱚᱣᱟ ᱡᱚᱯᱲᱟᱣ ᱞᱮᱠᱟᱱ ᱵᱩᱡᱷᱟᱹᱜ ᱠᱟᱱᱟ᱾ ᱛᱚ ᱢᱤᱫᱴᱟᱝ ᱥᱟᱱᱛᱷᱟᱞ ᱯᱟᱨᱜᱟᱱᱟ ᱨᱮ ᱪᱟᱞᱟᱣ ᱠᱟᱛᱮ ᱟᱢ ᱪᱮᱫ ᱞᱮᱠᱟᱢ ᱵᱩᱡᱷᱟᱹᱣ ᱟᱠᱟᱫ, ᱥᱮ ᱚᱸᱰᱮᱱᱟᱜ ᱵᱤᱨ ᱵᱩᱨᱩ ᱫᱟᱨᱮ ᱱᱟᱹᱲᱤ ᱠᱚ ᱱᱤᱛ ᱦᱚᱸ ᱟᱹᱰᱤ ᱱᱟᱯᱟᱭ ᱢᱮᱱᱟᱜ ᱟᱠᱟᱫᱟ, ᱛᱚ ᱦᱚᱲ ᱦᱚᱯᱚᱱ ᱥᱟᱞᱟᱜ ᱢᱤᱫᱴᱟᱝ ᱥᱟᱹᱜᱟᱹᱭ ᱡᱟᱦᱟᱸ ᱛᱚᱯᱚᱞ ᱢᱮᱱᱟᱜ ᱟᱠᱟᱫᱟ, ᱚᱱᱟ ᱟᱹᱰᱤ ᱱᱟᱯᱟᱭ ᱢᱮᱱᱟᱜ ᱟᱠᱟᱫᱟ᱾ ᱛᱚ ᱫᱩᱢᱠᱟ ᱥᱟᱱᱛᱷᱟᱞ ᱯᱟᱨᱜᱟᱱᱟ ᱟᱢ ᱪᱟᱞᱟᱣ ᱠᱟᱛᱮ ᱪᱮᱫ ᱞᱮᱠᱟᱢ ᱵᱩᱡᱷᱟᱹᱣ ᱟᱠᱟᱫᱼᱟ, ᱥᱮ ᱚᱸᱰᱮ ᱨᱮᱱ ᱦᱚᱲ ᱪᱮᱫ ᱞᱮᱠᱟ ᱢᱮᱱᱟᱜ ᱟᱠᱟᱫ ᱠᱚᱣᱟ? ᱮᱠᱫᱚᱢ, ᱮᱠᱫᱚᱢ ᱟᱹᱰᱤ ᱱᱟᱯᱟᱭᱤᱧ ᱵᱩᱡᱷᱟᱹᱣ ᱠᱮᱫᱟ ᱫᱩᱢᱠᱟ ᱯᱟᱨᱜᱟᱱᱟ ᱪᱟᱞᱟᱣ ᱠᱟᱛᱮ᱾ ᱚᱸᱰᱮᱱᱟᱜ ᱡᱚᱛᱚ ᱠᱷᱚᱱ ᱠᱷᱟᱥᱤᱭᱟᱛ ᱫᱚ ᱱᱤᱭᱟᱹ ᱠᱟᱱᱟ ᱡᱮ ᱥᱟᱵ ᱠᱟᱜ ᱢᱮ ᱟᱵᱚ ᱥᱟᱱᱛᱷᱟᱞᱤ ᱵᱟᱝ ᱠᱟᱱᱟ, ᱠᱤᱱᱛᱩ ᱩᱱᱤ ᱦᱚᱸ ᱥᱟᱱᱛᱷᱟᱞᱤ ᱛᱮ ᱨᱚᱲ ᱮᱫᱟ᱾ ᱦᱚᱸᱜᱼᱚᱭ ᱡᱮ ᱟᱵᱚᱣᱟᱜ ᱠᱟᱞᱪᱟᱨ ᱟᱨ ᱦᱚᱲ ᱠᱚ, ᱟᱵᱚᱣᱟᱜ ᱞᱮᱝᱜᱩᱭᱮᱡᱽ ᱢᱮᱱᱢᱮ, ᱦᱚᱲ ᱠᱚ ᱨᱚᱲᱮᱫᱼᱟ, ᱟᱫᱚ ᱱᱤᱭᱟᱹ ᱫᱚ ᱟᱹᱰᱤ ᱜᱮ ᱯᱨᱟᱣᱩᱰ ᱯᱷᱤᱞ ᱵᱩᱡᱷᱟᱹᱜᱼᱟ ᱡᱮ ᱟᱵᱚᱣᱟᱜ ᱦᱚᱸ ᱞᱮᱝᱜᱩᱭᱮᱡᱽ ᱡᱟᱦᱟᱸᱭ ᱠᱚ, ᱡᱮᱭᱥᱮ ᱟᱵᱚ ᱥᱟᱱᱛᱷᱟᱞᱤ ᱠᱟᱱᱟ ᱵᱚᱱ, ᱟᱵᱚ ᱦᱤᱱᱫᱤ ᱵᱚᱱ ᱨᱚᱲ ᱮᱫᱟ, ᱩᱱᱠᱩᱣᱟᱜ ᱡᱮ ᱵᱷᱟᱥᱟ ᱡᱮ ᱦᱩᱭᱩᱜ ᱠᱟᱱᱟ, ᱜᱚᱴᱟ ᱤᱱᱰᱤᱭᱟ ᱨᱮ ᱚᱞ ᱨᱮ ᱢᱟᱱᱮ ᱯᱟᱥᱱᱟᱣ ᱜᱮᱛᱟ ᱠᱚᱣᱟ᱾ ᱛᱚ ᱟᱵᱚᱣᱟᱜ ᱡᱮ ᱱᱤᱝᱠᱟ ᱠᱚ ᱞᱮᱝᱜᱩᱭᱮᱡᱽ ᱩᱱᱠᱩ ᱠᱚ ᱨᱚᱲ ᱮᱫᱟ, ᱟᱹᱰᱤ ᱱᱟᱯᱟᱭ ᱵᱩᱡᱷᱟᱹᱜᱼᱟ᱾ ᱟᱨ ᱚᱱᱛᱮᱱᱟᱜ ᱢᱟᱱᱮ ᱫᱟᱨᱮ ᱱᱟᱹᱲᱤ ᱵᱩᱨᱩ ᱥᱟᱹᱨᱤᱜᱮ ᱢᱚᱱ ᱡᱤᱣᱤ ᱠᱚ ᱨᱟᱲᱮᱡ ᱩᱛᱟᱹᱨᱚᱜᱼᱟ ᱮᱠᱫᱚᱢ᱾ ᱥᱟᱹᱨᱤᱜᱮ ᱱᱚᱣᱟ ᱮᱠᱫᱚᱢ ᱥᱮᱫᱟᱭ ᱠᱷᱚᱱ ᱡᱟᱦᱟᱸ ᱠᱟᱛᱷᱟ ᱦᱟᱯᱲᱟᱢ ᱠᱷᱚᱱ ᱡᱚᱯᱲᱟᱣ ᱢᱮᱱᱟᱜ ᱟᱠᱟᱫᱟ ᱡᱮ ᱵᱤᱨ ᱵᱩᱨᱩ ᱫᱟᱨᱮ ᱱᱟᱹᱲᱤ ᱡᱤᱣᱮᱫ ᱢᱮᱱᱟᱜ ᱟᱠᱟᱫ ᱛᱮᱜᱮ ᱛᱮᱦᱮᱧ ᱦᱚᱲ ᱦᱚᱯᱚᱱ ᱟᱨ ᱵᱟᱝ ᱟᱹᱫᱤᱢ ᱠᱚᱠᱚ ᱡᱤᱣᱮᱫ ᱢᱮᱱᱟᱜ ᱟᱠᱟᱫ ᱠᱚᱣᱟ᱾ ᱡᱩᱫᱤ ᱱᱚᱣᱟ ᱮᱞᱵᱟᱢ ᱨᱮᱭᱟᱜ ᱡᱩᱫᱤ ᱠᱟᱛᱷᱟ ᱦᱩᱭᱩᱜ ᱡᱮ ᱱᱚᱣᱟ ᱮᱞᱵᱟᱢ ᱡᱟᱦᱟᱸ ᱟᱢᱮᱢ ᱠᱚᱨᱟᱣ ᱟᱠᱟᱫ, ᱛᱚ ᱱᱚᱣᱟ ᱪᱚᱴ ᱰᱩᱧ ᱰᱩᱧ ᱵᱩᱨᱩ ᱨᱮ ᱫᱮᱡ ᱠᱟᱛᱮ ᱱᱚᱣᱟ ᱡᱟᱦᱟᱸ ᱥᱩᱴᱤᱝ ᱦᱩᱭ ᱠᱟᱱ ᱛᱟᱦᱮᱱᱟ, ᱛᱚ ᱱᱚᱣᱟ ᱠᱚᱨᱮ ᱢᱤᱫᱴᱟᱝ ᱯᱞᱮᱥ ᱨᱮ ᱪᱟᱞᱟᱣ ᱠᱟᱛᱮ ᱫᱚᱨᱥᱚᱠ ᱞᱟᱹᱜᱤᱫ ᱛᱮ ᱪᱮᱫ ᱞᱮᱠᱟᱱᱟᱜ ᱯᱨᱮᱡᱮᱱᱴᱮᱥᱚᱱ ᱤᱧᱤᱧ ᱫᱚᱦᱚᱭᱟ, ᱛᱚ ᱱᱚᱣᱟ ᱩᱭᱦᱟᱹᱨ ᱪᱮᱠᱟ ᱦᱩᱭᱩᱜ ᱛᱟᱦᱮᱱᱟ, ᱪᱮᱠᱟ ᱦᱮᱡ ᱠᱟᱱᱟ? ᱠᱟᱨᱚᱱ ᱤᱱᱟᱹᱜ ᱪᱮᱛᱟᱱ ᱨᱮ ᱤᱧ ᱦᱚᱸ ᱯᱷᱟᱨᱥᱴ ᱫᱚ ᱵᱚᱛᱚᱨ ᱜᱤᱧ ᱵᱩᱡᱷᱟᱹᱣ ᱛᱟᱦᱮᱱᱟ, ᱵᱟᱭ ᱪᱟᱱᱥ ᱤᱧ ᱧᱩᱨᱦᱟᱹ ᱞᱮᱱᱠᱷᱟᱱ᱾ ᱛᱚ ᱠᱤᱱᱛᱩ ᱵᱟᱝ, ᱚᱰᱤᱭᱮᱱᱥ ᱠᱩᱥᱤ ᱦᱚᱪᱚ ᱞᱟᱹᱜᱤᱫ ᱠᱩᱪ ᱵᱷᱤ ᱡᱟᱦᱟᱱᱟᱜ ᱜᱮ ᱪᱮᱠᱟᱭ ᱦᱩᱭᱩᱜᱼᱟ, ᱡᱮ ᱦᱚᱲᱤᱧ ᱮᱱᱴᱟᱨᱴᱮᱱ ᱦᱚᱪᱚ ᱠᱚᱣᱟ᱾ ᱛᱚ ᱚᱱᱟ ᱠᱷᱟᱹᱛᱤᱨ ᱛᱮᱜᱮ ᱢᱟᱱᱮ ᱤᱱᱟᱹᱜ ᱪᱚᱴ ᱨᱮ ᱫᱮᱡ ᱠᱟᱛᱮ ᱢᱟᱱᱮ ᱚᱱᱟ ᱨᱮᱱᱟᱜ ᱛᱷᱚᱲᱟ ᱜᱟᱱ ᱵᱚᱛᱚᱨ ᱦᱚᱸ ᱛᱟᱦᱮᱸ ᱠᱟᱱᱟ ᱟᱨ ᱮᱠᱥᱟᱭᱴᱮᱰ ᱛᱟᱦᱮᱸ ᱠᱟᱱᱟ᱾ ᱯᱷᱟᱨᱥᱴ ᱴᱟᱭᱤᱢ ᱱᱤᱝᱠᱟᱧ ᱫᱮᱡ ᱠᱟᱱᱟ ᱟᱨ ᱚᱸᱰᱮᱧ ᱮᱱᱮᱡᱚᱜ ᱠᱟᱱᱟ᱾ ᱮᱠᱟᱞ ᱟᱹᱰᱤ ᱱᱟᱯᱟᱭ ᱠᱟᱛᱷᱟ ᱟᱨ ᱟᱹᱰᱤ ᱱᱟᱯᱟᱭ ᱩᱭᱦᱟᱹᱨ, ᱡᱟᱦᱟᱸ ᱫᱚ ᱱᱤᱛᱚᱜ ᱥᱢᱨᱤᱛᱤ ᱡᱟᱦᱟᱸ ᱞᱮᱠᱟ ᱞᱟᱹᱭ ᱠᱮᱜᱼᱟ ᱡᱮ ᱥᱟᱹᱨᱤᱜᱮ ᱱᱤᱛᱚᱜ ᱡᱟᱦᱟᱸ ᱞᱮᱠᱟᱱᱟᱜ ᱠᱩᱨᱩᱢᱩᱴᱩ ᱦᱩᱭᱩᱜ ᱞᱟᱹᱠᱛᱤ ᱛᱟᱦᱮᱸ ᱠᱟᱱᱟ ᱥᱟᱱᱛᱟᱲ ᱤᱱᱰᱟᱥᱴᱨᱤ ᱨᱮ, ᱚᱱᱠᱟ ᱠᱩᱨᱩᱢᱩᱴᱩ ᱦᱩᱭᱩᱜ ᱠᱟᱱᱟ᱾ ᱥᱟᱶ ᱥᱟᱶᱛᱮ ᱟᱨᱴᱤᱥᱴ ᱠᱚᱣᱟᱜ ᱡᱟᱦᱟᱸ ᱢᱤᱫᱴᱟᱝ ᱥᱟᱹᱜᱟᱹᱭ ᱡᱟᱦᱟᱸ ᱛᱚᱯᱚᱞᱚᱜ ᱠᱟᱱᱟ, ᱢᱤᱫᱴᱟᱝ ᱤᱱᱰᱟᱥᱴᱨᱤ ᱨᱮ ᱢᱟᱲᱟᱝ ᱥᱮᱫ ᱤᱫᱤ ᱨᱮᱭᱟᱜ ᱥᱟᱹᱨᱤᱜᱮ ᱮᱠᱟᱞ ᱟᱹᱰᱤ ᱱᱟᱯᱟᱭᱟᱜ ᱠᱟᱛᱷᱟ ᱠᱟᱱ ᱜᱮᱭᱟ᱾ ᱟᱨ ᱥᱢᱨᱤᱛᱤ, ᱛᱮᱦᱮᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾ ᱮᱠᱟᱞ, ᱡᱟᱦᱟᱸ ᱞᱮᱠᱟ ᱥᱢᱨᱤᱛᱤ ᱡᱟᱦᱟᱸ ᱞᱮᱠᱟ ᱞᱟᱹᱭ ᱠᱮᱜᱼᱟ ᱡᱮ ᱱᱤᱛᱚᱜ ᱡᱟᱦᱟᱸ ᱞᱮᱠᱟ ᱤᱱᱰᱟᱥᱴᱨᱤ ᱨᱮ ᱡᱟᱦᱟᱸ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ, ᱥᱮ ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ, ᱟᱨ ᱵᱟᱝ ᱱᱤᱛᱚᱜ ᱡᱟᱦᱟᱸ ᱞᱮᱠᱟ ᱯᱨᱚᱰᱭᱩᱥᱟᱨ ᱠᱚ ᱱᱤᱛᱚᱜ ᱥᱮᱞᱮᱫᱚᱜ ᱞᱟᱹᱠᱛᱤ ᱠᱟᱱᱟ᱾ ᱮᱠᱟᱞ ᱜᱮ ᱱᱟᱯᱟᱭᱮᱢ ᱠᱟᱹᱢᱤ ᱞᱮᱠᱷᱟᱱ ᱟᱨ ᱱᱟᱯᱟᱭ ᱟᱢᱮᱢ ᱢᱮᱦᱱᱚᱛ ᱞᱮᱠᱷᱟᱱ ᱮᱱᱠᱷᱟᱱ ᱜᱮ ᱟᱹᱰᱤᱜᱟᱱ ᱦᱚᱲ ᱟᱢ ᱥᱟᱶ ᱛᱮᱠᱚ ᱡᱚᱯᱲᱟᱜᱼᱟ ᱟᱨ ᱟᱢ ᱥᱟᱶ ᱜᱚᱲᱚ ᱠᱚ ᱮᱢᱟᱢᱟ, ᱟᱨ ᱡᱟᱛᱮ ᱱᱩᱠᱩ ᱦᱚᱸ ᱱᱚᱣᱟ ᱨᱮ ᱟᱠᱚᱣᱟᱜ ᱤᱱᱴᱟᱨᱮᱥᱴ ᱠᱚ ᱩᱫᱩᱜᱟ ᱡᱮ ᱵᱟᱝ, ᱥᱟᱱᱛᱟᱲᱤ ᱤᱱᱰᱟᱥᱴᱨᱤ ᱦᱚᱸ ᱛᱮᱦᱮᱧ ᱱᱟᱯᱟᱭ ᱴᱷᱟᱶ ᱨᱮ ᱥᱮᱴᱮᱨ ᱠᱟᱱᱟ᱾ ᱚᱱᱟ ᱞᱟᱹᱜᱤᱫ ᱛᱮ ᱥᱟᱱᱟᱢ ᱦᱚᱲ ᱠᱚᱣᱟᱜ ᱠᱩᱨᱩᱢᱩᱴᱩ ᱫᱚ ᱮᱠᱟᱞ ᱮᱠᱟᱞ ᱱᱟᱯᱟᱭ ᱟᱨ ᱱᱤᱦᱟᱹᱛᱤ ᱞᱟᱹᱠᱛᱤ ᱠᱟᱱ ᱜᱮᱭᱟ᱾ ᱥᱮᱴᱟᱨᱰᱮ ᱥᱯᱮᱥᱟᱞ ᱨᱮᱭᱟᱜ ᱜᱟᱞᱚᱪ ᱟᱠᱷᱲᱟ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾